ᱥᱟᱹᱨᱤ ᱫᱩᱞᱟᱹᱲ ᱩᱢᱩᱞ ᱥᱟᱹᱨᱤᱢ ᱦᱟᱨᱟ ᱠᱤᱫᱤᱧ᱾ ᱥᱤᱨᱡᱟᱹᱣ ᱠᱤᱫᱤᱧᱟᱢ ᱥᱤᱨᱡᱚᱱ ᱵᱟᱵᱟ, ᱫᱩᱞᱟᱹᱲ ᱩᱢᱩᱞ ᱥᱟᱹᱨᱤ ᱫᱩᱞᱟᱹᱲ ᱩᱢᱩᱞ ᱥᱟᱹᱨᱤᱢ ᱦᱟᱨᱟ ᱠᱤᱫᱤᱧ᱾ ᱢᱚᱡᱽ ᱢᱚᱱᱮ ᱦᱚᱲᱢᱚ ᱢᱩᱴᱷᱟᱹᱱ ᱟᱹᱠᱤᱞ ᱦᱚᱭᱮᱢ ᱫᱟᱱ ᱠᱟᱫᱤᱧ᱾ ᱦᱟᱭ ᱫᱩᱞᱟᱹᱲ ᱫᱩᱞᱟᱹᱲ ᱛᱟᱢᱮᱢ, ᱦᱟᱭ ᱫᱩᱞᱟᱹᱲ ᱫᱩᱞᱟᱹᱲ ᱛᱟᱢᱮᱢ ᱡᱟᱹᱲᱤᱭᱟᱹᱧ ᱠᱟᱱ᱾ ᱢᱚᱡᱽ ᱢᱚᱱᱮ ᱦᱚᱲᱢᱚ ᱢᱩᱴᱷᱟᱹᱱ ᱟᱹᱠᱤᱞ ᱦᱚᱭᱮᱢ ᱫᱟᱱ ᱠᱟᱫᱤᱧ᱾ ᱦᱟᱭ ᱫᱩᱞᱟᱹᱲ ᱫᱩᱞᱟᱹᱲ ᱛᱟᱢᱮᱢ, ᱦᱟᱭ ᱫᱩᱞᱟᱹᱲ ᱫᱩᱞᱟᱹᱲ ᱛᱟᱢᱮᱢ ᱡᱟᱹᱲᱤᱭᱟᱹᱧ ᱠᱟᱱ᱾ ᱡᱚᱦᱟᱨ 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 ᱤᱥᱚᱨ ᱵᱟᱵᱟ, ᱥᱟᱨᱦᱟᱣ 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 ᱯᱨᱚᱵᱷᱩ ᱢᱟᱹᱥᱤ᱾ ᱡᱚᱦᱟᱨ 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 ᱤᱥᱚᱨ ᱵᱟᱵᱟ, ᱥᱟᱨᱦᱟᱣ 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 ᱯᱨᱚᱵᱷᱩ ᱢᱟᱹᱥᱤ᱾ ᱫᱩᱠ ᱵᱤᱯᱚᱫ ᱨᱮᱸᱜᱮᱡ ᱱᱟᱪᱟᱨ ᱚᱠᱩᱞᱟᱹᱱ ᱠᱚᱥᱴᱚ ᱨᱮᱦᱚᱸ ᱥᱩᱞᱩᱠ ᱢᱚᱱᱮ ᱡᱤᱣᱤ, ᱥᱩᱞᱩᱠ ᱢᱚᱱᱮ ᱡᱤᱣᱤᱢ ᱫᱟᱱᱟᱹᱧ ᱠᱟᱱᱟ᱾ ᱫᱩᱠ ᱵᱤᱯᱚᱫ ᱨᱮᱸᱜᱮᱡ ᱱᱟᱪᱟᱨ ᱚᱠᱩᱞᱟᱹᱱ ᱠᱚᱥᱴᱚ ᱨᱮᱦᱚᱸ ᱥᱩᱞᱩᱠ ᱢᱚᱱᱮ ᱡᱤᱣᱤ, ᱥᱩᱞᱩᱠ ᱢᱚᱱᱮ ᱡᱤᱣᱤᱢ ᱫᱟᱱᱟᱹᱧ ᱠᱟᱱᱟ᱾ ᱪᱮᱫ ᱤᱧ ᱮᱢᱟᱢ ᱵᱟᱵᱟ ᱥᱤᱥᱤᱨᱡᱟᱹᱣᱤᱡ, ᱤᱧ ᱴᱷᱮᱱ ᱢᱮᱱᱟᱜ ᱡᱚᱛᱚ, ᱤᱧ ᱴᱷᱮᱱ ᱢᱮᱱᱟᱜ ᱡᱚᱛᱚ ᱟᱢᱟᱜ ᱠᱟᱱ ᱜᱮ᱾ ᱪᱮᱫ ᱤᱧ ᱮᱢᱟᱢ ᱵᱟᱵᱟ ᱥᱤᱥᱤᱨᱡᱟᱹᱣᱤᱡ, ᱤᱧ ᱴᱷᱮᱱ ᱢᱮᱱᱟᱜ ᱡᱚᱛᱚ, ᱤᱧ ᱴᱷᱮᱱ ᱢᱮᱱᱟᱜ ᱡᱚᱛᱚ ᱟᱢᱟᱜ ᱠᱟᱱ ᱜᱮ᱾ ᱢᱚᱡᱽ ᱨᱚᱲ ᱢᱚᱡᱽ ᱟᱲᱟᱝ ᱟᱢ ᱜᱮᱢ ᱫᱟᱱ ᱠᱟᱫᱤᱧ᱾ ᱥᱟᱨᱦᱟᱣ ᱥᱮᱨᱮᱧ ᱟᱢᱟᱹᱧ, ᱥᱟᱨᱦᱟᱣ ᱥᱮᱨᱮᱧ ᱟᱢᱟᱹᱧ ᱛᱤᱨᱮ ᱡᱩᱜᱮ᱾ ᱢᱚᱡᱽ ᱨᱚᱲ ᱢᱚᱡᱽ ᱟᱲᱟᱝ ᱟᱢ ᱜᱮᱢ ᱫᱟᱱ ᱠᱟᱫᱤᱧ᱾ ᱥᱟᱨᱦᱟᱣ ᱥᱮᱨᱮᱧ ᱟᱢᱟᱹᱧ, ᱥᱟᱨᱦᱟᱣ ᱥᱮᱨᱮᱧ ᱟᱢᱟᱹᱧ ᱛᱤᱨᱮ ᱡᱩᱜᱮ᱾ ᱦᱳᱯ ᱯᱷᱚᱨ ᱥᱟᱱᱛᱟᱞ ᱪᱮᱱᱮᱞ ᱧᱮᱧᱮᱞ ᱠᱟᱱ ᱟᱯᱮ ᱡᱚᱛᱚ ᱠᱚ, ᱤᱧ ᱡᱚᱱ ᱥᱚᱨᱮᱱᱟᱜ ᱢᱟᱹᱥᱤ ᱡᱚᱦᱟᱨ᱾ ᱤᱥᱚᱨᱮ ᱥᱟᱨᱦᱟᱣ ᱢᱟ, ᱜᱩᱱ ᱢᱟᱱᱟᱣ ᱨᱮ ᱡᱚᱦᱟᱨᱟᱭ ᱠᱟᱹᱱᱟᱹᱧ᱾ ᱮᱱᱛᱮ ᱛᱮᱦᱮᱧᱟᱜ ᱱᱚᱣᱟ ᱢᱚᱡᱽ ᱫᱤᱱ ᱤᱧ ᱫᱚ ᱮᱢ ᱠᱟᱣᱫᱤᱧᱟ ᱟᱯᱮ ᱠᱚ ᱛᱟᱞᱟᱨᱮ ᱛᱤᱸᱜᱩ ᱠᱟᱛᱮᱫ ᱥᱚᱥᱛᱚ ᱨᱮᱭᱟᱜ ᱠᱟᱛᱷᱟ ᱠᱚ ᱠᱷᱚᱱ ᱟᱯᱮ ᱠᱚ ᱥᱟᱢᱟᱝ ᱨᱮ ᱜᱟᱞᱢᱟᱨᱟᱣ ᱞᱟᱹᱜᱤᱫ᱾ ᱥᱟᱹᱨᱤᱜᱮ ᱱᱚᱣᱟ ᱫᱚ ᱢᱤᱫᱴᱮᱱ ᱟᱹᱰᱤ ᱢᱟᱨᱟᱝ ᱟᱹᱛ ᱠᱟᱱᱟ, ᱡᱮ ᱱᱚᱝᱠᱟᱱᱟᱜ ᱡᱤᱣᱮᱫ ᱠᱟᱛᱷᱟ, ᱱᱚᱝᱠᱟᱱᱟᱜ ᱵᱷᱚᱨ ᱟᱱᱟᱜ ᱠᱟᱛᱷᱟ ᱞᱟᱹᱭ ᱞᱟᱹᱜᱤᱫ ᱤᱥᱚᱨ ᱵᱟᱵᱟ ᱤᱧ ᱫᱚ ᱟᱹᱛ ᱮ ᱮᱢ ᱠᱟᱣᱫᱤᱧᱟ᱾ ᱚᱱᱟ ᱧᱩᱛᱩᱢ ᱛᱮ ᱟᱹᱰᱤ ᱠᱟᱡᱟᱠ ᱤᱥᱚᱨ ᱵᱟᱵᱟ ᱤᱧ ᱥᱟᱨᱦᱟᱣ ᱫᱮ ᱠᱟᱱᱟ᱾ ᱟᱨ ᱱᱤᱭᱟᱹ ᱚᱠᱛᱮ ᱨᱮ ᱤᱧ ᱫᱚ ᱟᱯᱮ ᱡᱚᱛᱚ ᱠᱚ ᱤᱥᱚᱨᱟᱜ ᱦᱚᱨ ᱨᱮ ᱛᱟᱲᱟᱢ ᱟᱨ ᱩᱱᱤᱭᱟᱜ ᱨᱩᱠᱷᱤᱭᱟᱹ ᱟᱨ ᱵᱷᱚᱨ ᱵᱟᱵᱚᱫ ᱛᱮ ᱛᱮᱦᱮᱧ ᱞᱟᱹᱭ ᱟᱯᱮ ᱥᱟᱱᱟᱭᱤᱫᱤᱧ ᱠᱟᱱᱟ᱾ ᱤᱥᱚᱨᱟᱜ ᱦᱚᱨ ᱨᱮ ᱛᱟᱲᱟᱢ ᱟᱨ ᱩᱱᱤᱭᱟᱜ ᱨᱩᱠᱷᱤᱭᱟᱹ ᱟᱨ ᱵᱷᱚᱨ ᱵᱟᱵᱚᱫ ᱛᱮ ᱛᱮᱦᱮᱧ ᱟᱵᱚ ᱞᱟᱹᱭ ᱵᱚᱱ ᱥᱟᱱᱟᱭᱤᱫᱤᱧ ᱠᱟᱱᱟ ᱡᱮ ᱤᱥᱚᱨᱟᱜ ᱥᱟᱱᱟ ᱞᱮᱠᱟ ᱤᱥᱚᱨᱟᱜ ᱦᱚᱨ ᱨᱮ ᱛᱟᱲᱟᱢ ᱛᱮᱜᱮ ᱩᱱᱤᱭᱟᱜ ᱵᱷᱚᱨ ᱟᱨ ᱩᱱᱤᱭᱟᱜ ᱨᱩᱠᱷᱤᱭᱟᱹ ᱟᱵᱚ ᱡᱚᱛᱚ ᱠᱚᱣᱟᱜ ᱡᱤᱭᱚᱱ ᱨᱮᱵᱚᱱ ᱟᱴᱠᱟᱨ ᱫᱟᱲᱮᱭᱟᱜᱼᱟ᱾ ᱟᱵᱚᱣᱟᱜ ᱥᱟᱱᱟ ᱞᱮᱠᱟ ᱫᱚ ᱵᱟᱝ, ᱟᱵᱚᱣᱟᱜ ᱵᱩᱡᱽ ᱞᱮᱠᱟ ᱫᱚ ᱵᱟᱝ, ᱟᱵᱚᱣᱟᱜ ᱦᱩᱫᱤᱥ ᱞᱮᱠᱟ ᱫᱚ ᱵᱟᱝ᱾ ᱟᱵᱚᱣᱟᱜ ᱦᱩᱫᱤᱥ ᱞᱮᱠᱟ ᱛᱮᱵᱚᱱ ᱪᱟᱞᱟᱣ ᱞᱮᱱᱠᱷᱟᱱ ᱚᱠᱟᱴᱟᱜ ᱵᱚᱱ ᱟᱥᱚᱜ ᱠᱟᱱ ᱚᱱᱟ ᱦᱩᱭ ᱫᱟᱲᱮᱭᱟᱜᱼᱟ ᱯᱟᱥᱮᱡ ᱵᱟᱵᱚᱱ ᱧᱟᱢ ᱫᱟᱲᱮᱭᱟᱜᱼᱟ᱾ ᱟᱫᱚ ᱛᱮᱦᱮᱧ ᱥᱚᱥᱛᱚ ᱨᱮᱭᱟᱜ ᱠᱟᱛᱷᱟ ᱠᱚ ᱠᱷᱚᱱ ᱟᱵᱚ ᱫᱚ ᱱᱚᱣᱟ ᱜᱮ ᱤᱧ ᱞᱟᱹᱭ ᱟᱵᱚᱱ ᱠᱟᱱᱟ, ᱞᱟᱹᱭ ᱟᱵᱚᱣᱟ ᱥᱮ ᱞᱟᱹᱭ ᱵᱚᱱ ᱞᱟᱹᱜᱤᱫ ᱤᱧ ᱠᱩᱨᱩᱢᱩᱴᱩᱭᱟ, ᱪᱮᱫ ᱞᱮᱠᱟ ᱡᱤᱦᱩᱫᱤ ᱦᱚᱲ ᱠᱚᱫᱚ ᱚᱠᱟᱴᱟᱜ ᱤᱥᱚᱨᱟᱜ ᱥᱟᱱᱟ ᱡᱚᱝᱟᱜ ᱵᱟᱝ ᱠᱟᱱ, ᱚᱠᱟᱴᱟᱜ ᱤᱥᱚᱨᱟᱜ ᱯᱚᱱᱛᱷᱟ ᱵᱟᱝ ᱠᱟᱱ, ᱚᱱᱟ ᱞᱮᱠᱟ ᱪᱟᱞᱟᱜ ᱛᱮ ᱩᱱᱠᱩ ᱫᱚ ᱟᱠᱚ ᱞᱟᱹᱜᱤᱫ ᱢᱤᱫᱴᱮᱱ ᱢᱚᱡᱽ ᱡᱤᱱᱤᱥ ᱥᱮ ᱢᱚᱡᱟᱜ ᱠᱚ ᱟᱥᱚᱜ ᱠᱟᱱ ᱛᱟᱦᱮᱸ ᱠᱟᱱᱟ, ᱢᱮᱱᱠᱷᱟᱱ ᱚᱱᱟ ᱠᱚᱫᱚ ᱵᱟᱝ ᱦᱩᱭ ᱞᱮᱱᱟ᱾ ᱛᱤᱦᱤᱧ ᱦᱚᱸ ᱟᱯᱮ ᱫᱚ ᱡᱮᱨᱮᱢᱤᱭᱟ ᱱᱟᱵᱤ ᱠᱷᱚᱱ ᱜᱮ ᱤᱧ ᱫᱚ ᱥᱚᱥᱛᱚ ᱨᱮᱭᱟᱜ ᱠᱟᱛᱷᱟ ᱠᱚ ᱠᱷᱚᱱ ᱤᱧ ᱞᱟᱹᱭ ᱟᱵᱚᱱᱟ᱾ ᱪᱟᱞᱟᱣᱮᱱ ᱫᱤᱱ ᱨᱮ ᱡᱮᱨᱮᱢᱤᱭᱟ ᱱᱟᱵᱤ ᱠᱷᱚᱱ ᱤᱧ ᱞᱟᱹᱭᱟᱫ ᱵᱚᱱ ᱛᱟᱦᱮᱸ ᱠᱟᱱᱟ, ᱟᱨ ᱤᱧ ᱞᱟᱹᱭᱟᱫ ᱵᱚᱱ ᱛᱟᱦᱮᱸ ᱠᱟᱱᱟ ᱪᱮᱫ ᱞᱮᱠᱟ ᱩᱱᱠᱩ ᱫᱚ ᱤᱥᱚᱨᱟᱜ ᱦᱩᱠᱩᱢ ᱠᱚ ᱵᱮᱵᱟᱛᱟᱣ ᱠᱮᱫᱟ ᱟᱨ ᱤᱥᱚᱨ ᱵᱟᱵᱟ ᱫᱚ ᱩᱱᱠᱩ ᱮ ᱥᱟᱹᱡᱟᱹᱭ ᱠᱮᱫ ᱠᱚᱣᱟ᱾ ᱟᱨ ᱤᱧ ᱞᱟᱹᱭᱟᱫ ᱵᱚᱱ ᱛᱟᱦᱮᱸ ᱠᱟᱱᱟ ᱡᱮ ᱡᱮᱨᱮᱢᱤᱭᱟ ᱱᱟᱵᱤ ᱯᱩᱛᱷᱤ, ᱚᱱᱟ ᱨᱮᱫᱚ ᱩᱱᱠᱩᱣᱟᱜ ᱵᱟᱹᱲᱤᱡᱟᱜ, ᱩᱱᱠᱩᱣᱟᱜ ᱠᱟᱹᱭ, ᱩᱱᱠᱩᱣᱟᱜ ᱵᱟᱹᱲᱤᱡ ᱠᱟᱹᱢᱤ ᱠᱚ ᱪᱮᱫ ᱠᱚ ᱛᱟᱦᱮᱸ ᱠᱟᱱᱟ, ᱚᱱᱟ ᱟᱨ ᱚᱱᱟ ᱨᱮᱭᱟᱜ ᱥᱟᱹᱡᱟᱹᱭ ᱵᱟᱵᱚᱫ ᱛᱮ ᱩᱱᱤ ᱱᱟᱵᱤ ᱠᱟᱫᱟ ᱱᱚᱰᱮ᱾ ᱟᱨ ᱪᱮᱫ ᱞᱮᱠᱟ ᱩᱱᱤ ᱮ ᱱᱟᱵᱤ ᱠᱮᱫ, ᱴᱷᱤᱠ ᱚᱱᱠᱟ ᱞᱮᱠᱟ ᱜᱮ ᱟᱵᱚ ᱫᱚ ᱯᱩᱨᱟᱹᱣ ᱟᱠᱟᱱ ᱵᱚᱱ ᱧᱮᱞᱮᱫ ᱠᱟᱱᱟ᱾ ᱟᱫᱚ ᱛᱤᱦᱤᱧ ᱤᱧ ᱫᱚ ᱱᱚᱣᱟ ᱜᱮ ᱞᱟᱹᱭ ᱵᱚᱱ ᱥᱟᱱᱟᱭᱤᱫᱤᱧ ᱠᱟᱱᱟ ᱡᱮ ᱚᱠᱚᱭ ᱡᱤᱦᱩᱫᱤ ᱠᱚ ᱛᱟᱦᱮᱸ ᱠᱟᱱ, ᱚᱠᱚᱭ ᱡᱤᱦᱩᱫᱤ ᱫᱤᱥᱚᱢ ᱨᱮᱠᱚ ᱛᱟᱦᱮᱸ ᱠᱟᱱ, ᱩᱱᱠᱩ ᱫᱚ ᱡᱮᱨᱮᱢᱤᱭᱟ ᱱᱟᱵᱤ ᱦᱚᱛᱮᱛᱮ ᱱᱚᱣᱟ ᱠᱚ ᱞᱟᱹᱭ ᱦᱚᱪᱚᱭᱮᱱᱟ ᱡᱮ ᱟᱯᱮ ᱚᱠᱟᱴᱟᱜ ᱵᱟᱹᱲᱤᱡ ᱯᱮ ᱠᱟᱹᱢᱤ ᱟᱠᱟᱫ, ᱟᱯᱮ ᱤᱥᱚᱨ ᱥᱟᱢᱟᱝ ᱨᱮ ᱚᱠᱟᱴᱟᱜ ᱵᱮᱥᱟᱯᱷᱟᱣᱟᱜ ᱵᱟᱹᱲᱤᱡ ᱠᱟᱹᱢᱤ ᱯᱮ ᱠᱟᱹᱢᱤ ᱟᱠᱟᱫ, ᱚᱱᱟ ᱠᱟᱹᱢᱤ ᱨᱮᱭᱟᱜ ᱥᱟᱹᱡᱟᱹᱭ ᱤᱥᱚᱨ ᱵᱟᱵᱟ ᱫᱚ ᱟᱯᱮ ᱮ ᱮᱢᱟ ᱯᱮᱭᱟ᱾ ᱟᱨ ᱚᱱᱟ ᱥᱟᱹᱡᱟᱹᱭ ᱫᱚ ᱪᱮᱫ ᱠᱚ ᱥᱟᱹᱡᱟᱹᱭ ᱛᱟᱦᱮᱸ ᱠᱟᱱᱟ, ᱚᱱᱟ ᱠᱚ ᱞᱟᱦᱟ ᱠᱚ ᱫᱤᱱ ᱨᱮᱵᱚᱱ ᱧᱮᱞ ᱟᱠᱟᱫᱟ᱾ ᱢᱮᱱᱠᱷᱟᱱ ᱛᱤᱦᱤᱧ ᱟᱨᱦᱚᱸ ᱵᱚᱱ ᱧᱮᱞᱟ ᱡᱮᱨᱮᱢᱤᱭᱟ ᱯᱩᱛᱷᱤ, ᱚᱱᱟ ᱨᱮᱭᱟᱜ 44ᱟᱜ ᱦᱟᱹᱴᱤᱧ, 22 ᱟᱨ 23ᱟᱜ ᱠᱟᱹᱞᱤ ᱨᱮ ᱪᱮᱫ ᱠᱟᱱᱟ ᱱᱚᱰᱮ ᱩᱱᱠᱩᱣᱟᱜ ᱵᱮᱥᱟᱯᱷᱟᱣᱟᱜ ᱵᱟᱹᱲᱤᱡ ᱠᱟᱹᱢᱤ, ᱚᱠᱟᱴᱟᱜ ᱛᱮ ᱤᱥᱚᱨ ᱵᱟᱵᱟ ᱫᱚ ᱮ ᱨᱟᱸᱜᱟᱣ ᱠᱟᱱ ᱛᱟᱦᱮᱸ ᱠᱟᱱ᱾ ᱟᱫᱚ 22 ᱠᱟᱹᱞᱤ ᱟᱨ 23 ᱠᱟᱹᱞᱤ ᱵᱚᱱ ᱯᱟᱲᱦᱟᱣᱟ, ᱡᱮᱨᱮᱢᱤᱭᱟ ᱚᱱᱟ ᱨᱮᱭᱟᱜ 44 ᱦᱟᱹᱴᱤᱧ ᱨᱮᱭᱟᱜ 22᱾ ᱚᱸᱰᱮ ᱪᱮᱫ ᱚᱞ ᱠᱟᱱᱟ? ᱚᱱᱟ ᱤᱭᱟᱹᱛᱮ ᱯᱨᱚᱵᱷᱩ ᱫᱚ ᱟᱯᱮᱭᱟᱜ ᱵᱟᱹᱲᱤᱡ ᱠᱟᱹᱢᱤ ᱠᱚ ᱟᱨ ᱟᱯᱮ ᱯᱮ ᱠᱟᱹᱢᱤ ᱠᱮᱫ ᱦᱤᱨᱠᱷᱟᱹᱣᱟᱜ ᱠᱚ ᱟᱨ ᱫᱚ ᱵᱟᱭ ᱥᱟᱦᱟᱣ ᱫᱟᱲᱮᱭᱟᱜᱼᱟ᱾ ᱱᱚᱰᱮ ᱪᱮᱫ ᱵᱚᱱ ᱧᱮᱞ ᱮᱫᱟ? ᱡᱮ ᱩᱱᱠᱩᱣᱟᱜ ᱵᱟᱹᱲᱤᱡ ᱠᱟᱹᱢᱤ ᱧᱮᱞ ᱧᱮᱞᱛᱮ ᱤᱥᱚᱨ ᱵᱟᱵᱟ ᱫᱚ ᱮ ᱟᱹᱲᱤᱥ ᱮᱱᱟ᱾ ᱩᱱᱠᱩᱣᱟᱜ ᱵᱟᱹᱲᱤᱡ ᱠᱟᱹᱢᱤ ᱧᱮᱞ ᱧᱮᱞᱛᱮ ᱩᱱᱤ ᱫᱚ ᱮᱠᱮᱱ ᱟᱹᱲᱤᱥ ᱢᱚᱛᱚ ᱫᱚ ᱵᱟᱝ, ᱵᱤᱪᱠᱚᱢ ᱩᱱᱤ ᱫᱚ ᱤᱫᱨᱤ ᱦᱚᱸ ᱮ ᱤᱫᱨᱤᱭᱮᱱᱟ᱾ ᱟᱨ ᱩᱱᱤ ᱫᱚ ᱟᱭᱢᱟ ᱨᱚᱠᱚᱢ ᱛᱮ ᱮ ᱥᱟᱹᱡᱟᱹᱭ ᱠᱮᱫ ᱠᱚᱣᱟ ᱟᱭᱢᱟ ᱫᱷᱟᱣ, ᱢᱮᱱᱠᱷᱟᱱ ᱮᱱ ᱨᱮᱦᱚᱸ ᱩᱱᱠᱩ ᱫᱚ ᱵᱟᱠᱚ ᱪᱮᱛᱟᱣ ᱞᱮᱱᱟ᱾ ᱟᱨ ᱞᱟᱦᱟ ᱫᱚᱢ ᱤᱧ ᱞᱟᱹᱭᱟᱫ ᱵᱚᱱ ᱛᱟᱦᱮᱸ ᱠᱟᱱᱟ ᱡᱮ ᱩᱱᱠᱩ ᱫᱚ ᱟᱹᱰᱤ ᱵᱟᱹᱲᱤᱡ ᱮ ᱥᱟᱹᱡᱟᱹᱭ ᱠᱮᱫ ᱠᱚᱣᱟ᱾ ᱚᱱᱟ ᱵᱟᱹᱲᱤᱡ ᱥᱟᱹᱡᱟᱹᱭ ᱨᱮ ᱢᱤᱫᱴᱮᱱ ᱥᱟᱹᱡᱟᱹᱭ ᱫᱚ ᱱᱚᱝᱠᱟ ᱵᱚᱱ ᱧᱮᱞᱮᱫ ᱠᱟᱱ ᱛᱟᱦᱮᱸ ᱠᱟᱱᱟ ᱡᱮ ᱩᱱᱠᱩᱣᱟᱜ ᱢᱟᱹᱬᱤ ᱫᱚ ᱜᱩᱨᱤᱡ ᱞᱮᱠᱟ ᱩᱱᱠᱩ ᱫᱚ ᱚᱛ ᱨᱮ ᱪᱷᱤᱛᱭᱟᱹᱣ ᱟᱠᱟᱱ ᱛᱟᱦᱮᱱᱟ᱾ ᱟᱨ ᱱᱩᱱᱟᱹᱜ ᱦᱚᱲ ᱠᱚ ᱜᱚᱡᱚᱜᱼᱟ ᱡᱮ ᱠᱚᱵᱚᱨ ᱨᱮ ᱩᱱᱠᱩ ᱞᱟᱹᱜᱤᱫ ᱡᱟᱭᱜᱟ ᱦᱚᱸ ᱵᱟᱝ ᱛᱟᱦᱮᱱᱟ᱾ ᱩᱱᱨᱮ ᱟᱯᱮ ᱯᱮ ᱦᱩᱫᱤᱥ ᱠᱮᱭᱟ ᱯᱟᱥᱮᱡ, ᱪᱮᱫᱟᱜ ᱤᱥᱚᱨ ᱵᱟᱵᱟ ᱫᱚ ᱟᱡ ᱨᱮᱱ ᱦᱚᱲ ᱚᱱᱠᱟ ᱮ ᱥᱟᱹᱡᱟᱹᱭ ᱠᱮᱫ ᱠᱚᱣᱟ? ᱢᱮᱱᱠᱷᱟᱱ ᱛᱤᱦᱤᱧ ᱱᱚᱰᱮ ᱵᱚᱱ ᱧᱮᱞᱮᱫ ᱠᱟᱱᱟ ᱡᱮ ᱩᱱᱤ ᱫᱚ ᱵᱟᱨ ᱵᱟᱨ, ᱩᱱᱤ ᱫᱚ ᱟᱡ ᱨᱮᱱ ᱱᱟᱵᱤ ᱠᱚ ᱦᱚᱛᱮᱛᱮ ᱩᱱᱤ ᱫᱚᱭ ᱪᱮᱛᱟᱣ ᱠᱮᱫ ᱠᱚᱣᱟ, ᱢᱮᱱᱠᱷᱟᱱ ᱩᱱᱠᱩ ᱫᱚ ᱟᱠᱚᱣᱟᱜ ᱵᱟᱹᱲᱤᱡ ᱠᱟᱹᱢᱤ ᱠᱚ, ᱚᱠᱟᱴᱟᱜ ᱤᱥᱥᱚᱨᱮ ᱦᱤᱨᱠᱷᱟᱹᱣᱟ, ᱚᱱᱟ ᱠᱚ ᱵᱟᱠᱚ ᱛᱷᱤᱨ ᱞᱮᱱᱟ, ᱟᱨ ᱚᱱᱟ ᱵᱟᱹᱲᱤᱡ ᱠᱟᱹᱢᱤ ᱫᱚ ᱤᱥᱥᱚᱨ ᱵᱟᱵᱟ ᱫᱚ ᱵᱟᱭ ᱥᱟᱦᱟᱣ ᱫᱟᱲᱮᱭᱟᱫᱟ᱾ ᱱᱚᱰᱮ ᱢᱮᱱᱫᱟ, ᱟᱨ ᱟᱯᱮᱭᱟᱜ ᱫᱤᱥᱚᱢ ᱫᱚ ᱢᱤᱫᱴᱮᱱ ᱡᱟᱨᱜᱟᱨᱟᱜ, ᱢᱤᱫᱴᱮᱱ ᱴᱟᱠ ᱟᱨ ᱢᱤᱫᱴᱮᱱ ᱟᱹᱥᱤᱥᱟᱜ ᱜᱮ ᱦᱩᱭ ᱟᱠᱟᱱᱟ, ᱟᱨ ᱚᱱᱟ ᱨᱮᱫᱚ ᱪᱤᱞᱤ ᱦᱚᱸ ᱵᱟᱠᱚ ᱛᱟᱦᱮᱱᱟ, ᱛᱤᱦᱤᱧ ᱧᱮᱞᱚᱜ ᱠᱟᱱ ᱞᱮᱠᱟᱜᱮ᱾ ᱩᱱᱠᱩᱣᱟᱜ ᱵᱟᱹᱲᱤᱡ ᱠᱟᱹᱢᱤ ᱤᱭᱟᱹᱛᱮ ᱩᱱᱠᱩᱣᱟᱜ ᱫᱤᱥᱚᱢ ᱫᱚ ᱡᱟᱨ ᱠᱷᱟᱨ ᱟᱠᱟᱱ ᱛᱟᱦᱮᱸ ᱠᱟᱱᱟ᱾ ᱩᱱᱠᱩᱣᱟᱜ ᱫᱤᱥᱚᱢ ᱫᱚ ᱪᱷᱤᱝ ᱪᱷᱟᱹᱛᱩᱨ ᱟᱠᱟᱱ ᱛᱟᱦᱮᱸ ᱠᱟᱱᱟ᱾ ᱩᱱᱠᱩᱣᱟᱜ ᱫᱤᱥᱚᱢ ᱫᱚ ᱢᱤᱫᱴᱮᱱ ᱦᱮᱱᱚᱥᱛᱟ ᱨᱮᱭᱟᱜ ᱠᱟᱨᱚᱱ ᱛᱟᱦᱮᱸ ᱠᱟᱱᱟ, ᱩᱱᱠᱩᱣᱟᱜ ᱵᱟᱹᱲᱤᱡ ᱠᱟᱹᱢᱤ ᱤᱭᱟᱹᱛᱮ᱾ ᱟᱨ 23ᱟᱜ ᱠᱟᱹᱞᱤ ᱨᱮ ᱪᱮᱫ ᱮ ᱢᱮᱱᱫᱟ? ᱟᱯᱮ ᱯᱮ ᱫᱷᱩᱯ ᱠᱮᱫ ᱤᱭᱟᱹᱛᱮ ᱟᱨ ᱯᱨᱚᱵᱷᱩ ᱨᱮᱭᱟᱜ ᱯᱮ ᱠᱟᱹᱭ ᱠᱮᱫ, ᱟᱨ ᱯᱨᱚᱵᱷᱩ ᱨᱮᱭᱟᱜ ᱟᱲᱟᱝ ᱫᱚ ᱵᱟᱯᱮ ᱟᱸᱡᱚᱢ ᱞᱮᱫ ᱛᱟᱭ, ᱟᱨ ᱩᱱᱤᱭᱟᱜ ᱟᱹᱱ ᱟᱨ ᱩᱱᱤᱭᱟᱜ ᱟᱹᱨᱤ ᱠᱚ ᱨᱮ ᱟᱨ ᱩᱱᱤᱭᱟᱜ ᱜᱚᱦᱟᱣᱟᱜ ᱠᱚᱨᱮ ᱵᱟᱯᱮ ᱛᱟᱲᱟᱢ ᱞᱮᱫ ᱤᱭᱟᱹᱛᱮ ᱱᱚᱣᱟ ᱜᱷᱚᱴᱱᱟ ᱫᱚ ᱟᱯᱮ ᱨᱮ ᱯᱟᱲᱟᱣ ᱟᱠᱟᱱᱟ, ᱛᱤᱦᱤᱧ ᱧᱮᱞᱚᱜ ᱠᱟᱱ ᱞᱮᱠᱟᱜᱮ᱾ ᱤᱥᱥᱚᱨ ᱫᱚ ᱟᱹᱰᱤ ᱯᱩᱥᱴᱟᱹᱣ ᱛᱮ ᱩᱱᱠᱩ ᱮ ᱞᱟᱹᱭᱟᱫ ᱠᱚᱣᱟ ᱡᱮ ᱟᱯᱮ ᱠᱚ ᱛᱟᱞᱟᱨᱮ ᱱᱚᱝᱠᱟᱱᱟᱜ ᱢᱩᱥᱠᱤᱞᱟᱜ ᱪᱮᱫᱟᱜ ᱦᱮᱡ ᱟᱠᱟᱱᱟ᱾ ᱟᱹᱰᱤ ᱟᱭᱢᱟ ᱫᱷᱟᱣ ᱮᱱᱛᱮᱫ ᱟᱵᱚ ᱫᱚ ᱟᱵᱚ ᱠᱚ ᱛᱟᱞᱟᱨᱮ ᱚᱠᱟᱴᱟᱜ ᱢᱩᱥᱠᱤᱞᱟᱜ ᱦᱤᱡᱩᱜ, ᱚᱱᱟ ᱞᱟᱹᱜᱤᱫ ᱟᱵᱚ ᱫᱚ ᱮᱴᱟᱜ ᱦᱚᱲ ᱵᱚᱱ ᱫᱳᱥ ᱠᱚᱣᱟ᱾ ᱢᱮᱱᱠᱷᱟᱱ ᱟᱵᱚ ᱨᱮ ᱚᱠᱟᱴᱟᱜ ᱵᱟᱹᱲᱤᱡᱟᱜ ᱢᱮᱱᱟᱜ, ᱚᱱᱟ ᱫᱚ ᱵᱟᱵᱚᱱ ᱵᱟᱪᱷᱱᱟᱣ ᱩᱨᱩᱢᱟ᱾ ᱚᱱᱟ ᱤᱭᱟᱹᱛᱮ ᱤᱥᱥᱚᱨ ᱵᱟᱵᱟ ᱫᱚ ᱟᱹᱰᱤ ᱯᱩᱥᱴᱟᱹᱣ ᱟᱡ ᱨᱮᱱ ᱱᱟᱵᱤ ᱡᱮᱨᱮᱢᱤᱭᱟ ᱦᱚᱛᱮᱛᱮ ᱱᱩᱭ ᱮ ᱢᱮᱛᱟ ᱠᱚ ᱠᱟᱱᱟ, ᱟᱯᱮ ᱯᱮ ᱫᱷᱩᱯ ᱠᱮᱫ ᱤᱭᱟᱹᱛᱮ, ᱯᱨᱚᱵᱷᱩ ᱨᱮᱭᱟᱜ ᱯᱮ ᱠᱟᱹᱭ ᱠᱮᱫ, ᱟᱨ ᱩᱱᱤ ᱨᱮᱭᱟᱜ ᱟᱲᱟᱝ ᱫᱚ ᱵᱟᱯᱮ ᱟᱸᱡᱚᱢ ᱞᱮᱫ ᱛᱮ, ᱟᱨ ᱩᱱᱤᱭᱟᱜ ᱟᱹᱱ ᱟᱹᱨᱤ ᱠᱚ ᱵᱟᱯᱮ ᱪᱟᱞᱟᱣᱟᱜ ᱛᱮ, ᱟᱨ ᱩᱱᱤᱭᱟᱜ ᱜᱚᱦᱟᱣᱟᱜ ᱠᱚ ᱵᱟᱯᱮ ᱛᱟᱲᱟᱢ ᱞᱮᱫ ᱤᱭᱟᱹᱛᱮ, ᱩᱱᱤ ᱨᱮᱱ ᱱᱟᱵᱤ ᱠᱚ ᱚᱠᱟ ᱟᱯᱮ ᱠᱚ ᱢᱮᱛᱟᱜ ᱯᱮ ᱛᱟᱦᱮᱸ ᱠᱟᱱ, ᱚᱱᱟ ᱞᱮᱠᱟ ᱵᱟᱯᱮ ᱛᱟᱲᱟᱢ ᱞᱮᱫ ᱤᱭᱟᱹᱛᱮ, ᱤᱥᱥᱚᱨ ᱵᱟ ᱚᱠᱟᱴᱟᱜ ᱟᱹᱱ ᱟᱹᱨᱤ ᱢᱚᱥᱮ ᱦᱚᱛᱮᱛᱮ ᱟᱯᱮ ᱮᱢ ᱠᱟᱜ ᱯᱮ ᱛᱟᱦᱮᱸ ᱠᱟᱱ, ᱚᱱᱟ ᱞᱮᱠᱟ ᱵᱟᱯᱮ ᱪᱟᱞᱟᱣ ᱞᱮᱱ ᱤᱭᱟᱹᱛᱮ, ᱱᱚᱣᱟ ᱜᱷᱚᱴᱱᱟ, ᱱᱚᱣᱟ ᱢᱩᱥᱠᱤᱞᱟᱜ ᱫᱚ ᱟᱯᱮ ᱠᱚ ᱛᱟᱞᱟᱨᱮ ᱦᱮᱡ ᱯᱟᱲᱟᱣ ᱟᱠᱟᱱᱟ᱾ ᱦᱚᱲ ᱠᱚᱣᱟᱜ ᱡᱤᱭᱚᱱ ᱨᱮ ᱟᱹᱰᱤ ᱟᱭᱢᱟ ᱢᱩᱥᱠᱤᱞᱟᱜ ᱠᱚ ᱤᱧ ᱫᱤᱥᱟᱹᱭᱮᱫ ᱠᱟᱱᱟ ᱱᱤᱭᱟᱹ ᱚᱠᱛᱮ ᱨᱮ ᱛᱤᱨᱤᱧ ᱨᱚᱲᱮᱫ ᱠᱟᱱᱟ᱾ ᱟᱭᱢᱟ ᱢᱩᱥᱠᱤᱞ ᱟᱵᱚ ᱠᱚ ᱛᱟᱞᱟᱨᱮ ᱢᱮᱱᱟᱜᱼᱟ᱾ ᱪᱮᱫ ᱚᱱᱟ ᱢᱩᱥᱠᱤᱞᱟᱜ ᱨᱮᱭᱟᱜ ᱠᱟᱨᱚᱱ ᱫᱚ ᱱᱚᱣᱟ ᱯᱟᱥᱮᱡ ᱵᱟᱝ ᱠᱟᱱ ᱡᱮ ᱟᱵᱚᱨᱮᱱ ᱦᱚᱲ ᱠᱚᱫᱚ ᱤᱥᱥᱚᱨᱟᱜ ᱟᱹᱱ ᱟᱹᱨᱤ ᱠᱚ ᱱᱤᱥᱲᱟᱹᱣ ᱟᱠᱟᱫᱟ, ᱩᱱᱤ ᱵᱤᱨᱩᱫᱽ ᱨᱮᱠᱚ ᱠᱟᱹᱭ ᱟᱠᱟᱫᱟ, ᱩᱱᱤᱭᱟᱜ ᱠᱟᱛᱷᱟ ᱠᱚ ᱦᱮᱱᱚᱥᱛᱟᱣ ᱟᱠᱟᱫᱟ᱾ ᱟᱨ ᱚᱱᱟ ᱤᱭᱟᱹ ᱛᱮᱜᱮ ᱤᱥᱥᱚᱨ ᱵᱟᱵᱟ ᱫᱚ ᱮ ᱤᱫᱨᱤ ᱥᱟᱺᱜᱤᱧ ᱟᱠᱟᱱᱟ᱾ ᱟᱨ ᱚᱱᱟ ᱤᱭᱟᱹ ᱛᱮᱜᱮ ᱩᱱᱠᱩᱣᱟᱜ ᱡᱤᱭᱚᱱ ᱨᱮ ᱟᱹᱰᱤ ᱟᱭᱢᱟ ᱨᱚᱠᱚᱢ ᱢᱩᱥᱠᱤᱞᱟᱜ ᱫᱚ ᱦᱮᱡ ᱵᱚᱞᱚ ᱟᱠᱟᱱᱟ᱾ ᱤᱥᱨᱟᱭᱮᱞ ᱠᱚᱣᱟᱜ ᱡᱤᱭᱚᱱ ᱨᱮ ᱱᱚᱣᱟ ᱵᱚᱱ ᱧᱮᱞᱮᱫ ᱠᱟᱱᱟ᱾ ᱮᱱᱛᱮ ᱱᱩᱠᱩ ᱫᱚ ᱤᱥᱥᱚᱨ ᱵᱟᱪᱷᱟᱣ ᱦᱚᱲ ᱠᱚ ᱛᱟᱦᱮᱸ ᱠᱟᱱᱟ᱾ ᱤᱥᱥᱚᱨ ᱵᱟᱪᱷᱟᱣ ᱦᱚᱲ ᱠᱚ ᱛᱟᱦᱮᱸ ᱠᱟᱱᱟ, ᱥᱟᱫᱷᱟᱨᱚᱱ ᱦᱚᱲ ᱫᱚ ᱵᱟᱠᱚ ᱛᱟᱦᱮᱸ ᱠᱟᱱᱟ᱾ ᱤᱥᱥᱚᱨ ᱚᱠᱚᱭ ᱫᱷᱟᱹᱨᱛᱤ ᱨᱮᱱ ᱢᱟᱱᱣᱟ ᱠᱚ ᱠᱷᱚᱱᱮ ᱵᱟᱪᱷᱟᱣ ᱵᱷᱮᱜᱟᱨ ᱟᱠᱟᱫ ᱠᱚ ᱛᱟᱦᱮᱸ ᱠᱟᱱ᱾ ᱱᱩᱠᱩ ᱡᱤᱦᱩᱫᱤ ᱡᱟᱹᱛ ᱨᱮᱱ ᱦᱚᱲ, ᱡᱟᱹᱛ ᱦᱚᱲ ᱫᱚ ᱚᱠᱚᱭ ᱠᱚ ᱛᱟᱦᱮᱸ ᱠᱟᱱᱟ? ᱚᱠᱚᱭ ᱢᱤᱥᱚᱨ ᱫᱤᱥᱚᱢ ᱨᱮᱭᱟᱜ ᱜᱩᱞᱟᱢᱤ ᱠᱷᱚᱱ ᱩᱱᱤ ᱫᱚᱭ ᱪᱷᱟᱰᱟᱣ ᱟᱹᱜᱩ ᱟᱠᱟᱫ ᱠᱚ ᱛᱟᱦᱮᱸ ᱠᱟᱱ᱾ ᱚᱠᱚᱭ ᱯᱷᱟᱨᱟᱣᱟᱜ ᱫᱟᱲᱮᱭᱟᱱᱟᱜ ᱛᱤ ᱠᱷᱚᱱ, ᱥᱩᱯᱩ ᱠᱷᱚᱱ ᱩᱱᱠᱩ ᱫᱚᱭ ᱪᱷᱟᱰᱟᱣ ᱟᱹᱜᱩ ᱟᱠᱟᱫ ᱠᱚ ᱛᱟᱦᱮᱸ ᱠᱟᱱ᱾ ᱚᱠᱚᱭ ᱤᱥᱥᱚᱨ ᱵᱟᱵᱟ ᱫᱚ ᱦᱟᱦᱟᱲᱟᱣᱟᱜ ᱠᱟᱹᱢᱤ ᱠᱚ ᱟᱭᱢᱟ ᱫᱷᱟᱣ ᱮ ᱧᱮᱞ ᱦᱚᱪᱚ ᱠᱮᱫ ᱠᱚ᱾ ᱟᱹᱰᱤ ᱦᱟᱦᱟᱲ ᱫᱷᱟᱨᱟᱛᱮ ᱩᱱᱤ ᱫᱚ ᱟᱨᱟᱜ ᱫᱚᱨᱭᱟᱣ ᱮ ᱯᱟᱨᱚᱢ ᱦᱚᱪᱚ ᱠᱮᱫ ᱠᱚᱣᱟ᱾ ᱩᱱᱤ ᱫᱚ ᱟᱹᱰᱤ ᱦᱟᱦᱟᱲ ᱫᱷᱟᱨᱟᱛᱮ ᱪᱟᱹᱴᱟᱹᱱᱤ ᱠᱷᱚᱱ ᱫᱟᱜ ᱮ ᱧᱩ ᱦᱚᱪᱚ ᱞᱮᱫ ᱠᱚᱣᱟ᱾ ᱩᱱᱤ ᱫᱚ ᱟᱹᱰᱤ ᱦᱟᱦᱟᱲ ᱫᱷᱟᱨᱟᱛᱮ ᱥᱮᱨᱢᱟ ᱠᱷᱚᱱ ᱩᱱᱤ ᱫᱚ ᱡᱚᱢᱟᱜ ᱮ ᱮᱢᱟᱜ ᱠᱚᱣᱟ᱾ ᱩᱱᱤ ᱫᱚ ᱟᱡᱟᱜ ᱟᱹᱱ ᱟᱨ ᱟᱹᱨᱤ ᱠᱚ ᱢᱚᱥᱮ ᱦᱚᱛᱮᱛᱮ ᱩᱱᱤ ᱫᱚ ᱩᱱᱠᱩᱭ ᱮᱢᱟᱜ ᱠᱚᱣᱟ᱾ ᱱᱩᱠᱩ ᱫᱚ ᱥᱟᱫᱷᱟᱨᱚᱱ ᱦᱚᱲ ᱫᱚ ᱵᱟᱠᱚ ᱛᱟᱦᱮᱸ ᱠᱟᱱᱟ᱾ ᱱᱩᱠᱩ ᱫᱚ ᱤᱥᱥᱚᱨ ᱵᱟᱪᱷᱟᱣ ᱦᱚᱲ ᱠᱚ ᱛᱟᱦᱮᱸ ᱠᱟᱱᱟ᱾ ᱤᱥᱥᱚᱨᱟᱜ ᱫᱟᱭᱟ ᱟᱨ ᱫᱟᱱ ᱧᱮᱞ ᱟᱠᱟᱫ ᱦᱚᱲ ᱠᱚ ᱛᱟᱦᱮᱸ ᱠᱟᱱᱟ᱾ ᱤᱥᱥᱚᱨᱟᱜ ᱦᱟᱦᱟᱲᱟᱜ ᱠᱟᱹᱢᱤ ᱠᱚ ᱧᱮᱞ ᱟᱠᱟᱫ ᱛᱟᱦᱮᱸ ᱠᱟᱱᱟ᱾ ᱟᱨ ᱤᱥᱥᱚᱨ ᱵᱟᱵᱟ ᱫᱚ ᱪᱮᱫ ᱞᱮᱠᱟᱛᱮ ᱟᱠᱚᱣᱟᱜ ᱫᱟᱲᱮ ᱠᱷᱚᱱ ᱵᱟᱦᱨᱮ ᱠᱟᱱᱟᱱ ᱫᱤᱥᱚᱢ ᱨᱮ ᱩᱱᱠᱩ ᱫᱚ ᱮ ᱨᱚᱦᱚᱭ ᱠᱮᱫ ᱠᱚᱣᱟ ᱟᱨ ᱩᱱᱠᱩ ᱫᱚ ᱟᱹᱰᱤ ᱡᱚᱨᱟᱱᱮ ᱦᱩᱭ ᱦᱚᱪᱚ ᱠᱮᱫ ᱠᱚᱣᱟ, ᱚᱱᱟ ᱡᱚᱛᱚ ᱠᱚ ᱩᱱᱠᱩ ᱫᱚᱠᱚ ᱧᱮᱞ ᱟᱠᱟᱫ ᱛᱟᱦᱮᱸ ᱠᱟᱱᱟ᱾ ᱢᱮᱱᱠᱷᱟᱱ ᱚᱱᱟ ᱠᱚ ᱡᱚᱛᱚ ᱡᱤᱱᱤᱥ ᱧᱮᱞ ᱛᱩᱞᱩᱡ, ᱵᱟᱰᱟᱭ ᱛᱩᱞᱩᱡ, ᱛᱮᱦᱮᱧ ᱫᱚ ᱩᱱᱠᱩ ᱫᱚ ᱤᱥᱥᱚᱨᱟᱜ ᱠᱟᱛᱷᱟ ᱦᱮᱱᱚᱥᱛᱟ ᱠᱟᱛᱮᱫ, ᱤᱥᱥᱚᱨᱟᱜ ᱠᱟᱛᱷᱟ ᱠᱷᱚᱱ ᱜᱷᱟᱸᱡᱮᱲ ᱠᱟᱛᱮᱫ, ᱟᱠᱚᱣᱟᱜ ᱢᱟᱱᱢᱟᱱᱤ ᱪᱤᱠᱟᱭ ᱤᱭᱟᱹᱛᱮ ᱱᱩᱠᱩ ᱫᱚ ᱢᱩᱥᱠᱤᱞᱟᱜ ᱨᱮᱠᱚ ᱵᱚᱞᱚ ᱟᱠᱟᱱᱟ᱾ ᱟᱨ ᱩᱱᱠᱩ ᱨᱮᱱ ᱦᱟᱯᱲᱟᱢ ᱠᱚ, ᱩᱱᱠᱩ ᱨᱮᱱ ᱨᱟᱡᱟ ᱠᱚ, ᱩᱱᱠᱩ ᱨᱮᱱ ᱢᱟᱹᱡᱷᱤ ᱠᱚ, ᱩᱱᱠᱩ ᱡᱚᱛᱚ ᱠᱚᱜᱮ ᱩᱱᱠᱩ ᱫᱚ ᱤᱥᱥᱚᱨ ᱵᱤᱨᱩᱫᱽ ᱨᱮ ᱠᱚ ᱠᱟᱹᱭ ᱟᱠᱟᱫᱟ᱾ ᱡᱮᱨᱮᱢᱟᱭᱟ ᱚᱱᱟ ᱨᱮᱭᱟᱜ 44 ᱦᱟᱹᱴᱤᱧ ᱨᱮ ᱵᱚᱱ ᱯᱟᱲᱦᱟᱣ ᱞᱮᱠᱷᱟᱱ 9 ᱥᱮ 9 ᱟᱨ 10ᱟᱜ ᱠᱟᱹᱞᱤ ᱨᱮ ᱱᱚᱰᱮ ᱪᱮᱫ ᱮ ᱢᱮᱱᱫᱟ? ᱪᱮᱫ ᱟᱯᱮ ᱨᱮᱱ ᱦᱟᱯᱲᱟᱢ ᱠᱚ ᱨᱮᱭᱟᱜ ᱵᱟᱹᱲᱤᱡᱟᱜ ᱠᱚ, ᱡᱤᱦᱩᱫᱟ ᱨᱮᱱ ᱨᱟᱯᱟᱡᱽ ᱠᱚᱣᱟᱜ ᱵᱟᱹᱲᱤᱡᱟᱜ ᱠᱚ, ᱩᱱᱠᱩ ᱨᱮᱱ ᱢᱟᱹᱡᱷᱤ ᱠᱚᱣᱟᱜ ᱵᱟᱹᱲᱤᱡᱟᱜ ᱠᱚ, ᱟᱯᱮ ᱱᱤᱡᱟᱜ ᱵᱟᱹᱲᱤᱡᱟᱜ ᱠᱚ, ᱟᱨ ᱟᱯᱮ ᱨᱮᱱ ᱢᱟᱹᱡᱷᱤ ᱠᱚᱣᱟᱜ ᱵᱟᱹᱲᱤᱡᱟᱜ ᱠᱚ ᱫᱚᱯᱮ ᱦᱤᱲᱤᱧ ᱠᱮᱫᱟ? ᱚᱱᱮ ᱚᱠᱟ ᱠᱚ ᱡᱤᱦᱩᱫᱟ ᱫᱤᱥᱚᱢ ᱨᱮ ᱟᱨ ᱡᱮᱨᱩᱥᱟᱞᱮᱢ ᱨᱮᱭᱟᱜ ᱠᱩᱞᱦᱤ ᱠᱚᱨᱮ ᱠᱚ ᱠᱟᱹᱢᱤ ᱞᱮᱫ, ᱛᱤᱦᱤᱧ ᱦᱟᱹᱵᱤᱡ ᱛᱮ ᱦᱚᱸ ᱵᱟᱠᱚ ᱱᱤᱫᱷᱟᱹᱱ ᱞᱮᱱᱟ, ᱟᱨ ᱵᱟᱝ ᱫᱚᱠᱚ ᱵᱚᱛᱚᱨ ᱞᱮᱱᱟ, ᱟᱨ ᱵᱟᱝ ᱫᱚ ᱤᱧᱟᱹᱜ ᱟᱹᱱ ᱠᱚ ᱟᱨ ᱤᱧᱟᱹᱜ ᱟᱹᱨᱤ ᱠᱚ ᱨᱮᱠᱚ ᱛᱟᱲᱟᱢ ᱞᱮᱫᱟ᱾ ᱚᱱᱮ ᱟᱯᱮ ᱥᱟᱢᱟᱝ ᱨᱮ ᱟᱨ ᱟᱯᱮ ᱨᱮᱱ ᱦᱟᱯᱲᱟᱢ ᱠᱚ ᱥᱟᱢᱟᱝ ᱨᱮ ᱫᱚᱦᱚ ᱟᱠᱟᱱ᱾ ᱩᱱᱠᱩ ᱯᱨᱚᱡᱟ ᱠᱚ, ᱨᱟᱡᱟ, ᱢᱩᱨᱩᱵᱤ ᱠᱚ, ᱦᱟᱯᱲᱟᱢ ᱠᱚ, ᱥᱟᱫᱷᱟᱨᱚᱱ ᱦᱚᱲ ᱠᱚ, ᱩᱱᱠᱩ ᱡᱚᱛᱚ ᱠᱚ ᱤᱥᱥᱚᱨ ᱵᱤᱨᱩᱫᱷ ᱨᱮᱠᱚ ᱠᱟᱹᱢᱤ ᱠᱮᱫᱟ᱾ ᱤᱥᱥᱚᱨ ᱚᱠᱟᱴᱟᱜ ᱮ ᱠᱩᱨᱩᱫᱟ, ᱤᱥᱥᱚᱨ ᱥᱟᱢᱟᱝ ᱨᱮ ᱚᱠᱟᱴᱟᱜ ᱵᱮᱥᱟᱯᱷᱟᱣᱟᱜ ᱠᱟᱱ, ᱚᱱᱟ ᱠᱚ ᱩᱱᱠᱩ ᱫᱚᱠᱚ ᱠᱟᱹᱢᱤ ᱠᱮᱫᱟ᱾ ᱢᱮᱱᱠᱷᱟᱱ ᱚᱱᱟ ᱠᱚ ᱠᱟᱹᱢᱤ ᱛᱩᱞᱩᱡ ᱩᱱᱠᱩ ᱫᱚ ᱢᱮᱱᱮᱫᱟ, ᱛᱤᱦᱤᱧ ᱦᱟᱹᱵᱤᱡ ᱛᱮ ᱦᱚᱸ ᱵᱟᱠᱚ ᱱᱤᱫᱷᱟᱹᱱ ᱞᱮᱱᱟ᱾ ᱟᱭᱢᱟ ᱫᱷᱟᱣ ᱤᱥᱥᱚᱨ ᱵᱟᱵᱟᱭ ᱥᱟᱹᱡᱟᱹᱭ ᱠᱮᱫ ᱠᱚᱣᱟ᱾ ᱟᱹᱰᱤ ᱟᱭᱢᱟ ᱫᱷᱟᱣ ᱟᱵᱚᱣᱟᱜ ᱡᱤᱭᱚᱱ ᱨᱮ ᱥᱟᱹᱡᱟᱹᱭ ᱫᱚ ᱱᱚᱣᱟ ᱤᱭᱟᱹ ᱛᱮᱜᱮ ᱦᱤᱡᱩᱜᱼᱟ, ᱟᱵᱚ ᱥᱟᱥᱮᱛ ᱵᱚᱱ ᱞᱟᱹᱜᱤᱫ ᱫᱚ ᱵᱟᱝ᱾ ᱥᱟᱹᱡᱟᱹᱭ ᱫᱚ ᱱᱚᱣᱟ ᱤᱭᱟᱹ ᱛᱮᱜᱮ ᱦᱤᱡᱩᱜᱼᱟ, ᱟᱵᱚᱣᱟᱜ ᱡᱤᱭᱚᱱ ᱨᱮ ᱡᱮᱢᱚᱱ ᱚᱠᱟᱴᱟᱜ ᱵᱟᱹᱲᱤᱡᱟᱜ ᱠᱟᱹᱢᱤ ᱠᱟᱱ, ᱤᱥᱥᱚᱨ ᱥᱟᱢᱟᱝ ᱨᱮ ᱚᱠᱟᱴᱟᱜ ᱵᱮᱵᱟᱹᱥᱩᱛᱟᱜ ᱠᱟᱹᱢᱤ ᱠᱟᱱ, ᱚᱱᱟ ᱠᱚ ᱡᱮᱢᱚᱱ ᱵᱚᱱ ᱵᱟᱹᱜᱤ᱾ ᱟᱨ ᱱᱩᱠᱩ ᱡᱤᱦᱩᱫᱤ ᱠᱚ, ᱱᱩᱠᱩ ᱫᱚ ᱟᱹᱰᱤ ᱟᱭᱢᱟ ᱫᱷᱟᱣ ᱠᱚ ᱥᱟᱹᱡᱟᱹᱭ ᱦᱚᱪᱚᱭᱮᱱ ᱨᱮᱦᱚᱸ ᱟᱭᱢᱟ ᱨᱚᱠᱚᱢ ᱛᱮ, ᱢᱮᱱᱠᱷᱟᱱ ᱩᱱᱠᱩ ᱫᱚ ᱵᱟᱠᱚ ᱱᱤᱫᱷᱟᱹᱱ ᱞᱮᱱᱟ, ᱟᱨ ᱵᱟᱝ ᱫᱚ ᱚᱱᱟ ᱵᱟᱹᱲᱤᱡ ᱠᱟᱹᱢᱤ ᱞᱟᱹᱜᱤᱫ ᱩᱱᱠᱩ ᱫᱚᱠᱚ ᱵᱚᱛᱚᱨ ᱞᱮᱱ᱾ ᱵᱮᱵᱚᱛᱚᱨ, ᱵᱮᱞᱟᱡᱟᱣ ᱛᱮ ᱩᱱᱠᱩ ᱫᱚ ᱤᱥᱥᱚᱨ ᱵᱤᱨᱩᱫᱷ ᱨᱮᱭᱟᱜ ᱠᱟᱹᱢᱤ ᱠᱚᱨᱮ ᱩᱱᱠᱩ ᱫᱚ ᱠᱚ ᱧᱟᱢ ᱤᱫᱤᱭᱮᱱᱟ᱾ ᱢᱮᱱᱠᱷᱟᱱ ᱵᱚᱱ ᱧᱮᱞᱮᱫ ᱠᱟᱱᱟ ᱡᱮ ᱤᱥᱥᱚᱨ ᱵᱟᱵᱟ ᱡᱟᱦᱟᱸ ᱛᱤᱱᱟᱹᱜ ᱩᱱᱠᱩ ᱮ ᱥᱟᱹᱡᱟᱹᱭ ᱠᱮᱫ ᱠᱚ, ᱩᱱᱠᱩ ᱮ ᱥᱟᱹᱡᱟᱹᱭ ᱠᱮᱫ ᱠᱚ ᱨᱮᱦᱚᱸ ᱡᱟᱣᱜᱮ ᱩᱱᱠᱩ ᱞᱟᱹᱜᱤᱫ ᱢᱤᱫᱴᱮᱱ ᱡᱤᱣᱮᱫ ᱟᱸᱥ ᱩᱱᱠᱩ ᱫᱚ ᱮ ᱮᱢᱟᱫ ᱠᱚᱣᱟ᱾ ᱩᱱᱠᱩ ᱫᱚ ᱢᱤᱫᱴᱮᱱ ᱡᱤᱣᱮᱫ ᱟᱸᱥ ᱮ ᱮᱢᱟᱫ ᱠᱚᱣᱟ᱾ ᱟᱨ ᱚᱱᱟ ᱡᱤᱣᱮᱫ ᱟᱸᱥ ᱫᱚ ᱪᱮᱫ ᱛᱟᱦᱮᱸ ᱠᱟᱱᱟ? ᱩᱱᱤ ᱫᱚ ᱱᱚᱣᱟ ᱮ ᱢᱮᱛᱟᱜ ᱠᱚ ᱛᱟᱦᱮᱸ ᱠᱟᱱᱟ, ᱡᱟᱦᱟᱸ ᱛᱤᱱᱟᱹᱜ ᱱᱮᱵᱩᱠᱟᱫᱱᱮᱥᱟᱨ ᱟᱯᱮᱭᱟᱜ ᱫᱤᱥᱚᱢ ᱨᱮ ᱦᱮᱡ ᱠᱟᱛᱮ ᱩᱱᱤ ᱫᱚ ᱟᱯᱮᱭᱟᱜ ᱫᱤᱥᱚᱢ ᱮ ᱦᱟᱛ, ᱩᱱ ᱡᱚᱠᱷᱮᱡ ᱮ ᱢᱮᱛᱟᱜ ᱠᱚ ᱛᱟᱦᱮᱸ ᱠᱟᱱᱟ, ᱟᱯᱮ ᱫᱚ ᱩᱱᱤ ᱟᱹᱫᱷᱤᱱ ᱨᱮ ᱟᱯᱮ ᱫᱚ ᱛᱟᱦᱮᱱ ᱯᱮ, ᱩᱱᱤ ᱵᱤᱨᱩᱫᱽ ᱨᱮ ᱟᱯᱮ ᱫᱚ ᱟᱞᱚᱯᱮ ᱪᱟᱞᱟᱜᱼᱟ᱾ ᱮᱱᱛᱮ ᱩᱱᱤ ᱵᱤᱨᱩᱫᱽ ᱨᱮᱯᱮ ᱪᱟᱞᱟᱣ ᱞᱮᱱᱠᱷᱟᱱ ᱟᱯᱮ ᱫᱚᱯᱮ ᱜᱚᱡ ᱚᱪᱚᱜᱼᱟ, ᱟᱨ ᱩᱱᱤ ᱟᱹᱫᱷᱤᱱ ᱨᱮᱯᱮ ᱛᱟᱦᱮᱱ ᱠᱷᱟᱱ ᱟᱯᱮ ᱫᱚ ᱡᱤᱣᱮᱫ ᱯᱮ ᱛᱟᱦᱮᱱᱟ᱾ ᱢᱮᱱᱠᱷᱟᱱ ᱪᱮᱫ ᱵᱚᱱ ᱧᱮᱞᱮᱫᱟ? ᱚᱸᱰᱮ ᱵᱚᱱ ᱧᱮᱞᱮᱫᱟ ᱡᱮ ᱟᱹᱰᱤ ᱟᱭᱢᱟ ᱤᱥᱥᱚᱨᱟᱜ ᱠᱟᱛᱷᱟ ᱠᱚ, ᱚᱠᱟᱴᱟᱜ ᱢᱤᱫᱴᱮᱱ ᱟᱡ ᱨᱮᱱ ᱱᱟᱵᱤ ᱡᱮᱨᱮᱢᱤᱭᱟ ᱦᱚᱛᱮᱛᱮ ᱡᱤᱦᱩᱫᱟ ᱨᱮᱱ ᱦᱚᱲ ᱠᱚ ᱴᱷᱮᱱ ᱥᱚᱫᱚᱨ ᱞᱮᱱ, ᱚᱱᱟ ᱩᱱᱠᱩ ᱫᱚ ᱵᱟᱠᱚ ᱢᱮᱫ ᱞᱩᱛᱩᱨ ᱮᱫᱟ᱾ ᱢᱮᱱᱠᱷᱟᱱ ᱤᱥᱚᱨ ᱵᱟᱵᱟ ᱵᱚᱱ ᱧᱮᱞᱮ ᱠᱟᱱᱟ ᱡᱮ ᱡᱟᱣᱜᱮ ᱩᱱᱤ ᱫᱚ ᱩᱱᱠᱩᱣᱟᱜ ᱢᱩᱥᱠᱤᱞᱟᱜ ᱠᱚ ᱛᱟᱞᱟᱨᱮ, ᱩᱱᱠᱩᱣᱟᱜ ᱵᱟᱹᱲᱤᱡᱟᱜ ᱠᱚ ᱛᱟᱞᱟᱨᱮ, ᱩᱱᱠᱩ ᱡᱮᱢᱚᱱ ᱚᱱᱟ ᱠᱷᱚᱱ ᱠᱚ ᱦᱮᱡ ᱨᱩᱣᱟᱹᱲᱚᱜ, ᱩᱱᱠᱩ ᱡᱮᱢᱚᱱ ᱚᱱᱟ ᱵᱟᱹᱲᱤᱡᱟᱜ ᱠᱷᱚᱱ ᱠᱚ ᱩᱰᱩᱠᱚᱜ, ᱡᱮᱢᱚᱱ ᱢᱤᱫᱴᱮᱱ ᱢᱚᱡᱟᱜ ᱫᱤᱱ ᱡᱮᱢᱚᱱ ᱚᱠᱟ ᱞᱮᱠᱟ ᱛᱮᱠᱚ ᱧᱮᱞ, ᱚᱱᱟ ᱞᱟᱹᱜᱤᱫ ᱵᱟᱨ ᱵᱟᱨ ᱩᱱᱤ ᱫᱚ ᱟᱡ ᱨᱮᱱ ᱱᱟᱵᱤ ᱦᱚᱛᱮᱛᱮ ᱩᱱᱠᱩ ᱫᱚ ᱮ ᱪᱮᱦᱟᱣ ᱠᱮᱫ ᱠᱚᱣᱟ, ᱥᱮ ᱩᱱᱠᱩ ᱫᱚ ᱜᱚᱜ ᱟᱜ ᱮ ᱮᱢᱟᱜ ᱠᱚᱣᱟ᱾ ᱡᱮᱨᱮᱢᱤᱭᱟ ᱚᱱᱟ 42ᱟᱜ ᱦᱟᱹᱴᱤᱧ ᱵᱚᱱ ᱯᱟᱲᱦᱟᱣ ᱞᱮᱠᱷᱟᱱ 10 ᱠᱷᱚᱱ 12ᱟᱜ ᱠᱟᱹᱞᱤ ᱨᱮ ᱵᱚᱱ ᱧᱮᱞ ᱫᱟᱲᱮᱭᱟᱜᱼᱟ᱾ ᱡᱮᱨᱮᱢᱤᱭᱟ ᱯᱩᱛᱷᱤ ᱚᱱᱟ ᱨᱮᱭᱟᱜ 42 ᱟᱨ 10ᱟᱜ ᱠᱟᱹᱞᱤ ᱠᱷᱚᱱ ᱪᱮᱫ ᱱᱚᱰᱮ ᱮ ᱢᱮᱱ ᱮᱫᱟ? ᱱᱚᱣᱟ ᱫᱤᱥᱚᱢ ᱨᱮᱯᱮ ᱛᱟᱦᱮᱸ ᱞᱮᱱ ᱠᱷᱟᱱ, ᱱᱚᱣᱟ ᱫᱤᱥᱚᱢ ᱨᱮᱯᱮ ᱛᱟᱦᱮᱸ ᱟᱠᱟᱱ ᱛᱟᱦᱮᱱ ᱠᱷᱟᱱᱤᱧ ᱵᱮᱱᱟᱣ ᱨᱟᱠᱟᱵ ᱯᱮᱭᱟ ᱟᱨ ᱵᱟᱹᱧ ᱫᱷᱟᱝ ᱫᱷᱟᱥᱮᱨ ᱯᱮᱭᱟ᱾ ᱨᱚᱦᱚᱭ ᱯᱮᱭᱟᱹᱧ ᱟᱨ ᱵᱟᱹᱧ ᱛᱩᱫ ᱜᱤᱰᱤ ᱠᱟᱯᱮᱭᱟ᱾ ᱮᱱᱛᱮᱫ ᱟᱯᱮᱧ ᱪᱤᱠᱟ ᱠᱮᱫ ᱯᱮ ᱵᱟᱹᱲᱤᱡ ᱧᱩᱛᱩᱢ ᱛᱮᱧ ᱠᱟᱥᱛᱟᱣᱜ ᱠᱟᱱᱟ᱾ ᱤᱥᱚᱨ ᱵᱟᱵᱟ ᱮ ᱢᱮᱱ ᱮᱫᱟ, ᱴᱷᱤᱠ ᱜᱮᱭᱟ, ᱱᱮᱵᱩᱠᱟᱫᱱᱮᱥᱟᱨ ᱱᱚᱣᱟ ᱫᱤᱥᱚᱢ ᱨᱮ ᱦᱤᱡᱩᱜᱼᱟ ᱟᱨ ᱱᱚᱣᱟ ᱫᱤᱥᱚᱢ ᱨᱮ ᱡᱤᱛ ᱮ ᱧᱟᱢᱟ, ᱟᱹᱰᱤ ᱦᱚᱲ ᱫᱚ ᱵᱚᱱᱫᱤ ᱵᱮᱱᱟᱣ ᱠᱟᱛᱮ ᱟᱡ ᱫᱤᱥᱚᱢ ᱛᱮ ᱤᱫᱤ ᱯᱮᱭᱟ, ᱢᱮᱱᱠᱷᱟᱱ ᱩᱱᱤ ᱵᱤᱨᱩᱫᱽ ᱨᱮ ᱟᱞᱚᱯᱮ ᱛᱤᱸᱜᱩᱜᱼᱟ ᱟᱨ ᱵᱟᱝ ᱫᱚ ᱱᱚᱣᱟ ᱫᱤᱥᱚᱢ ᱠᱷᱚᱱ ᱟᱯᱮ ᱫᱚᱯᱮ ᱫᱟᱹᱲ ᱯᱷᱩᱲᱩᱜ᱾ ᱮᱱᱛᱮᱫ ᱡᱩᱫᱤ ᱩᱱᱤᱭᱟᱜ ᱛᱤ ᱨᱮ ᱟᱯᱮ ᱫᱚᱯᱮ ᱥᱩᱯᱨᱩᱫ ᱞᱮᱱᱠᱷᱟᱱ, ᱛᱚᱵᱮ ᱩᱱᱤ ᱫᱚ ᱟᱯᱮ ᱡᱤᱣᱮᱫ ᱮ ᱫᱚᱦᱚ ᱯᱮᱭᱟ ᱟᱨ ᱩᱱᱤ ᱫᱚ ᱟᱯᱮ ᱵᱟᱭ ᱱᱟᱥᱟᱣ ᱯᱮᱭᱟ᱾ ᱟᱨ ᱟᱹᱰᱤ ᱯᱩᱥᱴᱟᱹᱣ ᱛᱮ ᱱᱚᱰᱮ ᱢᱮᱱᱫᱟ, ᱵᱟᱵᱤᱞ ᱨᱮᱱ ᱨᱟᱡᱽ ᱫᱚ ᱟᱞᱚᱯᱮ ᱵᱚᱛᱚᱨᱟᱭᱟ, ᱚᱱᱮ ᱩᱱᱤ ᱥᱟᱢᱟᱝ ᱨᱮᱯᱮ ᱵᱚᱛᱚᱨᱚᱜ ᱠᱟᱱ, ᱟᱞᱚᱯᱮ ᱵᱚᱛᱚᱨᱟᱭᱟ᱾ ᱯᱨᱚᱵᱷᱩᱭᱮ ᱢᱮᱱ ᱮᱫᱟ, ᱮᱱᱛᱮ ᱤᱧ ᱜᱮ ᱟᱯᱮ ᱛᱩᱞᱩᱡ ᱢᱤᱱᱟᱹᱧᱟ, ᱩᱱᱤᱭᱟᱜ ᱛᱤ ᱠᱷᱚᱱ ᱵᱟᱧᱪᱟᱣ ᱯᱮ ᱟᱨ ᱨᱩᱠᱷᱤᱭᱟᱹ ᱯᱮ ᱞᱟᱹᱜᱤᱫ ᱢᱟᱭᱟᱧ ᱫᱟᱱ ᱟᱯᱮᱭᱟ, ᱟᱨ ᱚᱱᱟᱛᱮ ᱩᱱᱤ ᱫᱚᱭ ᱢᱟᱭᱟᱣ ᱟᱯᱮᱭᱟ ᱟᱨ ᱟᱯᱮᱭᱟᱜ ᱫᱤᱥᱚᱢ ᱨᱮ ᱛᱟᱦᱮᱸ ᱚᱪᱚ ᱟᱯᱮᱭᱟ᱾ ᱱᱚᱣᱟ ᱫᱚ ᱤᱥᱚᱨᱟᱜ ᱜᱚᱜ ᱟᱜ ᱠᱟᱱᱟ ᱡᱮ ᱤᱧ ᱫᱚ ᱟᱯᱮ ᱵᱟᱵᱮᱞ ᱨᱮᱱ ᱨᱟᱡᱟ ᱱᱮᱵᱩᱠᱟᱫᱱᱮᱥᱟᱨ, ᱩᱱᱤ ᱠᱷᱚᱱ ᱤᱧ ᱫᱚᱧ ᱵᱟᱧᱪᱟᱣ ᱯᱮᱭᱟ ᱟᱨ ᱩᱱᱤ ᱠᱷᱚᱱ ᱦᱚᱸ ᱟᱯᱮ ᱫᱚ ᱤᱧ ᱨᱩᱠᱷᱤᱭᱟᱹ ᱯᱮᱭᱟ ᱟᱨ ᱱᱚᱣᱟ ᱫᱤᱥᱚᱢ ᱠᱷᱚᱱ ᱤᱧ ᱫᱚ ᱵᱟᱹᱧ ᱛᱩᱫ ᱜᱤᱰᱤ ᱠᱟᱯᱮᱭᱟ ᱥᱮ ᱵᱟᱹᱧ ᱢᱚᱦᱚᱨ ᱢᱮᱴᱟᱣ ᱯᱮᱭᱟ᱾ ᱱᱚᱣᱟ ᱫᱤᱥᱚᱢ ᱨᱮᱜᱮ ᱟᱯᱮ ᱫᱚ ᱛᱟᱦᱮᱸ ᱠᱟᱱ ᱛᱟᱦᱮᱱ ᱯᱮ᱾ ᱟᱨ ᱱᱚᱣᱟ ᱦᱚᱸ ᱢᱮᱛᱟᱜ ᱠᱚᱣᱟ, ᱱᱚᱣᱟ ᱦᱚᱸᱭ ᱢᱮᱛᱟᱜ ᱠᱚᱣᱟ, ᱡᱩᱫᱤ 13 ᱠᱟᱹᱞᱤ ᱠᱚᱵᱚᱱ ᱯᱟᱲᱦᱟᱣ ᱞᱮᱠᱷᱟᱱ, ᱢᱮᱱᱠᱷᱟᱱ ᱯᱮ ᱢᱮᱱ ᱞᱮᱠᱷᱟᱱ, ᱟᱞᱮ ᱫᱚ ᱱᱚᱣᱟ ᱫᱤᱥᱚᱢ ᱨᱮ ᱵᱟᱞᱮ ᱛᱟᱦᱮᱱᱟ, ᱟᱨ ᱱᱚᱝᱠᱟᱛᱮ ᱯᱨᱚᱵᱷᱩ ᱟᱯᱮ ᱨᱮᱱ ᱤᱥᱚᱨᱟᱜ ᱟᱲᱟᱝ ᱵᱟᱯᱮ ᱟᱸᱡᱚᱢ ᱛᱟᱭᱟ᱾ ᱟᱨ ᱯᱮ ᱢᱮᱱ, ᱟᱞᱮ ᱫᱚ ᱢᱤᱥᱚᱨ ᱫᱤᱥᱚᱢ ᱛᱮᱞᱮ ᱪᱟᱞᱟᱜ ᱜᱮᱭᱟ, ᱚᱸᱰᱮ ᱫᱚ ᱞᱟᱹᱲᱦᱟᱹᱭ ᱦᱚᱸ ᱵᱟᱞᱮ ᱧᱮᱞᱟ ᱟᱨ ᱥᱟᱠᱣᱟ ᱨᱮᱭᱟᱜ ᱥᱟᱰᱮ ᱦᱚᱸ ᱵᱟᱞᱮ ᱟᱸᱡᱚᱢᱟ, ᱟᱨ ᱡᱚᱢᱟᱜ ᱨᱮᱭᱟᱜ ᱨᱮᱸᱜᱮᱡ ᱦᱚᱸ ᱵᱟᱝ ᱛᱟᱦᱮᱱ ᱛᱟᱞᱮᱭᱟ, ᱟᱨ ᱚᱸᱰᱮ ᱜᱮᱞᱮ ᱵᱮᱨᱮᱞᱚᱜᱼᱟ᱾ ᱡᱮᱨᱮᱢᱟᱭᱟ ᱱᱟᱵᱤ ᱫᱚ ᱟᱹᱰᱤ ᱯᱩᱥᱴᱟᱹᱣ ᱛᱮ ᱢᱮᱛᱟ ᱠᱚ ᱠᱟᱱᱟ, ᱱᱚᱣᱟ ᱫᱤᱥᱚᱢ ᱟᱞᱚᱯᱮ ᱵᱟᱹᱜᱤᱭᱟᱜᱼᱟ, ᱱᱚᱣᱟ ᱫᱤᱥᱚᱢ ᱫᱚ ᱚᱠᱟ ᱥᱮᱫ ᱠᱷᱚᱡ, ᱚᱠᱟ ᱛᱮᱜᱮ ᱟᱞᱚᱯᱮ ᱪᱟᱞᱟᱜᱼᱟ᱾ ᱢᱮᱱᱠᱷᱟᱱ ᱩᱱᱠᱩ ᱫᱚ ᱩᱱᱤ ᱤᱥᱥᱚᱨ ᱨᱮᱱ ᱱᱟᱵᱤᱭᱟᱜ ᱠᱟᱛᱷᱟ ᱵᱟᱝ ᱟᱸᱡᱚᱢ ᱠᱟᱛᱮ ᱩᱱᱠᱩ ᱫᱚ ᱪᱮᱫ ᱠᱚ ᱢᱮᱱ ᱠᱮᱫᱟ? ᱟᱞᱮ ᱫᱚ ᱢᱤᱥᱚᱨ ᱫᱤᱥᱚᱢ ᱛᱮᱞᱮ ᱪᱟᱞᱟᱜ ᱜᱮᱭᱟ᱾ ᱪᱮᱫᱟᱜ ᱚᱸᱰᱮ ᱫᱚ ᱪᱟᱞᱟᱜ ᱥᱟᱱᱟᱭᱮᱫ ᱠᱚᱣᱟ? ᱮᱱᱛᱮᱫ ᱚᱸᱰᱮ ᱫᱚ ᱞᱟᱹᱲᱦᱟᱹᱭ ᱦᱚᱸ ᱵᱟᱞᱮ ᱧᱮᱞᱟ, ᱥᱟᱠᱣᱟ ᱥᱟᱰᱮ ᱦᱚᱸ ᱵᱟᱞᱮ ᱟᱸᱡᱚᱢᱟ, ᱨᱮᱸᱜᱮᱡ ᱦᱚᱸ ᱵᱟᱝ ᱛᱟᱦᱮᱱ ᱛᱟᱞᱮᱭᱟ, ᱚᱸᱰᱮ ᱫᱚ ᱡᱚᱢᱟᱜ ᱨᱮᱭᱟᱜ ᱟᱠᱟᱞ ᱦᱚᱸ ᱵᱟᱹᱱᱩᱜᱼᱟ᱾ ᱮᱠᱮᱱ ᱡᱚᱢᱟᱜ ᱠᱟᱨᱚᱱ ᱛᱮ, ᱡᱚᱢᱟᱜ ᱨᱮᱭᱟᱜ ᱞᱟᱞᱚᱪ ᱠᱟᱨᱚᱱ ᱛᱮ ᱩᱱᱠᱩ ᱫᱚ ᱢᱤᱥᱚᱨ ᱫᱤᱥᱚᱢ ᱛᱮ ᱪᱟᱞᱟᱜ ᱥᱟᱱᱟᱭᱮᱫ ᱠᱚᱣᱟ᱾ ᱩᱱᱠᱩ ᱫᱚᱠᱚ ᱦᱤᱲᱤᱧ ᱠᱮᱫᱟ ᱡᱮ ᱤᱥᱚᱨ ᱵᱟᱵᱟ ᱫᱚ ᱛᱤᱨᱮ ᱩᱱᱤᱭᱟᱜ ᱦᱩᱠᱩᱢ ᱵᱟᱛᱟᱣ ᱨᱮᱠᱚ ᱛᱟᱦᱮᱸ ᱞᱮᱱᱟ, ᱩᱱᱠᱩ ᱫᱚ ᱡᱚᱢᱟᱜ ᱠᱷᱚᱱ ᱵᱟᱹᱲᱛᱤ ᱨᱟᱡᱽ ᱯᱟᱴ ᱮ ᱮᱢᱟᱜ ᱠᱚ ᱛᱟᱦᱮᱸ ᱠᱟᱱᱟ᱾ ᱩᱱᱠᱩ ᱫᱚ ᱟᱭᱢᱟ ᱨᱚᱠᱚᱢ ᱥᱟᱨᱮᱲᱚᱜ ᱵᱷᱚᱨ ᱮ ᱮᱢᱟᱜ ᱠᱚ ᱛᱟᱦᱮᱸ ᱠᱟᱱᱟ, ᱮᱠᱮᱱ ᱡᱚᱢ ᱧᱩᱭᱟᱜ ᱫᱚ ᱵᱟᱝ᱾ ᱢᱮᱱᱠᱷᱟᱱ ᱱᱚᱰᱮ ᱵᱚᱱ ᱧᱮᱞ ᱮᱫᱟ ᱱᱩᱠᱩᱣᱟᱜ ᱮᱴᱤᱴᱤᱭᱩᱰ, ᱮᱠᱮᱱ ᱡᱚᱢ ᱧᱩᱭ ᱞᱟᱹᱜᱤᱫ ᱱᱩᱠᱩ ᱫᱚ ᱢᱤᱥᱚᱨ ᱫᱤᱥᱚᱢ ᱛᱮ ᱪᱟᱞᱟᱜ ᱥᱟᱱᱟᱭᱮᱫ ᱠᱚᱣᱟ᱾ ᱚᱸᱰᱮ ᱮ ᱢᱮᱱ ᱮᱫᱟ ᱡᱮ ᱚᱸᱰᱮ ᱫᱚ ᱟᱞᱮ ᱫᱚ ᱡᱚᱢ ᱨᱮᱸᱜᱮᱡ ᱦᱚᱸ ᱵᱟᱝ ᱛᱟᱦᱮᱱ ᱛᱟᱞᱮᱭᱟ ᱟᱨ ᱚᱸᱰᱮ ᱜᱮᱞᱮ ᱵᱮᱨᱮᱞᱚᱜᱼᱟ᱾ ᱟᱫᱚ ᱤᱥᱥᱚᱨ ᱨᱮᱱ ᱜᱩᱛᱤ ᱪᱮᱫ ᱮ ᱢᱮᱛᱟ ᱠᱚ ᱠᱟᱱᱟ? ᱢᱤᱥᱚᱨ ᱛᱮ ᱵᱚᱞᱚᱜ ᱯᱮ ᱢᱚᱱᱮ ᱢᱩᱨᱩᱠ ᱞᱮᱠᱷᱟᱱ, ᱟᱨ ᱚᱸᱰᱮ ᱩᱯᱨᱤᱭᱟ ᱛᱟᱦᱮᱱ ᱞᱟᱹᱜᱤᱫ ᱯᱮ ᱥᱮᱱ ᱞᱮᱱᱠᱷᱟᱱ, ᱮᱸᱰᱮᱠᱷᱟᱱ ᱟᱯᱮ ᱯᱮ ᱵᱚᱛᱚᱨᱟᱜ ᱠᱟᱱ ᱛᱟᱨᱣᱟᱲᱤ ᱫᱚ ᱚᱸᱰᱮ ᱢᱤᱥᱚᱨ ᱫᱤᱥᱚᱢ ᱨᱮᱜᱮ ᱞᱟᱜᱟ ᱛᱤᱭᱳᱜ ᱯᱮᱭᱟ, ᱟᱨ ᱟᱯᱮ ᱯᱮ ᱛᱚᱨᱟᱥᱚᱜ ᱠᱟᱱ ᱟᱠᱟᱞ ᱫᱚ ᱟᱯᱮ ᱛᱟᱭᱚᱢ ᱛᱟᱭᱚᱢ ᱛᱮ ᱢᱤᱥᱚᱨ ᱛᱮ ᱠᱷᱩᱫᱟᱹᱣ ᱯᱮᱭᱟ᱾ ᱱᱩᱠᱩ ᱫᱚᱠᱚ ᱢᱮᱱᱮᱫ ᱠᱟᱱ ᱛᱟᱦᱮᱸ ᱠᱟᱱᱟ ᱡᱮ ᱟᱞᱮ ᱫᱚ ᱢᱤᱥᱚᱨ ᱛᱮᱞᱮ ᱪᱟᱞᱟᱣ ᱞᱮᱱᱠᱷᱟᱱ ᱚᱠᱟᱴᱟᱜ ᱢᱩᱥᱠᱤᱞᱟᱜ ᱡᱤᱦᱩᱫᱟ ᱨᱮ ᱦᱩᱭ ᱟᱞᱮ ᱠᱟᱱ, ᱚᱱᱟ ᱫᱚ ᱵᱟᱝ ᱦᱩᱭ ᱟᱞᱮᱭᱟ᱾ ᱮᱱᱛᱮ ᱚᱸᱰᱮ ᱫᱚ ᱟᱹᱰᱤ ᱟᱭᱢᱟ ᱨᱚᱠᱚᱢ ᱞᱟᱹᱲᱦᱟᱹᱭ ᱠᱚ ᱛᱟᱦᱮᱸ ᱠᱟᱱᱟ᱾ ᱱᱮᱵᱩᱠᱟᱫᱱᱮᱥᱟᱨ ᱚᱸᱰᱮ ᱫᱚ ᱦᱮᱡ ᱮᱱᱟ ᱟᱨ ᱟᱹᱰᱤ ᱟᱭᱢᱟ ᱦᱚᱲ ᱠᱚᱫᱚ ᱩᱱᱤ ᱫᱚ ᱵᱚᱱᱫᱤ ᱵᱮᱱᱟᱣ ᱠᱮᱫ ᱠᱚᱣᱟ᱾ ᱟᱹᱰᱤ ᱟᱭᱢᱟ ᱦᱚᱲ ᱚᱠᱚᱭᱴᱟᱜ ᱩᱱᱤ ᱠᱚ ᱵᱤᱨᱳᱫᱷ ᱠᱮᱫᱮ, ᱩᱱᱠᱩ ᱫᱚᱠᱚ ᱜᱚᱡ ᱦᱚᱪᱚᱭᱮᱱᱟ᱾ ᱟᱨ ᱩᱱᱠᱩ ᱫᱚ ᱚᱱᱟᱛᱮ ᱩᱱᱠᱩ ᱫᱚᱠᱚ ᱫᱟᱹᱲ ᱯᱷᱳᱲ ᱮᱱᱟ᱾ ᱢᱩᱥᱠᱤᱞᱟᱜ ᱠᱷᱚᱱ ᱩᱱᱠᱩ ᱫᱚᱠᱚ ᱫᱟᱹᱲ ᱵᱟᱧᱪᱟᱣ ᱞᱟᱹᱜᱤᱫ ᱠᱚ ᱠᱩᱨᱩᱢᱩᱴᱩ ᱠᱮᱫᱟ᱾ ᱤᱥᱥᱚᱨᱟᱜ ᱥᱟᱱᱟ ᱡᱚᱝᱟᱜ ᱫᱚ ᱪᱮᱫ ᱛᱟᱦᱮᱸ ᱠᱟᱱᱟ? ᱟᱞᱚᱯᱮ ᱫᱟᱹᱲᱟ, ᱚᱠᱟ ᱛᱮᱜᱮ ᱟᱞᱚᱯᱮ ᱪᱟᱞᱟᱜᱼᱟ, ᱱᱚᱰᱮ ᱜᱮ ᱛᱟᱦᱮᱱ ᱯᱮ᱾ ᱟᱯᱮ ᱫᱚ ᱤᱥᱥᱚᱨ ᱵᱟᱵᱟ ᱮ ᱨᱩᱠᱷᱤᱭᱟᱹ ᱯᱮᱭᱟ, ᱠᱷᱟᱹᱡᱩᱜ ᱟᱯᱮ ᱫᱚ ᱱᱮᱵᱩᱠᱟᱫᱱᱮᱥᱟᱨᱟᱜ ᱛᱤᱨᱮ ᱟᱯᱮ ᱛᱮᱫ ᱯᱮ ᱥᱩᱯᱨᱩᱛᱚᱜ᱾ ᱢᱮᱱᱠᱷᱟᱱ ᱩᱱᱠᱩ ᱫᱚ ᱩᱱᱤ ᱤᱥᱥᱚᱨ ᱨᱮᱱ ᱱᱟᱵᱤᱭᱟᱜ ᱠᱟᱛᱷᱟ ᱵᱟᱝ ᱟᱸᱡᱚᱢ ᱠᱟᱛᱮ, ᱩᱱᱠᱩ ᱫᱚ ᱟᱠᱚᱣᱟᱜ ᱦᱚᱲᱥᱚ ᱞᱮᱠᱟ, ᱟᱠᱚᱣᱟᱜ ᱵᱩᱡᱽ ᱞᱮᱠᱟ, ᱟᱠᱚᱣᱟᱜ ᱟᱹᱠᱤᱞ ᱞᱮᱠᱟ, ᱟᱠᱚᱣᱟᱜ ᱡᱤᱫ ᱞᱮᱠᱟᱛᱮ ᱩᱱᱠᱩ ᱫᱚ ᱚᱸᱰᱮ ᱠᱷᱚᱱ ᱠᱚ ᱫᱟᱹᱲ ᱯᱷᱳᱲ ᱮᱱᱟ ᱟᱨ ᱢᱤᱥᱚᱨ ᱛᱮᱠᱚ ᱪᱟᱞᱟᱣ ᱮᱱᱟ᱾ ᱮᱠᱮᱱ ᱱᱚᱣᱟ ᱫᱤᱥᱟᱹ ᱠᱟᱛᱮ ᱜᱮ ᱡᱮ ᱟᱞᱮ ᱫᱚ ᱚᱸᱰᱮ ᱞᱟᱡ ᱵᱤᱡ ᱞᱮ ᱡᱚᱢᱟ᱾ ᱢᱮᱱᱠᱷᱟᱱ ᱤᱥᱥᱚᱨ ᱨᱮᱱ ᱜᱩᱛᱤ ᱪᱮᱫ ᱮ ᱢᱮᱛᱟ ᱠᱚ ᱠᱟᱱᱟ? ᱚᱸᱰᱮ ᱯᱮ ᱫᱟᱹᱲ ᱛᱮ ᱟᱞᱚᱯᱮ ᱢᱮᱱᱟ ᱟᱞᱮ ᱫᱚᱞᱮ ᱵᱟᱧᱪᱟᱜᱼᱟ᱾ ᱚᱸᱰᱮ ᱦᱚᱸ ᱟᱯᱮ ᱫᱚ ᱱᱚᱣᱟ ᱛᱟᱨᱣᱟᱲᱤ ᱮ ᱯᱟᱸᱡᱟ ᱤᱫᱤ ᱯᱮᱭᱟ᱾ ᱟᱹᱰᱤ ᱯᱩᱥᱴᱟᱹᱣ ᱛᱮ ᱢᱮᱛᱟ ᱠᱚ ᱠᱟᱱᱟ ᱡᱮ ᱢᱤᱥᱚᱨ ᱛᱮ ᱟᱯᱮ ᱫᱚ ᱮ ᱠᱷᱩᱫᱟᱹᱣ ᱤᱫᱤ ᱯᱮᱭᱟ, ᱛᱟᱨᱣᱟᱲᱤ ᱟᱨ ᱜᱩᱡᱩᱜ ᱫᱚ ᱢᱤᱥᱚᱨ ᱨᱮᱦᱚᱸ ᱟᱯᱮ ᱫᱚ ᱮ ᱠᱷᱩᱫᱟᱹᱣ ᱤᱫᱤ ᱯᱮᱭᱟ᱾ ᱚᱱᱟ ᱨᱮᱭᱟᱜ ᱢᱚᱛᱞᱚᱵ ᱠᱤ ᱚᱸᱰᱮ ᱦᱚᱸ ᱚᱱᱟ ᱢᱩᱥᱠᱤᱞᱟᱜ ᱟᱯᱮ ᱫᱚ ᱦᱩᱭ ᱟᱯᱮᱭᱟ, ᱚᱠᱟᱴᱟᱜ ᱢᱩᱥᱠᱤᱞᱟᱜ ᱟᱯᱮ ᱫᱚ ᱱᱚᱰᱮ ᱱᱚᱣᱟ ᱫᱤᱥᱚᱢ ᱨᱮ ᱯᱮ ᱧᱮᱞᱮᱫ ᱠᱟᱱ, ᱚᱠᱟ ᱠᱷᱚᱱ ᱫᱟᱹᱲ ᱯᱷᱩᱲᱩᱜ ᱥᱟᱱᱟᱭᱮᱫ ᱯᱮ ᱠᱟᱱ᱾ ᱤᱧ ᱱᱚᱣᱟ ᱠᱚ ᱠᱟᱛᱷᱟ ᱛᱤᱨᱮ ᱤᱧ ᱨᱚᱲᱮᱫ ᱠᱟᱱᱟ, ᱢᱤᱫ ᱵᱟᱨ ᱠᱟᱛᱷᱟ ᱤᱧᱟᱹᱜ ᱢᱟᱭᱤᱱᱰ ᱨᱮ ᱦᱤᱡᱩᱜ ᱠᱟᱱᱟ ᱡᱮ ᱱᱩᱠᱩ ᱤᱥᱨᱟᱭᱮᱞ ᱠᱚ ᱟᱨ ᱟᱵᱚ ᱦᱚᱲ ᱠᱚᱣᱟᱜ ᱡᱩᱫᱤ ᱡᱤᱭᱚᱱ ᱵᱚᱱ ᱡᱩᱨᱤ ᱞᱮᱠᱷᱟᱱ, ᱟᱹᱰᱤ ᱟᱭᱢᱟ ᱡᱤᱱᱤᱥ ᱨᱮ ᱟᱹᱰᱤ ᱢᱤᱫ ᱥᱚᱢᱟᱱ ᱧᱮᱞᱚᱜ ᱠᱟᱱ ᱛᱟᱵᱚᱱᱟ᱾ ᱟᱵᱚ ᱦᱚᱲ ᱦᱚᱯᱚᱱ ᱠᱚ ᱟᱹᱰᱤ ᱟᱭᱢᱟ ᱫᱤᱥᱚᱢ ᱨᱮ ᱢᱮᱱᱟᱜ ᱵᱚᱱᱟ᱾ ᱱᱤᱭᱟᱹ ᱠᱚ ᱫᱤᱱ ᱨᱮ ᱟᱞᱮ ᱵᱟᱝᱞᱟᱫᱮᱥ, ᱱᱮᱯᱟᱞ ᱟᱨ ᱵᱷᱟᱨᱚᱛ ᱨᱮᱱ ᱦᱚᱲ ᱡᱟᱣ ᱜᱮᱞᱮ ᱧᱟᱯᱟᱢᱚᱜ ᱠᱟᱱᱟ᱾ ᱟᱨ ᱱᱤᱛᱚᱜ ᱤᱧᱟᱹᱜ ᱠᱟᱛᱷᱟ ᱦᱚᱸ ᱯᱟᱥᱮᱡ ᱯᱮ ᱟᱸᱡᱚᱢᱮᱫ ᱠᱟᱱᱟ, ᱱᱮᱯᱟᱞ ᱟᱨ ᱵᱟᱝᱞᱟᱫᱮᱥ ᱨᱮᱱ ᱦᱚᱲ ᱠᱚ᱾ ᱟᱵᱚᱨᱮᱱ ᱦᱚᱲᱟᱜ ᱫᱚᱥᱟ, ᱟᱵᱚᱨᱮᱱ ᱦᱚᱲ ᱫᱚ ᱱᱚᱣᱟ ᱫᱤᱥᱚᱢ ᱠᱷᱚᱱ ᱦᱩᱭ ᱫᱟᱲᱮᱭᱟᱜᱼᱟ ᱥᱮ ᱵᱷᱟᱨᱚᱛ ᱫᱤᱥᱚᱢ ᱠᱷᱚᱱ ᱟᱯᱮ ᱫᱚ ᱵᱟᱝᱞᱟᱫᱮᱥ ᱯᱮ ᱪᱟᱞᱟᱣ ᱞᱮᱱᱟ, ᱵᱷᱟᱨᱚᱛ ᱫᱤᱥᱚᱢ ᱠᱷᱚᱱ ᱱᱮᱯᱟᱞ ᱞᱮ ᱪᱟᱞᱟᱣ ᱞᱮᱱᱟ᱾ ᱟᱨ ᱢᱤᱫᱴᱮᱱ ᱢᱚᱡᱽ ᱟᱸᱥ ᱠᱟᱛᱮ, ᱪᱮᱫ ᱢᱚᱡᱽ ᱟᱸᱥ ᱫᱚ ᱛᱟᱦᱮᱸ ᱠᱟᱱᱟ? ᱡᱮ ᱚᱸᱰᱮ ᱫᱚ ᱞᱟᱡ ᱵᱤ ᱞᱮ ᱡᱚᱢᱟ, ᱚᱸᱰᱮ ᱫᱚᱞᱮ ᱢᱚᱡᱽ ᱛᱮᱞᱮ ᱟᱹᱥᱩᱞᱚᱜᱼᱟ, ᱚᱸᱰᱮ ᱫᱚ ᱱᱚᱝᱠᱟᱱᱟᱜ ᱢᱩᱥᱠᱤᱞᱟᱜ ᱚᱠᱟᱴᱟᱜ ᱱᱚᱰᱮ ᱦᱩᱭ ᱟᱞᱮ ᱠᱟᱱ, ᱵᱷᱟᱨᱚᱛ ᱫᱤᱥᱚᱢ ᱨᱮ ᱥᱮ ᱥᱟᱱᱛᱟᱞ ᱯᱟᱨᱜᱟᱱᱟ ᱨᱮ ᱥᱮ ᱟᱨ ᱥᱤᱠᱟᱹᱨ ᱯᱟᱺᱰᱩᱣᱟᱹ ᱨᱮ ᱚᱱᱠᱟᱱᱟᱜ ᱫᱚ ᱵᱟᱝ ᱦᱩᱭ ᱟᱞᱮᱭᱟ᱾ ᱢᱮᱱᱠᱷᱟᱱ ᱪᱮᱫ ᱦᱩᱭᱱᱟ? ᱚᱸᱰᱮ ᱵᱚᱱ ᱪᱟᱞᱟᱣᱮᱱ ᱠᱷᱟᱱ ᱚᱸᱰᱮ ᱫᱚ ᱡᱩᱫᱟᱹ ᱨᱚᱠᱚᱢᱟᱜ ᱢᱩᱥᱠᱤᱞ ᱟᱵᱚ ᱠᱚ ᱛᱟᱞᱟᱨᱮ ᱦᱮᱡ ᱮᱱᱟ᱾ ᱚᱱᱟ ᱢᱩᱥᱠᱤᱞᱟᱜ ᱫᱚ ᱟᱵᱚ ᱵᱟᱭ, ᱪᱮᱫ ᱢᱮᱛᱟᱜ ᱠᱟᱱᱟ, ᱤᱠᱟᱹ ᱞᱮᱫ ᱵᱚᱱᱟ, ᱚᱸᱰᱮ ᱦᱚᱸ ᱩᱱᱤ ᱫᱚᱭ ᱠᱷᱩᱫᱟᱹᱣ ᱛᱤᱭᱳᱜ ᱠᱮᱫ ᱵᱚᱱᱟ᱾ ᱟᱨ ᱚᱱᱟ ᱤᱭᱟᱹᱛᱮ ᱛᱮᱦᱮᱧ ᱟᱥᱟᱢ ᱨᱮ ᱡᱩᱫᱟᱹ ᱨᱚᱠᱚᱢᱟᱜ ᱥᱚᱢᱚᱥᱥᱟ ᱵᱚᱱ ᱧᱮᱞᱮᱫ ᱠᱟᱱᱟ, ᱱᱮᱯᱟᱞ ᱨᱮ ᱟᱭᱢᱟ ᱨᱚᱠᱚᱢᱟᱜ ᱥᱚᱢᱚᱥᱥᱟ ᱵᱚᱱ ᱧᱮᱞᱮᱫ ᱠᱟᱱᱟ, ᱚᱸᱰᱮ ᱦᱚᱸ ᱟᱵᱚᱣᱟᱜ ᱥᱚᱢᱚᱥᱥᱟ ᱫᱚ ᱢᱮᱱᱟᱜ ᱜᱮᱭᱟ᱾ ᱟᱨ ᱛᱟᱠ ᱛᱟᱠ ᱨᱮ ᱤᱧ ᱫᱚ ᱱᱚᱣᱟ ᱫᱚᱧ ᱦᱩᱫᱤᱥᱟ, ᱞᱟᱦᱟ ᱥᱮᱫ ᱵᱚᱱ ᱯᱟᱲᱦᱟᱣᱟ, ᱤᱱᱟᱹ ᱵᱟᱫ ᱤᱧ ᱞᱟᱹᱭ ᱟᱵᱚᱱᱟ ᱦᱟᱸᱜ, ᱪᱮᱫ ᱟᱞᱮ ᱦᱚᱸ ᱤᱥᱥᱚᱨᱟᱜ ᱦᱩᱠᱩᱢ ᱵᱮᱵᱟᱛᱟᱣ ᱠᱟᱨᱚᱱ ᱛᱮ ᱱᱚᱝᱠᱟᱱᱟᱜ ᱢᱩᱥᱠᱤᱞᱟᱜ ᱫᱚ ᱟᱞᱮ ᱠᱚ ᱛᱟᱞᱟᱨᱮ ᱧᱟᱢᱚᱜ ᱠᱟᱱᱟ ᱥᱮ ᱪᱮᱫ? ᱟᱹᱰᱤ ᱟᱭᱢᱟ ᱫᱷᱟᱣ ᱱᱚᱝᱠᱟᱱᱟᱜ ᱤᱧ ᱦᱩᱫᱤᱥᱟ᱾ ᱮᱱᱛᱮ ᱟᱹᱰᱤ ᱯᱩᱥᱴᱟᱹᱣ ᱛᱮ ᱱᱚᱰᱮ ᱡᱤᱦᱩᱫᱤ ᱠᱚᱵᱚᱱ ᱧᱮᱞᱮᱫ ᱠᱚᱣᱟ᱾ ᱡᱤᱦᱩᱫᱤ ᱠᱚᱫᱚ ᱠᱚ ᱢᱟᱱᱟ ᱦᱚᱪᱚᱭᱮᱱᱟ ᱡᱮ ᱚᱸᱰᱮ ᱟᱞᱚᱯᱮ ᱪᱟᱞᱟᱜᱼᱟ, ᱱᱚᱣᱟ ᱫᱤᱥᱚᱢ ᱨᱮᱜᱮ ᱟᱯᱮ ᱫᱚ ᱨᱩᱠᱷᱤᱭᱟᱹ ᱯᱮ ᱛᱟᱦᱮᱱᱟ, ᱱᱚᱣᱟ ᱫᱤᱥᱚᱢ ᱨᱮᱜᱮ ᱟᱯᱮ ᱫᱚ ᱡᱤᱣᱮᱫ ᱯᱮ ᱛᱟᱦᱮᱱᱟ᱾ ᱢᱮᱱᱠᱷᱟᱱ ᱩᱱᱠᱩ ᱫᱚ ᱵᱟᱠᱚ ᱟᱸᱡᱚᱢ ᱞᱮᱫᱟ, ᱩᱱᱠᱩ ᱫᱚ ᱡᱤᱫ ᱠᱟᱛᱮ ᱠᱚ ᱪᱟᱞᱟᱣ ᱮᱱᱟ᱾ ᱟᱨ ᱚᱱᱟ ᱫᱤᱥᱚᱢ ᱨᱮᱦᱚᱸ ᱩᱱᱠᱩ ᱫᱚ ᱟᱭᱢᱟ ᱨᱚᱠᱚᱢ ᱢᱩᱥᱠᱤᱞᱟᱜ ᱩᱱᱠᱩ ᱫᱚ ᱥᱟᱢᱱᱟ ᱦᱩᱭᱮᱱ ᱛᱟᱠᱚᱣᱟ, ᱛᱤᱸᱜᱩ ᱫᱟᱨᱟᱢ ᱦᱩᱭᱮᱱ ᱛᱟᱠᱚᱣᱟ᱾ ᱟᱹᱰᱤ ᱟᱭᱢᱟ ᱦᱚᱲ ᱫᱚ ᱚᱸᱰᱮ ᱠᱚ ᱢᱚᱦᱚᱨ ᱢᱮᱴᱟᱣ ᱮᱱᱟ᱾ ᱞᱟᱦᱟ ᱥᱮᱫ ᱵᱚᱱ ᱧᱮᱞᱟ, ᱟᱨ ᱱᱩᱠᱩ ᱫᱚ ᱚᱠᱟ ᱡᱟᱭᱜᱟ ᱛᱮ ᱪᱟᱞᱟᱜ ᱠᱚ ᱵᱟᱨᱚᱱ ᱞᱮᱫ ᱠᱚ, ᱚᱸᱰᱮ ᱫᱚ ᱵᱟᱠᱚ, ᱪᱮ ᱚᱸᱰᱮ, ᱪᱮᱫ ᱢᱮᱛᱟᱜ ᱠᱟᱱᱟ, ᱚᱱᱟ ᱵᱟᱨᱚᱱᱟᱜ ᱫᱚ ᱵᱟᱠᱚ ᱟᱸᱡᱚᱢ ᱞᱮᱫᱟ᱾ ᱟᱪᱪᱷᱟ, 42ᱟᱜ ᱠᱟᱹᱞᱤ ᱨᱮᱭᱟᱜ, 13ᱟᱜ ᱠᱟᱹᱞᱤ ᱠᱷᱚᱱ, 42ᱟᱜ ᱦᱟᱹᱴᱤᱧ ᱨᱮᱭᱟᱜ 13ᱟᱜ ᱠᱟᱹᱞᱤ ᱠᱷᱚᱱ 17ᱟᱜ ᱠᱟᱹᱞᱤ ᱫᱷᱟᱹᱵᱤᱡ ᱦᱚᱸᱵᱚᱱ ᱧᱮᱞᱟ᱾ ᱱᱚᱰᱮ ᱪᱮᱫ ᱚᱞ ᱟᱠᱟᱱᱟ ᱟᱨ ᱱᱚᱰᱮ ᱪᱮᱫ ᱠᱚ ᱪᱤᱠᱟ ᱠᱮᱫᱟ? ᱛᱤᱱᱨᱮ ᱱᱟᱵᱤ ᱫᱚ ᱥᱚᱥᱛᱚᱨ ᱨᱮᱭᱟᱜ ᱠᱟᱛᱷᱟ ᱮ ᱞᱟᱹᱭᱟᱫ ᱠᱚᱣᱟ, ᱥᱚᱥᱛᱚᱨ ᱨᱮᱭᱟᱜ ᱠᱟᱛᱷᱟ ᱛᱤᱨᱮ ᱩᱱᱠᱩ ᱫᱚᱠᱚ ᱟᱸᱡᱚᱢ ᱠᱮᱫᱟ, ᱮᱱ ᱨᱮᱦᱚᱸ ᱩᱱᱠᱩ ᱫᱚ ᱵᱟᱠᱚ, ᱚᱱᱟ ᱵᱟᱹᱲᱤᱡ ᱠᱟᱹᱢᱤ ᱠᱚ ᱩᱱᱠᱩ ᱫᱚ ᱵᱟᱠᱚ ᱛᱷᱤᱨ ᱞᱮᱱᱟ᱾ ᱟᱫᱚ ᱱᱚᱰᱮ ᱵᱚᱱ ᱧᱮᱞ ᱞᱮᱠᱷᱟᱱ ᱡᱮ ᱩᱱᱠᱩ ᱫᱚ ᱟᱠᱚᱣᱟᱜ ᱡᱤᱫ ᱨᱮᱠᱚ ᱪᱟᱞᱟᱣ ᱮᱱᱟ, ᱟᱨ ᱟᱠᱚᱣᱟᱜ ᱡᱤᱫ ᱨᱮᱠᱚ ᱪᱟᱞᱟᱣᱮᱱ ᱤᱭᱟᱹᱛᱮ ᱩᱱᱠᱩ ᱫᱚ ᱟᱹᱰᱤ ᱨᱚᱠᱚᱢᱟᱜ ᱢᱩᱥᱠᱤᱞᱟᱜ ᱨᱮ ᱩᱱᱠᱩ ᱫᱚ ᱠᱚ ᱯᱟᱲᱟᱣ ᱮᱱᱟ ᱠᱚ, ᱟᱭᱢᱟ ᱨᱚᱠᱚᱢ ᱢᱩᱥᱠᱤᱞᱟᱜ ᱨᱮᱠᱚ ᱯᱟᱲᱟᱣ ᱮᱱᱟ᱾ ᱟᱫᱚ ᱟᱨᱦᱚᱸ ᱞᱟᱦᱟ ᱥᱮᱫ ᱟᱨ ᱪᱮᱫ ᱟᱨ ᱠᱚ ᱡᱤᱫ ᱤᱫᱤ ᱠᱮᱫᱟ, ᱪᱮᱫ ᱵᱟᱹᱲᱤᱡ ᱡᱤᱫ ᱟᱨ ᱩᱱᱠᱩ ᱨᱮ ᱛᱟᱦᱮᱸ ᱤᱫᱤᱭᱮᱱᱟ, ᱚᱱᱟ ᱵᱚᱱ ᱧᱮᱞᱟ᱾ 44ᱟᱜ ᱦᱟᱹᱴᱤᱧ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱮᱞ ᱫᱟᱲᱮᱭᱟᱜᱼᱟ, 16ᱟᱜ ᱠᱟᱹᱞᱤ ᱠᱷᱚᱱ 18ᱟᱜ ᱠᱟᱹᱞᱤ ᱫᱷᱟᱹᱵᱤᱡ ᱪᱮᱫ ᱚᱞ ᱟᱠᱟᱱᱟ ᱚᱸᱰᱮ ᱫᱚ᱾ ᱟᱨ ᱪᱮᱫ ᱠᱚ ᱩᱱᱠᱩ ᱵᱟᱹᱲᱤᱡ ᱠᱟᱹᱢᱤ ᱨᱮ ᱩᱱᱠᱩ ᱫᱚᱠᱚ ᱡᱤᱫ ᱤᱫᱤ ᱠᱮᱫᱟ᱾ 44 ᱟᱜ ᱦᱟᱹᱴᱤᱧ, 16ᱟᱜ ᱠᱟᱹᱞᱤ ᱠᱷᱚᱱ 18ᱟᱜ ᱠᱟᱹᱞᱤ ᱫᱷᱟᱹᱵᱤᱡ ᱱᱚᱰᱮ ᱤᱧ ᱯᱟᱲᱦᱟᱣ ᱟᱸᱡᱚᱢ ᱵᱚᱱᱟ᱾ ᱯᱨᱚᱵᱷᱩ ᱧᱩᱛᱩᱢ ᱛᱮᱧ ᱜᱟᱞᱢᱟᱨᱟᱣ ᱟᱠᱟᱣᱟᱫ, ᱥᱮ ᱯᱨᱚᱵᱷᱩ ᱧᱩᱛᱩᱢ ᱛᱮᱢ ᱜᱟᱞᱢᱟᱨᱟᱣ ᱟᱠᱟᱣᱟᱫ ᱞᱮ ᱠᱟᱛᱷᱟ ᱨᱮᱭᱟᱝ ᱫᱚ ᱵᱟᱞᱮ ᱟᱸᱡᱚᱢ ᱛᱟᱢᱟ᱾ ᱱᱩᱠᱩᱣᱟᱜ ᱡᱤᱫᱽᱫᱤ ᱵᱚᱱ ᱧᱮᱞᱮᱫ ᱠᱟᱱᱟ᱾ ᱚᱠᱟ ᱡᱤᱨᱤᱢᱤᱭᱟ ᱱᱟᱵᱤ ᱮ ᱢᱮᱛᱟᱫ ᱠᱚ ᱡᱮ ᱱᱚᱣᱟ ᱫᱤᱥᱚᱢ ᱟᱞᱚᱯᱮ ᱵᱟᱹᱜᱤᱭᱟᱜᱼᱟ, ᱱᱚᱣᱟ ᱫᱤᱥᱚᱢ ᱠᱷᱚᱱ ᱟᱞᱚᱯᱮ ᱩᱰᱩᱠᱚᱜᱼᱟ, ᱟᱯᱮ ᱫᱚ ᱢᱤᱥᱚᱨ ᱛᱮ ᱟᱞᱚᱯᱮ ᱪᱟᱞᱟᱜᱼᱟ, ᱮᱱᱛᱮᱫ ᱚᱸᱰᱮ ᱯᱮ ᱪᱟᱞᱟᱣ ᱞᱮᱱᱠᱷᱟᱱ ᱛᱟᱨᱣᱟᱲᱤ ᱫᱚ ᱚᱸᱰᱮ ᱦᱚᱸ ᱟᱯᱮ ᱮ ᱯᱟᱸᱡᱟ ᱤᱫᱤ ᱯᱮᱭᱟ᱾ ᱢᱮᱱᱠᱷᱟᱱ ᱩᱱᱠᱩ ᱫᱚ ᱚᱱᱟ ᱠᱚ ᱠᱟᱛᱷᱟ ᱵᱟᱠᱚ ᱟᱸᱡᱚᱢ ᱞᱮᱫᱟ᱾ ᱟᱨ ᱪᱮᱫ ᱠᱚ ᱢᱮᱛᱟ ᱫᱮᱭᱟ? ᱟᱹᱰᱤ ᱯᱩᱥᱴᱟᱹᱣ ᱛᱮᱠᱚ ᱢᱮᱛᱟ ᱫᱮᱭᱟ᱾ 44 ᱟᱜ ᱦᱟᱹᱴᱤᱧ, 16ᱟᱜ ᱠᱟᱹᱞᱤ ᱨᱮ ᱮ ᱢᱮᱱ ᱮᱫᱟ, ᱯᱨᱚᱵᱷᱩ ᱧᱩᱛᱩᱢ ᱛᱮᱢ ᱜᱟᱞᱢᱟᱨᱟᱣ ᱟᱠᱟᱣᱟᱫ ᱞᱮ ᱠᱟᱛᱷᱟ ᱨᱮᱭᱟᱝ ᱫᱚ ᱵᱟᱞᱮ ᱟᱸᱡᱚᱢ ᱛᱟᱢᱟ᱾ ᱩᱱᱟᱹᱜ ᱰᱷᱤᱴ, ᱱᱩᱠᱩ ᱡᱤᱦᱩᱫᱤ ᱠᱚᱣᱟᱜ ᱰᱷᱤᱴ ᱵᱚᱱ ᱧᱮᱞ ᱮᱫᱟ᱾ ᱛᱟᱠ ᱛᱟᱠ ᱨᱮ ᱤᱥᱚᱨ ᱵᱟᱵᱟ ᱚᱠᱟᱴᱟᱜ ᱥᱟᱹᱡᱟᱹᱭ ᱠᱮᱫ ᱠᱚ, ᱚᱱᱟ ᱥᱟᱹᱡᱟᱹᱭ ᱟᱸᱡᱚᱢ ᱛᱮ ᱟᱵᱚ ᱫᱚ ᱯᱟᱥᱮᱡ ᱱᱚᱣᱟ ᱵᱚᱱ ᱢᱮᱱ ᱠᱮᱭᱟ ᱡᱮ ᱤᱥᱚᱨ ᱵᱟᱵᱟ ᱫᱚ ᱪᱤᱠᱟᱛᱮ ᱩᱱᱟᱹᱜ ᱠᱩᱢᱟᱭᱟ ᱥᱮ ᱱᱤᱨᱫᱚᱭᱤ ᱤᱥᱚᱨ ᱵᱟᱵᱟ ᱫᱚ ᱠᱟᱱᱟᱭ ᱡᱮ ᱩᱱᱟᱹᱜ ᱵᱟᱹᱲᱤᱡ ᱫᱚ ᱪᱤᱠᱟᱛᱮ ᱥᱟᱹᱡᱟᱹᱭ ᱠᱮᱫ ᱠᱚᱣᱟ᱾ ᱢᱮᱱᱠᱷᱟᱱ ᱱᱩᱠᱩ ᱡᱤᱦᱩᱫᱤ ᱠᱚᱣᱟᱜ, ᱩᱱᱠᱩᱣᱟᱜ ᱰᱷᱤᱴ ᱢᱚᱱᱮ ᱦᱚᱸ ᱧᱮᱞ ᱛᱟᱠᱚ ᱯᱮ ᱡᱮ ᱛᱤᱱᱟᱹᱜ ᱩᱱᱠᱩ ᱫᱚ ᱠᱮᱴᱮᱡ ᱢᱚᱱᱮᱭᱟᱱ ᱠᱟᱱᱟ ᱠᱚ ᱡᱮ ᱩᱱᱟᱹᱜ ᱮ ᱥᱟᱹᱡᱟᱹᱭ ᱠᱮᱫ ᱠᱚ ᱨᱮᱦᱚᱸ ᱱᱩᱠᱩ ᱫᱚ ᱚᱱᱟ ᱰᱷᱤᱴ ᱢᱚᱱᱮ ᱵᱟᱠᱚ ᱵᱟᱹᱜᱤᱭᱟᱜ ᱠᱟᱱᱟ᱾ ᱟᱨ ᱥᱤᱫᱷᱟᱹ ᱠᱚ ᱢᱮᱱ ᱠᱮᱫᱟ ᱡᱮ ᱵᱟᱞᱮ ᱟᱸᱡᱚᱢ ᱛᱟᱢᱟ᱾ ᱞᱟᱦᱟ ᱥᱮᱫ ᱪᱮᱫ ᱮ ᱢᱮᱱᱫᱟ? 17 ᱠᱟᱹᱞᱤ ᱨᱮ, ᱢᱮᱱᱠᱷᱟᱱ ᱟᱞᱮ ᱞᱮ ᱢᱮᱱ ᱟᱠᱟᱫ ᱢᱤᱫ ᱠᱮ ᱢᱤᱫ ᱠᱟᱛᱷᱟ ᱫᱚ ᱠᱷᱟᱹᱴᱤ ᱜᱮᱞᱮ ᱯᱩᱨᱟᱹᱣᱟ᱾ ᱩᱱᱠᱩ ᱫᱚ ᱪᱮᱫ ᱠᱚ ᱢᱮᱱᱫᱟ? ᱟᱞᱮ ᱚᱠᱟᱴᱟᱜ ᱞᱮ ᱢᱮᱱ ᱟᱠᱟᱫ, ᱟᱞᱮ ᱚᱠᱟᱴᱟᱜ ᱞᱮ ᱜᱚᱜ ᱟᱠᱟᱣᱟᱫᱮ, ᱟᱞᱮ ᱚᱠᱟᱴᱟᱜ ᱞᱮ ᱜᱚᱜ ᱟᱠᱟᱣᱟᱫᱮ, ᱚᱠᱚᱭ ᱥᱮᱨᱢᱟ ᱨᱮᱱ ᱨᱟᱹᱱᱤ, ᱩᱱᱤ ᱞᱮ ᱫᱷᱩᱯᱟᱭ ᱜᱮᱭᱟ ᱟᱨ ᱞᱮ ᱪᱚᱰᱚᱨᱟᱭ ᱜᱮᱭᱟ᱾ ᱟᱞᱮ ᱟᱨ ᱟᱞᱮ ᱨᱮᱱ ᱦᱟᱯᱲᱟᱢ ᱠᱚ, ᱟᱞᱮ ᱨᱮᱱ ᱨᱟᱯᱟᱡᱽ ᱠᱚ ᱟᱨ ᱟᱞᱮ ᱨᱮᱱ ᱢᱩᱠᱷᱤᱭᱟᱹ ᱠᱚ ᱡᱤᱦᱩᱫᱟ ᱨᱮᱭᱟᱜ ᱱᱟᱝᱜᱽᱨᱟᱦᱟ ᱠᱚᱨᱮ ᱟᱨ ᱡᱮᱨᱩᱥᱟᱞᱮᱢ ᱨᱮᱭᱟᱜ ᱠᱩᱞᱦᱤ ᱠᱚᱨᱮ ᱠᱟᱹᱢᱤ ᱞᱮᱫ ᱞᱮᱠᱟᱜᱮ᱾ ᱮᱱᱛᱮ ᱩᱱ ᱨᱮᱫᱚ ᱟᱥᱮᱡ ᱛᱟᱥᱮᱡ ᱡᱚᱢᱟᱜ ᱛᱟᱦᱮᱸ ᱠᱟᱱ ᱛᱟᱞᱮᱭᱟ ᱟᱨ ᱵᱩᱜᱤ ᱜᱮᱞᱮ ᱛᱟᱦᱮᱸ ᱠᱟᱱᱟ, ᱟᱨ ᱜᱷᱚᱴᱱᱟ ᱫᱚ ᱵᱟᱞᱮ ᱧᱮᱞ ᱞᱮᱫᱟ᱾ ᱱᱚᱰᱮ ᱱᱩᱠᱩᱣᱟᱜ ᱡᱤᱫ ᱵᱚᱱ ᱧᱮᱞᱮᱫ ᱠᱟᱱᱟ ᱵᱟᱹᱲᱤᱡ ᱟᱜ ᱞᱟᱹᱜᱤᱫ ᱱᱩᱠᱩ ᱫᱚ ᱛᱤᱱᱟᱹᱜ ᱠᱚ ᱡᱤᱫ ᱟᱠᱟᱫᱟ᱾ ᱜᱟᱣᱲᱮ ᱜᱟᱣᱲᱮ ᱤᱥᱥᱚᱨ ᱨᱮᱱ ᱜᱩᱛᱤ ᱫᱚ ᱥᱚᱥᱛᱚᱨ ᱨᱮᱭᱟᱜ ᱠᱟᱛᱷᱟ ᱥᱮ ᱤᱥᱥᱚᱨᱟᱜ ᱠᱟᱛᱷᱟ ᱩᱱᱠᱩ ᱴᱷᱮᱱ ᱠᱚ ᱥᱚᱫᱚᱨ ᱠᱮᱫᱟ ᱡᱮ ᱟᱯᱮ ᱫᱚ ᱱᱚᱣᱟ ᱫᱤᱥᱚᱢ ᱨᱮᱜᱮ ᱛᱟᱦᱮᱱ ᱯᱮ, ᱟᱯᱮ ᱫᱚ ᱚᱱᱟ ᱵᱟᱹᱲᱤᱡ ᱠᱟᱹᱢᱤ ᱠᱷᱚᱱ ᱢᱚᱱᱮ ᱟᱹᱪᱩᱨ ᱯᱮ᱾ ᱢᱮᱱᱠᱷᱟᱱ ᱩᱱᱠᱩ ᱫᱚᱠᱚ ᱢᱮᱱ ᱠᱮᱫᱟ, "ᱵᱟᱝ, ᱟᱢᱟᱜ ᱠᱟᱛᱷᱟ ᱫᱚ ᱵᱟᱞᱮ ᱟᱸᱡᱚᱢᱟ, ᱟᱨ ᱚᱠᱟᱴᱟᱜ ᱟᱞᱮ ᱞᱮ ᱢᱮᱱ ᱟᱠᱟᱫ, ᱚᱱᱟ ᱫᱚᱞᱮ ᱪᱤᱠᱟᱭ ᱜᱮᱭᱟ᱾" ᱟᱨ ᱠᱚ ᱢᱮᱱ ᱠᱮᱫᱟ ᱡᱮ, "ᱟᱞᱮ ᱫᱚ ᱞᱮ ᱢᱮᱱ ᱟᱠᱟᱫ ᱢᱤᱫ ᱠᱮ ᱢᱤᱫ ᱠᱟᱛᱷᱟ ᱫᱚ ᱠᱷᱟᱹᱴᱤ ᱜᱮᱞᱮ ᱯᱩᱨᱟᱹᱣᱟ᱾ ᱥᱮᱨᱢᱟ ᱨᱮᱱ ᱨᱟᱹᱱᱤ ᱞᱮ ᱫᱷᱩᱯᱟᱭᱟ ᱟᱨ ᱞᱮ ᱪᱚᱰᱚᱨᱟᱭ ᱜᱮᱭᱟ᱾" ᱥᱮᱨᱢᱟ ᱨᱮᱱ ᱨᱟᱹᱱᱤ, ᱩᱱᱤ ᱫᱚ ᱚᱠᱟ ᱨᱮᱠᱚ ᱧᱟᱢ ᱠᱮᱫᱮᱭᱟ? ᱛᱤᱨᱮ ᱤᱥᱥᱚᱨ ᱵᱟ ᱢᱤᱥᱚᱨ ᱫᱤᱥᱚᱢ ᱠᱷᱚᱱᱮ ᱩᱰᱩᱠ ᱟᱹᱜᱩ ᱠᱮᱫ ᱠᱚᱣᱟ, ᱛᱤᱨᱮ ᱩᱱᱤ ᱫᱚ ᱥᱤᱱᱟᱹᱭ ᱵᱩᱨᱩ ᱴᱷᱮᱱ ᱩᱱᱤ ᱫᱚ ᱟᱡᱟᱜ ᱠᱟᱛᱷᱟ ᱠᱚ, ᱟᱡᱟᱜ ᱟᱹᱱ ᱟᱨ ᱟᱹᱨᱤ ᱠᱚ ᱮᱢᱟᱜ ᱠᱚᱣᱟ, ᱩᱱ ᱡᱚᱠᱷᱮᱱ ᱱᱩᱭ ᱥᱮᱨᱢᱟ ᱨᱮᱱ ᱨᱟᱹᱱᱤ, ᱱᱩᱭ ᱫᱚ ᱥᱮ ᱱᱩᱭ ᱤᱥᱥᱚᱨ ᱫᱚ ᱩᱱᱠᱩ ᱛᱟᱞᱟᱨᱮ ᱵᱟᱭ ᱛᱟᱦᱮᱸ ᱠᱟᱱᱟ᱾ ᱩᱱ ᱡᱚᱠᱷᱮᱡ ᱩᱱᱠᱩ ᱫᱚ ᱥᱟᱹᱨᱤ ᱤᱥᱥᱚᱨ ᱵᱟ ᱚᱠᱚᱭ ᱚᱛ ᱟᱨ ᱥᱮᱨᱢᱟ ᱨᱮ ᱵᱮᱱᱟᱣ ᱟᱠᱟᱫ, ᱩᱱᱤ ᱤᱥᱥᱚᱨ ᱵᱟ ᱫᱮᱵᱟ ᱥᱮᱵᱟ ᱦᱚᱲ ᱠᱚ ᱛᱟᱦᱮᱸ ᱠᱟᱱᱟ᱾ ᱢᱮᱱᱠᱷᱟᱱ ᱱᱩᱠᱩ ᱫᱚ ᱛᱤ ᱨᱮᱠᱚ ᱜᱷᱟᱸᱡᱮᱲ ᱮᱱᱟ? ᱚᱠᱚᱭ ᱜᱷᱟᱸᱡᱮᱲ ᱠᱮᱫ ᱠᱚᱣᱟ? ᱪᱤᱠᱟ ᱛᱮᱠᱚ ᱜᱷᱟᱸᱡᱮᱲ ᱮᱱᱟ? ᱚᱠᱚᱭ ᱟᱹᱭᱩᱨ ᱠᱮᱫ ᱠᱚᱣᱟ ᱩᱱᱤ ᱥᱮᱨᱢᱟ ᱨᱮᱱ ᱨᱟᱹᱱᱤ ᱫᱮᱵᱟ ᱥᱮᱵᱟᱣᱟᱭ ᱞᱟᱹᱜᱤᱫ ᱫᱚ, ᱩᱱᱤ ᱪᱚᱰᱚᱨᱟᱭ ᱞᱟᱹᱜᱤᱫ ᱫᱚ? ᱠᱚ ᱢᱮᱱ ᱮᱫᱟ, ᱟᱞᱮᱨᱮᱱ ᱦᱟᱯᱲᱟᱢ ᱠᱚ, ᱟᱞᱮᱨᱮᱱ ᱨᱟᱡᱟ ᱠᱚ, ᱟᱞᱮᱨᱮᱱ ᱢᱩᱠᱷᱤᱭᱟᱹ ᱠᱚ, ᱩᱱᱠᱩ ᱡᱚᱛᱚ ᱩᱱᱤ ᱫᱚᱠᱚ ᱪᱚᱰᱚᱨᱟᱭ ᱠᱟᱱᱟ᱾ ᱟᱨ ᱩᱱᱠᱩ ᱫᱚ ᱱᱚᱣᱟ ᱠᱚ ᱢᱮᱱᱫᱟ, ᱮᱱᱛᱮ ᱛᱤᱱ ᱫᱷᱟᱹᱵᱤᱡ ᱟᱞᱮ ᱫᱚ ᱩᱱᱤ ᱞᱮ ᱪᱚᱰᱚᱨᱟᱭ ᱠᱟᱱ ᱛᱟᱦᱮᱸ ᱠᱟᱱᱟ, ᱟᱞᱮ ᱫᱚ ᱟᱥᱮᱡ ᱛᱟᱥᱮᱡ ᱡᱚᱢᱟᱜ ᱛᱟᱦᱮᱸ ᱠᱟᱱ ᱛᱟᱞᱮᱭᱟ ᱟᱨ ᱵᱩᱜᱤ ᱜᱮᱞᱮ ᱛᱟᱦᱮᱸ ᱠᱟᱱᱟ᱾ ᱩᱱᱠᱩ ᱫᱚ ᱱᱚᱣᱟ ᱢᱤᱫᱴᱮᱱ, ᱪᱮᱫ ᱠᱚ ᱢᱮᱛᱟᱜ ᱠᱟᱱᱟ, ᱵᱟᱦᱟᱱᱟ ᱩᱱᱠᱩ ᱫᱚᱠᱚ ᱧᱟᱢ ᱠᱮᱫᱟ ᱡᱮ ᱟᱞᱮ ᱫᱚ ᱪᱮᱫᱟᱜ ᱱᱩᱭ ᱥᱮᱨᱢᱟ ᱨᱮᱱ ᱨᱟᱹᱱᱤ ᱫᱚᱞᱮ ᱫᱮᱣᱟ ᱥᱮᱵᱟᱣᱟᱭ ᱠᱟᱱᱟ᱾ ᱮᱱᱛᱮᱫ ᱩᱱᱤ ᱞᱮ ᱫᱮᱣᱟ ᱥᱮᱵᱟᱣᱟᱭ ᱠᱟᱱ ᱤᱭᱟᱹᱛᱮ ᱟᱞᱮ ᱫᱚ ᱞᱟᱡ ᱯᱮᱨᱮᱡ ᱞᱮ ᱡᱚᱢ ᱮᱫᱟ᱾ ᱮᱠᱮᱱ ᱡᱚᱢᱟᱜ, ᱞᱟᱡ ᱯᱮᱨᱮᱡ ᱡᱚᱢᱟᱜ ᱨᱮᱭᱟᱜ ᱫᱟᱹᱱᱫᱤ ᱜᱮ ᱩᱱᱠᱩ ᱫᱚ ᱢᱮᱱᱟᱜ ᱛᱟᱠᱚᱣᱟ᱾ ᱤᱥᱥᱚᱨ ᱵᱟᱵᱟ ᱚᱱᱟ ᱠᱷᱚᱱ ᱢᱟᱨᱟᱝ ᱢᱟᱨᱟᱝ ᱟᱜ ᱮ ᱠᱟᱹᱢᱤ ᱟᱠᱟᱫ ᱩᱱᱠᱩ ᱞᱟᱹᱜᱤᱫ, ᱚᱱᱟ ᱫᱚᱠᱚ ᱦᱤᱲᱤᱧ ᱠᱮᱫᱟ᱾ ᱤᱥᱥᱚᱨ ᱵᱟᱵᱟ ᱩᱱᱠᱩ ᱡᱚᱢᱟᱜ ᱠᱷᱚᱱ ᱵᱟᱹᱲᱛᱤ ᱥᱚᱨᱚᱥ ᱵᱷᱚᱨ ᱠᱚᱛᱮ ᱮ ᱵᱷᱚᱨᱟᱫ ᱠᱚ ᱛᱟᱦᱮᱸ ᱠᱟᱱ, ᱚᱱᱟ ᱫᱚᱠᱚ ᱦᱤᱲᱤᱧ ᱠᱮᱫᱟ᱾ ᱟᱨ ᱛᱮᱦᱮᱧ ᱫᱚ ᱮᱠᱮᱱ ᱟᱠᱚᱣᱟᱜ ᱡᱚᱢᱟᱜ ᱞᱟᱹᱜᱤᱫ ᱩᱱᱠᱩ ᱡᱮᱢᱚᱱ ᱨᱮᱸᱜᱮᱡ ᱛᱮ ᱵᱟᱠᱚ ᱛᱟᱦᱮᱱ, ᱩᱱᱠᱩ ᱫᱚ ᱡᱮᱢᱚᱱ ᱱᱤᱯᱷᱤᱠᱨ ᱠᱚ ᱛᱟᱦᱮᱱ, ᱮᱠᱮᱱ ᱚᱱᱟ ᱞᱟᱹᱜᱤᱫ ᱩᱱᱠᱩ ᱫᱚ ᱥᱮᱨᱢᱟ ᱨᱮᱱ ᱨᱟᱹᱱᱤ ᱩᱱᱠᱩ ᱫᱚ ᱠᱚ ᱪᱚᱰᱚᱨᱟᱭ ᱠᱟᱱᱟ, ᱩᱱᱠᱩ ᱫᱚᱠᱚ ᱫᱮᱣᱟ ᱟᱨ ᱠᱚ ᱥᱮᱵᱟᱣᱟᱭ ᱠᱟᱱᱟ᱾ ᱡᱤᱣᱮᱫ ᱤᱥᱚᱨ ᱵᱟ, ᱚᱛ ᱟᱨ ᱥᱮᱨᱢᱟ ᱨᱮᱱ ᱵᱮᱵᱱᱟᱣ ᱤᱥᱚᱨ ᱵᱟ ᱵᱟᱰᱟᱭ ᱛᱩᱞᱩᱡ ᱩᱱᱤ ᱫᱚ ᱩᱱᱤ ᱥᱮᱫ ᱠᱚ ᱜᱷᱟᱸᱡᱮᱲ ᱮᱱᱟ᱾ ᱟᱨ ᱦᱚᱸ ᱚᱱᱟ ᱠᱟᱨᱚᱱ ᱛᱮᱜᱮ ᱱᱩᱠᱩᱣᱟᱜ ᱡᱤᱭᱚᱱ ᱨᱮᱫᱚ ᱢᱩᱥᱠᱤᱞ ᱦᱮᱡ ᱮᱱᱟ᱾ ᱟᱨ ᱱᱩᱠᱩ ᱫᱚ ᱞᱟᱦᱟ ᱥᱮᱫ ᱪᱮᱫ ᱠᱚ ᱢᱮᱱᱫᱟ? ᱢᱮᱱᱠᱷᱟᱱ ᱥᱮᱨᱢᱟ ᱨᱮᱱ ᱨᱟᱹᱱᱤ ᱧᱩᱛᱩᱢ ᱛᱮ ᱫᱷᱩᱫᱩᱵ ᱟᱨ ᱩᱱᱤᱭᱟᱜ ᱧᱩᱛᱩᱢ ᱛᱮ ᱪᱚᱰᱚᱨ ᱞᱮ ᱵᱟᱹᱜᱤ ᱟᱠᱟᱫ ᱠᱷᱚᱱ ᱥᱟᱱᱟᱢᱟᱜ ᱛᱮᱞᱮ ᱴᱚᱱᱴᱟᱜ ᱠᱟᱱᱟ ᱟᱨ ᱛᱟᱨᱣᱟᱲᱤ ᱛᱮ ᱟᱨ ᱟᱠᱟᱞ ᱛᱮ ᱞᱮ ᱥᱩᱢᱟᱹᱨ ᱟᱠᱟᱱᱟ᱾ ᱱᱩᱠᱩ ᱫᱚ ᱪᱮᱫ ᱠᱚ ᱵᱟᱦᱟᱱᱟᱭᱮᱫᱟ ᱱᱚᱰᱮ? ᱛᱤᱱ ᱠᱷᱚᱱ ᱩᱱᱤ ᱪᱚᱰᱚᱨᱟᱭ ᱞᱮ ᱵᱟᱹᱜᱤ ᱟᱠᱟᱫᱟ, ᱩᱱ ᱠᱷᱚᱱ ᱟᱞᱮ ᱠᱚ ᱛᱟᱞᱟᱨᱮ ᱢᱩᱥᱠᱤᱞ ᱫᱚ ᱦᱮᱡ ᱮᱱᱟ, ᱚᱠᱩᱞᱟᱱᱟᱜ ᱫᱚ ᱦᱮᱡ ᱮᱱᱟ, ᱛᱟᱨᱣᱟᱲᱤ ᱫᱚ ᱟᱞᱮ ᱮ ᱯᱟᱸᱡᱟ ᱵᱟᱲᱟᱭᱮᱫ ᱞᱮ ᱠᱟᱱᱟ᱾ ᱢᱮᱱᱠᱷᱟᱱ ᱚᱱᱟ ᱫᱚ ᱥᱟᱹᱨᱤᱭᱟᱜ ᱫᱚ ᱵᱟᱝ ᱠᱟᱱᱟ᱾ ᱥᱟᱹᱨᱤᱭᱟᱜ ᱫᱚ ᱱᱚᱣᱟ ᱠᱟᱱ ᱜᱮᱭᱟ ᱡᱮ ᱮᱱᱛᱮᱫ ᱩᱱᱠᱩ ᱫᱚ ᱥᱟᱹᱨᱤ ᱤᱥᱚᱨ ᱵᱟᱵᱟ, ᱚᱛ ᱟᱨ ᱥᱮᱨᱢᱟ ᱨᱮᱱ ᱵᱮᱵᱱᱟᱣᱤᱡ, ᱥᱟᱱᱟᱢ ᱫᱟᱲᱮ ᱤᱥᱚᱨ ᱵᱟᱵᱟ ᱵᱟᱹᱜᱤ ᱠᱟᱛᱮᱫ ᱩᱱᱠᱩ ᱫᱚ ᱮᱴᱟᱜ ᱤᱥᱚᱨ ᱥᱮᱫ ᱠᱚ ᱜᱷᱟᱸᱡᱮᱲ ᱠᱟᱱ ᱛᱟᱦᱮᱸ ᱠᱟᱱᱟ᱾ ᱚᱠᱚᱭ ᱤᱥᱚᱨ ᱫᱚ ᱫᱮᱣᱟ ᱥᱮᱣᱟ ᱞᱟᱹᱜᱤᱫ ᱩᱱᱠᱩ ᱫᱚᱠᱚ ᱢᱟᱱᱟ ᱦᱚᱪᱚ ᱟᱠᱟᱱ ᱛᱟᱦᱮᱸ ᱠᱟᱱ, ᱢᱮᱱᱠᱷᱟᱱ ᱩᱱᱠᱩ ᱫᱚ ᱟᱠᱚᱣᱟᱜ ᱡᱤᱫ ᱞᱮᱠᱟᱛᱮ ᱩᱱᱠᱩ ᱛᱟᱭᱚᱢ ᱛᱮᱠᱚ ᱯᱟᱲᱟᱣᱱᱟ ᱥᱮᱠᱚ ᱪᱟᱞᱟᱣ ᱮᱱᱟ ᱠᱚ, ᱟᱨ ᱟᱠᱚᱣᱟᱜ ᱡᱤᱭᱚᱱ ᱨᱮ ᱩᱱᱠᱩ ᱫᱚ ᱟᱹᱰᱤ ᱢᱟᱨᱟᱝ ᱠᱚ ᱢᱩᱥᱠᱤᱞᱟᱜ ᱠᱚ ᱧᱮᱞ ᱠᱮᱫᱟ᱾ ᱛᱮᱦᱮᱧ ᱱᱚᱣᱟ ᱞᱟᱹᱭ ᱵᱚᱱ ᱥᱟᱱᱟᱭᱮᱫᱤᱧ ᱠᱟᱱᱟ ᱡᱮ ᱟᱵᱚ ᱟᱹᱰᱤ ᱟᱭᱢᱟ ᱫᱷᱟᱣ ᱱᱚᱝᱠᱟᱱᱟᱜ ᱠᱟᱛᱷᱟ ᱠᱚᱵᱚᱱ ᱦᱩᱫᱤᱥᱟ᱾ ᱟᱵᱚ ᱦᱚᱲ ᱦᱚᱯᱚᱱ ᱠᱚ ᱵᱟᱵᱚᱫ ᱛᱮ ᱛᱤᱨᱮ ᱤᱧ ᱦᱩᱫᱤᱥᱮᱫ ᱠᱟᱱᱟ ᱡᱮ ᱟᱵᱚ ᱫᱚ ᱠᱚ ᱢᱮᱱᱟ ᱢᱤᱫᱴᱮᱱ ᱡᱤᱣᱮᱫ ᱤᱥᱚᱨ ᱵᱟ, ᱥᱟᱹᱨᱤ ᱤᱥᱚᱨ ᱵᱟ, ᱚᱛ ᱟᱨ ᱥᱮᱨᱢᱟ ᱨᱮᱱ ᱵᱮᱵᱱᱟᱣᱤᱡ, ᱩᱱᱤ ᱫᱮᱣᱟ ᱥᱮᱣᱟ ᱦᱚᱲ ᱵᱚᱱ ᱛᱟᱦᱮᱸ ᱠᱟᱱᱟ᱾ ᱢᱮᱱᱠᱷᱟᱱ ᱪᱤᱠᱟ ᱞᱮᱠᱟᱛᱮ ᱪᱚ ᱟᱵᱚ ᱫᱚ ᱦᱟᱱᱛᱮ ᱱᱟᱛᱮ ᱵᱚᱱ ᱜᱷᱟᱸᱡᱮᱲ ᱮᱱᱟ, ᱟᱨ ᱚᱱᱟ ᱤᱭᱟᱹ ᱛᱮᱜᱮ ᱟᱭᱢᱟ ᱨᱚᱠᱚᱢ ᱢᱩᱥᱠᱤᱞ ᱟᱫᱚ ᱟᱵᱚ ᱠᱚ ᱛᱟᱞᱟᱨᱮ ᱵᱚᱞᱚᱭᱮᱱᱟ᱾ ᱪᱮᱫ ᱞᱮᱠᱟ ᱟᱵᱚ ᱫᱚ ᱱᱩᱠᱩ ᱡᱤᱦᱩᱫᱤ ᱛᱟᱞᱟ ᱨᱮᱵᱚᱱ ᱧᱮᱞᱮᱫ ᱠᱟᱱ᱾ ᱟᱨ ᱡᱟᱦᱟᱸ ᱨᱮᱜᱮ ᱠᱚ ᱪᱟᱞᱟᱣ ᱮᱱᱟ, ᱩᱱᱤ ᱤᱥᱚᱨ ᱵᱟ ᱫᱮᱭᱟ ᱠᱟᱛᱮᱫ ᱡᱤᱭᱚᱱ ᱠᱷᱮᱢᱟᱣ ᱞᱟᱹᱜᱤᱫ ᱠᱚ ᱠᱩᱨᱩᱢᱩᱴᱩ ᱠᱮᱫᱟ᱾ ᱚᱸᱰᱮ ᱫᱚ ᱩᱱᱠᱩ ᱢᱩᱥᱠᱤᱞᱟᱜ ᱮ ᱯᱟᱸᱡᱟ ᱤᱫᱤ ᱠᱮᱫ ᱠᱚᱣᱟ᱾ ᱟᱵᱚ ᱦᱚᱲ ᱦᱚᱯᱚᱱ ᱵᱟᱝᱞᱟᱫᱮᱥ ᱨᱮ ᱢᱮᱱᱟᱜ ᱵᱚᱱᱟ, ᱱᱮᱯᱟᱞ ᱨᱮ ᱢᱮᱱᱟᱜ ᱵᱚᱱᱟ, ᱛᱟᱠ ᱛᱟᱠ ᱞᱮ ᱜᱟᱞᱢᱟᱨᱟᱣᱟ, ᱪᱮᱫ ᱞᱮᱠᱟ ᱚᱱᱛᱮ ᱢᱮᱱᱟᱜ ᱯᱮᱭᱟ? ᱚᱱᱟ ᱫᱚᱥᱟ ᱠᱚᱞᱮ ᱧᱮᱞ ᱞᱮᱠᱷᱟᱱ ᱞᱮ ᱢᱮᱱ ᱠᱮᱫ, ᱥᱮ ᱚᱱᱟ ᱫᱚᱥᱟ ᱨᱮᱠᱚ ᱛᱤ ᱨᱮᱞᱮ ᱟᱞᱮ ᱫᱚᱞᱮ ᱴᱟᱹᱢᱰᱟᱹᱣᱟ᱾ ᱡᱚᱛᱚ ᱡᱟᱭᱜᱟ ᱨᱮᱜᱮ ᱟᱵᱚᱣᱟᱜ ᱫᱚᱥᱟ ᱫᱚ ᱟᱹᱰᱤ ᱢᱚᱡᱽ ᱫᱚ ᱵᱟᱹᱱᱩᱜ ᱛᱟᱵᱚᱱᱟ᱾ ᱡᱚᱛᱚ ᱡᱟᱭᱜᱟ ᱨᱮᱜᱮ ᱟᱵᱚ ᱫᱚ ᱟᱭᱢᱟ ᱨᱚᱠᱚᱢ ᱢᱩᱥᱠᱤᱞᱟᱜ ᱛᱟᱞᱟ ᱠᱚᱨᱮ ᱡᱤᱭᱚᱱ ᱵᱚᱱ ᱠᱷᱮᱢᱟᱣᱮᱫ ᱠᱟᱱᱟ᱾ ᱢᱮᱱᱠᱷᱟᱱ ᱟᱵᱚᱣᱟᱜ ᱤᱛᱤᱦᱟᱥ ᱫᱚ ᱚᱱᱠᱟ ᱫᱚ ᱵᱟᱭ ᱞᱟᱹᱭ ᱮᱫᱟ᱾ ᱟᱵᱚᱣᱟᱜ ᱤᱛᱤᱦᱟᱥ ᱫᱚ ᱱᱚᱣᱟ ᱜᱮ ᱞᱟᱹᱭ ᱮᱫᱟ, ᱢᱤᱫ ᱫᱤᱱ ᱦᱤᱞᱳᱜ ᱟᱵᱚ ᱫᱚ ᱢᱤᱫᱴᱮᱱ ᱟᱹᱰᱤ ᱵᱷᱚᱨᱟᱱ ᱡᱟᱹᱛ ᱵᱚᱱ ᱛᱟᱦᱮᱸ ᱠᱟᱱᱟ᱾ ᱟᱵᱚ ᱫᱚ ᱟᱵᱚᱣᱟᱜ ᱜᱟᱲ ᱠᱚ ᱛᱟᱦᱮᱸ ᱠᱟᱱ ᱛᱟᱵᱚᱱᱟ, ᱟᱵᱚ ᱫᱚ ᱟᱹᱰᱤ ᱥᱩᱞᱩᱠ ᱱᱤᱨᱟᱹᱭ ᱵᱚᱱ ᱛᱟᱦᱮᱸ ᱠᱟᱱᱟ᱾ ᱟᱵᱚ ᱫᱚ ᱟᱹᱰᱤ ᱥᱚᱨᱚᱥ ᱡᱤᱭᱚᱱ ᱵᱚᱱ ᱠᱷᱮᱢᱟᱣᱮᱫ ᱠᱟᱱ ᱛᱟᱦᱮᱸ ᱠᱟᱱᱟ᱾ ᱢᱮᱱᱠᱷᱟᱱ ᱪᱮᱫ ᱠᱟᱱᱟ, ᱪᱮᱫ ᱠᱟᱨᱚᱱ ᱠᱟᱱᱟ ᱡᱮ ᱛᱤᱦᱤᱧ ᱟᱵᱚ ᱠᱚ ᱛᱟᱞᱟᱨᱮ ᱱᱚᱝᱠᱟᱱᱟᱜ ᱢᱩᱥᱠᱤᱞᱟᱜ ᱢᱮᱱᱟᱜᱼᱟ? ᱮᱱᱛᱮᱫ ᱡᱤᱦᱩᱫᱤ ᱠᱚᱫᱚ ᱟᱹᱰᱤ ᱯᱩᱥᱴᱟᱹᱣ ᱛᱮ ᱱᱚᱰᱮ ᱤᱥᱚᱨᱟᱜ ᱥᱚᱥᱛᱚᱨ ᱨᱮᱭᱟᱜ ᱠᱟᱛᱷᱟ ᱱᱚᱰᱮ ᱮ ᱢᱮᱛᱟ ᱠᱚ ᱠᱟᱱᱟ ᱡᱮ ᱟᱯᱮᱭᱟᱜ ᱢᱩᱥᱠᱤᱞᱟᱜ ᱨᱮᱭᱟᱜ ᱠᱟᱨᱚᱱ ᱫᱚ ᱱᱚᱣᱟ ᱠᱟᱱ ᱜᱮᱭᱟ, ᱮᱱᱛᱮᱫ ᱟᱯᱮ ᱫᱚ ᱟᱯᱮᱭᱟᱜ ᱡᱤᱫ ᱟᱨ ᱦᱚᱲᱥᱚ ᱞᱮᱠᱟ ᱯᱮ ᱪᱟᱞᱟᱣ ᱟᱠᱟᱱᱟ, ᱟᱨ ᱤᱥᱚᱨᱟᱜ ᱚᱠᱟᱴᱟᱜ ᱥᱟᱱᱟ ᱡᱚᱝᱟᱜ ᱛᱟᱦᱮᱸ ᱠᱟᱱ, ᱚᱱᱟ ᱫᱚᱯᱮ ᱵᱮᱢᱟᱱᱚᱛ ᱟᱠᱟᱫᱟ᱾ ᱟᱨ ᱛᱤᱦᱤᱧ ᱟᱵᱚ ᱫᱚ ᱱᱚᱣᱟ ᱜᱮ ᱞᱟᱹᱭ ᱵᱚᱱ ᱥᱟᱱᱟᱭᱮᱫᱤᱧ ᱠᱟᱱ ᱛᱟᱦᱮᱸ ᱠᱟᱱᱟ ᱡᱮ ᱟᱵᱚ ᱫᱚ ᱛᱤᱥ ᱨᱮᱜᱮ ᱟᱵᱚᱣᱟᱜ ᱡᱤᱫ ᱞᱮᱠᱟ, ᱟᱵᱚᱣᱟᱜ ᱦᱚᱲᱥᱚ ᱞᱮᱠᱟ, ᱟᱵᱚᱣᱟᱜ ᱵᱩᱡᱽ ᱞᱮᱠᱟ, ᱟᱵᱚᱣᱟᱜ ᱡᱤᱞ ᱨᱮᱭᱟᱜ ᱥᱟᱱᱟ ᱞᱮᱠᱟ ᱪᱟᱞᱟᱜ ᱛᱮ ᱟᱵᱚ ᱫᱚ ᱛᱤᱥ ᱨᱮᱜᱮ ᱟᱵᱚ ᱫᱚ ᱤᱥᱚᱨᱟᱜ ᱵᱷᱚᱨ ᱵᱟᱵᱚᱱ ᱦᱟᱢᱮᱴ ᱫᱟᱲᱮᱭᱟᱜᱼᱟ᱾ ᱛᱤᱥ ᱨᱮᱜᱮ ᱤᱥᱚᱨᱟᱜ ᱨᱩᱠᱷᱤ ᱟᱵᱚ ᱫᱚ ᱵᱟᱵᱚᱱ ᱧᱟᱢ ᱫᱟᱲᱮᱭᱟᱜᱼᱟ᱾ ᱤᱧ ᱫᱚ ᱮᱛᱚᱦᱚᱵ ᱨᱮ ᱛᱤᱦᱤᱧ ᱪᱮᱫ ᱤᱧ ᱞᱟᱹᱭᱟᱫ ᱵᱚᱱ ᱛᱟᱦᱮᱸ ᱠᱟᱱᱟ, ᱤᱥᱚᱨᱟᱜ ᱦᱚᱨ ᱨᱮ ᱛᱟᱲᱟᱢ ᱟᱨ ᱩᱱᱤᱭᱟᱜ ᱨᱩᱠᱷᱤᱭᱟᱹ ᱟᱨ ᱵᱷᱚᱨ ᱫᱚ ᱟᱵᱚ ᱫᱚᱵᱚᱱ ᱧᱟᱢ ᱫᱟᱲᱮᱭᱟᱜᱼᱟ᱾ ᱩᱱᱤᱭᱟᱜ ᱦᱚᱨ ᱨᱮ ᱛᱟᱲᱟᱢ ᱛᱮᱜᱮ ᱟᱵᱚ ᱫᱚ ᱩᱱᱤᱭᱟᱜ ᱵᱷᱚᱨ ᱟᱨ ᱩᱱᱤᱭᱟᱜ ᱨᱩᱠᱷᱤᱭᱟᱹ ᱵᱚᱱ ᱧᱟᱢ ᱫᱟᱲᱮᱭᱟᱜᱼᱟ᱾ ᱢᱮᱱᱠᱷᱟᱱ ᱛᱤᱱᱨᱮ ᱟᱵᱚ ᱫᱚ ᱩᱱᱤᱭᱟᱜ ᱦᱚᱨ ᱨᱮ ᱛᱟᱲᱟᱢ ᱵᱟᱹᱜᱤ ᱠᱟᱛᱮᱫ ᱟᱵᱚ ᱫᱚ ᱟᱵᱚᱣᱟᱜ ᱦᱚᱲᱥᱩ, ᱟᱵᱚᱣᱟᱜ ᱡᱤᱫ ᱞᱮᱠᱟ ᱵᱚᱱ ᱪᱟᱞᱟᱜᱼᱟ, ᱟᱵᱚᱣᱟᱜ ᱥᱟᱱᱟᱡᱚᱝ ᱞᱮᱠᱟ ᱵᱚᱱ ᱪᱟᱞᱟᱜᱼᱟ, ᱩᱱᱨᱮ ᱟᱵᱚ ᱫᱚ ᱟᱭᱢᱟ ᱨᱚᱠᱚᱢᱟᱜ ᱢᱩᱥᱠᱤᱞᱟᱜ ᱛᱮ ᱟᱵᱚ ᱫᱚᱵᱚᱱ ᱯᱮᱨᱮᱡᱚᱜᱼᱟ᱾ ᱟᱨ ᱚᱱᱟ ᱢᱩᱥᱠᱤᱞᱟᱜ ᱠᱷᱚᱱ ᱫᱟᱹᱲ ᱞᱟᱹᱜᱤᱫ ᱟᱵᱚ ᱫᱚᱵᱚᱱ ᱠᱩᱨᱩᱢᱩᱴᱩᱭᱟ, ᱦᱟᱸᱰᱮ ᱵᱚᱱ ᱫᱟᱹᱲᱟ, ᱱᱟᱸᱰᱮ ᱵᱚᱱ ᱫᱟᱹᱲᱟ, ᱢᱮᱱᱠᱷᱟᱱ ᱚᱱᱟ ᱠᱚ ᱡᱟᱭᱜᱟ ᱨᱮ ᱟᱵᱚ ᱫᱚ ᱚᱱᱟ ᱢᱩᱥᱠᱤᱞᱟᱜ ᱦᱚᱸ ᱮ ᱯᱟᱸᱡᱟ ᱤᱫᱤ ᱵᱚᱱᱟ᱾ ᱟᱨ ᱚᱱᱟ ᱤᱭᱟᱹᱛᱮ ᱟᱵᱚ ᱞᱟᱹᱜᱤᱫ ᱡᱚᱛᱚ ᱠᱷᱚᱱ ᱨᱩᱠᱷᱤᱭᱟᱹᱣᱟᱱᱟᱜ, ᱡᱚᱛᱚ ᱠᱷᱚᱱ ᱵᱷᱚᱨᱟᱱᱟᱜ ᱫᱚ ᱱᱚᱣᱟ ᱠᱟᱱ ᱜᱮᱭᱟ ᱡᱮ ᱤᱥᱥᱚᱨ ᱵᱟᱵᱟ ᱚᱠᱟᱴᱟᱜ ᱮ ᱵᱮᱵᱟᱹᱥᱩᱫᱟᱜ ᱠᱟᱱ ᱥᱮ ᱚᱠᱟᱴᱟᱜ ᱵᱟᱭ ᱠᱩᱥᱤᱭᱟᱜ ᱠᱟᱱ, ᱤᱥᱥᱚᱨ ᱵᱟᱵᱟᱣᱟᱜ ᱥᱟᱱᱟ ᱵᱤᱨᱩᱫᱷ ᱨᱮᱭᱟᱜ ᱠᱟᱱ, ᱚᱱᱟ ᱠᱚ ᱫᱮᱞᱟ ᱡᱚᱛᱚ ᱠᱚ ᱟᱵᱚ ᱫᱚᱵᱚᱱ ᱥᱟᱺᱜᱤᱧ ᱢᱟ, ᱟᱵᱚ ᱠᱷᱚᱱ ᱵᱚᱱ ᱩᱰᱩᱠ ᱜᱤᱰᱤ ᱢᱟ᱾ ᱟᱨ ᱩᱱᱤᱭᱟᱜ ᱦᱩᱠᱩᱢ ᱵᱚᱱ ᱵᱟᱛᱟᱣ ᱢᱟ᱾ ᱮᱱᱛᱮ ᱤᱥᱨᱟᱭᱮᱞ ᱠᱚᱫᱚ ᱟᱹᱰᱤ ᱯᱩᱥᱴᱟᱹᱣ ᱛᱮᱠᱚ ᱢᱮᱱ ᱦᱚᱪᱚ ᱞᱮᱱᱟ ᱡᱮ ᱟᱯᱮ ᱫᱚ ᱱᱚᱣᱟ ᱫᱤᱥᱚᱢ ᱟᱞᱚᱯᱮ ᱵᱟᱹᱜᱤᱭᱟᱜᱼᱟ, ᱟᱯᱮ ᱫᱚ ᱩᱱᱤ ᱨᱟᱡᱟ ᱟᱞᱚᱯᱮ ᱵᱤᱨᱳᱫᱷᱟᱭᱟ, ᱮᱱᱛᱮᱫ ᱩᱱᱤ ᱨᱮᱜᱮ ᱟᱯᱮᱭᱟᱜ ᱨᱩᱠᱷᱤᱭᱟᱹ ᱫᱚ ᱢᱮᱱᱟᱜᱼᱟ᱾ ᱢᱮᱱᱠᱷᱟᱱ ᱩᱱᱠᱩ ᱫᱚ ᱵᱟᱠᱚ ᱟᱸᱡᱚᱢ ᱞᱮᱫᱟ᱾ ᱩᱱᱠᱩ ᱫᱚᱠᱚ ᱦᱩᱫᱤᱥᱮᱫ ᱠᱟᱱ ᱛᱟᱦᱮᱸ, ᱪᱤᱠᱟᱛᱮ ᱚᱱᱠᱟ ᱫᱚ ᱦᱩᱭ ᱫᱟᱲᱮᱭᱟᱜᱼᱟ? ᱟᱨ ᱛᱤᱱᱟᱹᱜ ᱠᱚ ᱵᱤᱨᱳᱫᱷ ᱠᱮᱫᱟ, ᱩᱱᱠᱩ ᱫᱚᱠᱚ ᱜᱩᱨ ᱮᱱᱟ, ᱩᱱᱠᱩ ᱫᱚᱠᱚ ᱜᱚᱡ ᱦᱚᱪᱚᱭᱮᱱᱟ, ᱩᱱᱠᱩ ᱫᱚᱠᱚ ᱢᱟᱨᱟᱣ ᱮᱱᱟ᱾ ᱛᱤᱱᱟᱹᱜ ᱩᱱᱤᱭᱟᱜ ᱦᱩᱠᱩᱢ ᱵᱟᱠᱚ ᱵᱟᱛᱟᱣ ᱞᱮᱫᱟ, ᱤᱥᱚᱨᱟᱜ ᱦᱩᱠᱩᱢ, ᱮᱴᱟᱜ ᱡᱟᱭᱜᱟ ᱨᱮᱠᱚ ᱫᱟᱹᱲ ᱯᱷᱩᱲ ᱞᱟᱹᱜᱤᱫ ᱠᱚ ᱠᱩᱨᱩᱢᱩᱴᱩ ᱠᱮᱫᱟ ᱵᱟᱧᱪᱟᱜ ᱞᱟᱹᱜᱤᱫ, ᱚᱸᱰᱮ ᱫᱚ ᱵᱟᱠᱚ ᱵᱟᱧᱪᱟᱣ ᱫᱟᱲᱮᱭᱟᱫᱟ᱾ ᱟᱫᱚ ᱚᱱᱟ ᱤᱭᱟᱹᱛᱮ ᱛᱮᱦᱮᱧ ᱟᱵᱚ ᱦᱚᱲ ᱦᱚᱯᱚᱱ ᱠᱚ ᱛᱮᱦᱮᱧ ᱟᱵᱚᱣᱟᱜ ᱫᱚᱥᱟ ᱛᱤᱨᱮ ᱱᱚᱣᱟ ᱠᱚ ᱠᱟᱛᱷᱟ ᱯᱟᱲᱦᱟᱣ ᱡᱚᱠᱷᱮᱡ ᱤᱧ ᱡᱩᱨᱤᱭᱮᱫ ᱠᱟᱱ ᱛᱟᱦᱮᱸ ᱠᱟᱱᱟ, ᱮᱠᱟᱞᱛᱮ ᱱᱚᱝᱠᱟ ᱜᱮ ᱧᱮᱞᱚᱜᱚᱜ ᱠᱟᱱᱟ᱾ ᱡᱮ ᱟᱵᱚ ᱫᱚ ᱛᱟᱠ ᱛᱟᱠ ᱨᱮ ᱮᱠᱮᱱ ᱟᱵᱚ ᱫᱚ ᱞᱟᱡ ᱯᱮᱨᱮᱡ ᱞᱟᱹᱜᱤᱫ, ᱮᱠᱮᱱ ᱟᱵᱚᱣᱟᱜ ᱞᱟᱡ ᱫᱷᱟᱯᱟᱣ ᱞᱟᱹᱜᱤᱫ ᱟᱵᱚ ᱫᱚ ᱤᱥᱥᱚᱨ ᱵᱤᱨᱩᱫᱷ ᱨᱮᱭᱟᱜ ᱟᱹᱰᱤ ᱟᱭᱢᱟ ᱡᱤᱱᱤᱥ ᱠᱚᱵᱚᱱ ᱪᱤᱠᱟᱹᱭᱟ, ᱚᱠᱟᱴᱟᱜ ᱩᱱᱤ ᱮᱫᱽᱨᱮᱭᱟᱜ ᱠᱟᱱ᱾ ᱤᱥᱥᱚᱨ ᱵᱟᱵᱟ ᱫᱚ ᱟᱵᱚᱣᱟᱜ ᱞᱟᱡ ᱫᱚᱭ ᱯᱮᱨᱮᱡ ᱜᱮᱭᱟ, ᱢᱮᱱᱠᱷᱟᱱ ᱟᱹᱰᱤ ᱢᱚᱡᱽ ᱢᱚᱡᱽ ᱜᱚᱜ ᱟᱜ ᱠᱚ ᱩᱱᱤ ᱫᱚᱭ ᱮᱢ ᱠᱟᱜ ᱵᱚᱱᱟ, ᱩᱱᱤ ᱟᱠᱚ ᱵᱟᱛᱟᱣ ᱤᱭᱟᱹᱛᱮ᱾ ᱩᱱᱤ ᱢᱮᱱᱫᱟ, "ᱤᱧ ᱫᱚ ᱟᱯᱮ ᱫᱚ ᱪᱟᱸᱰᱵᱚᱞ ᱫᱚ ᱵᱟᱝ, ᱵᱚᱦᱚᱜ ᱤᱧ ᱵᱮᱱᱟᱣ ᱯᱮᱭᱟ᱾ ᱟᱯᱮ ᱫᱚ ᱞᱟᱛᱟᱨ ᱨᱮᱫᱚ ᱵᱟᱝ, ᱪᱮᱛᱟᱱ ᱨᱤᱧ ᱫᱚᱦᱚ ᱯᱮᱭᱟ᱾ ᱠᱷᱟᱹᱡᱩᱠ ᱤᱧ ᱚᱠᱟᱴᱟᱜ ᱟᱹᱱ ᱟᱹᱨᱤ ᱟᱨ ᱦᱩᱠᱩᱢ ᱠᱚᱧ ᱮᱢ ᱠᱟᱣᱟᱫ ᱯᱮ, ᱚᱱᱟ ᱠᱚ ᱟᱹᱰᱤ ᱢᱚᱱᱮ ᱞᱟᱜᱟᱣ ᱠᱟᱛᱮ ᱟᱵᱚ ᱫᱚᱵᱚᱱ ᱵᱟᱛᱟᱣ᱾ ᱱᱚᱣᱟ ᱨᱮᱜᱮ ᱟᱵᱚᱣᱟᱜ ᱵᱷᱚᱨ ᱫᱚ ᱢᱮᱱᱟᱜᱼᱟ᱾ ᱟᱨ ᱤᱧ ᱯᱟᱹᱛᱭᱟᱹᱜ ᱠᱟᱱᱟ ᱡᱮ ᱟᱵᱚ ᱡᱩᱫᱤ ᱱᱚᱣᱟ ᱠᱚ ᱠᱟᱛᱷᱟ ᱚᱠᱚᱭ ᱵᱚᱱ ᱟᱸᱡᱚᱢᱮᱫ ᱠᱟᱱ, ᱡᱩᱫᱤ ᱱᱟᱵᱤ ᱠᱚᱣᱟᱜ ᱠᱟᱛᱷᱟ ᱵᱚᱱ ᱟᱸᱡᱚᱢ ᱞᱮᱠᱷᱟᱱ, ᱚᱱᱟ ᱨᱮᱜᱮ ᱟᱵᱚᱣᱟᱜ ᱨᱩᱠᱷᱤᱭᱟᱹ ᱫᱚ ᱢᱮᱱᱟᱜᱼᱟ, ᱚᱱᱟ ᱨᱮᱜᱮ ᱟᱵᱚᱣᱟᱜ ᱵᱷᱚᱨ ᱫᱚ ᱥᱩᱨᱚᱠᱪᱷᱤᱛ ᱢᱮᱱᱟᱜᱼᱟ᱾ ᱟᱫᱚ ᱚᱱᱟ ᱤᱭᱟᱹᱛᱮ ᱛᱮᱦᱮᱧ ᱢᱩᱪᱟᱹᱫ ᱨᱮ ᱯᱟᱹᱦᱤᱞ ᱯᱟᱛᱨᱟᱥᱟᱜ ᱪᱤᱴᱷᱤ, ᱚᱱᱟᱧ ᱫᱤᱥᱟᱹ ᱦᱚᱪᱚᱭᱮᱫ ᱵᱚᱱᱟ᱾ ᱫᱮᱞᱟ ᱵᱚᱱ ᱯᱟᱹᱦᱤᱞ ᱯᱟᱛᱨᱟᱥᱟᱜ ᱪᱤᱴᱷᱤ, ᱚᱱᱟ ᱨᱮᱭᱟᱜ 5ᱭᱟ ᱦᱟᱹᱴᱤᱧ ᱵᱚᱱ ᱯᱟᱲᱦᱟᱣᱟ᱾ ᱟᱨ ᱱᱚᱰᱮ ᱪᱮᱫ ᱚᱞ ᱟᱠᱟᱱᱟ, ᱡᱮᱢᱚᱱ ᱚᱱᱟ ᱠᱚ ᱠᱟᱛᱷᱟ ᱫᱤᱥᱟᱹᱭ ᱛᱩᱞᱩᱡ ᱟᱵᱚ ᱫᱚ ᱟᱵᱚᱣᱟᱜ ᱡᱤᱭᱚᱱ ᱵᱚᱱ ᱠᱷᱮᱢᱟᱣ ᱢᱟ᱾ ᱯᱟᱹᱦᱤᱞ ᱯᱟᱛᱨᱟᱥ 5ᱭᱟ ᱦᱟᱹᱴᱤᱧ ᱟᱨ 6 ᱟᱨ 7ᱟᱜ ᱠᱟᱹᱞᱤ ᱟᱨ 10ᱟᱜ ᱠᱟᱹᱞᱤ ᱵᱚᱱ ᱯᱟᱲᱦᱟᱣᱟ᱾ ᱚᱸᱰᱮ ᱪᱮᱫ ᱢᱮᱱᱫᱟ? ᱚᱱᱟ ᱤᱭᱟᱹᱛᱮ ᱤᱥᱥᱚᱨᱟᱜ ᱫᱟᱲᱮᱭᱟᱱᱟᱜ ᱛᱤ ᱞᱟᱛᱟᱨ ᱨᱮ ᱱᱤᱫᱷᱟᱹᱱᱚᱜ ᱯᱮ, ᱡᱮᱢᱚᱱ ᱚᱠᱛᱮ ᱱᱟᱹᱯᱤᱛ ᱨᱮ ᱩᱥᱩᱞ ᱚᱪᱚ ᱯᱮ᱾ ᱡᱤᱦᱩᱫᱤ ᱠᱚ ᱞᱮᱠᱟ ᱟᱵᱚ ᱫᱚ ᱟᱞᱚᱵᱚᱱ ᱡᱤᱫ ᱢᱟ ᱤᱥᱥᱚᱨ ᱵᱤᱨᱩᱫᱷ ᱨᱮ᱾ ᱡᱤᱦᱩᱫᱤ ᱞᱮᱠᱟ ᱤᱥᱥᱚᱨᱟᱜ ᱥᱟᱱᱟ ᱵᱤᱨᱩᱫᱷ ᱨᱮ ᱡᱮᱢᱚᱱ ᱟᱞᱚᱵᱚᱱ ᱛᱟᱲᱟᱢ ᱢᱟ᱾ ᱢᱮᱱᱠᱷᱟᱱ ᱛᱤᱨᱮ ᱟᱵᱚ ᱫᱚ ᱤᱥᱥᱚᱨᱟᱜ ᱫᱟᱲᱮᱭᱟᱱᱟᱜ ᱛᱤ ᱨᱮᱵᱚᱱ ᱱᱤᱫᱷᱟᱹᱱᱚᱜᱼᱟ, ᱛᱚᱵᱮ ᱟᱵᱚ ᱫᱚ ᱚᱠᱛᱮ ᱱᱟᱹᱯᱤᱛ ᱨᱮ ᱩᱥᱩᱞ ᱚᱪᱚ ᱵᱚᱱᱟ᱾ ᱚᱠᱛᱮ ᱱᱟᱹᱯᱤᱛ ᱨᱮ ᱩᱥᱩᱞ ᱚᱪᱚ ᱵᱚᱱᱟ᱾ ᱤᱥᱥᱚᱨ ᱵᱟᱵᱟᱣᱟᱜ ᱢᱤᱫᱴᱮᱱ ᱚᱠᱛᱮ ᱢᱮᱱᱟᱜᱼᱟ, ᱢᱤᱫᱴᱮᱱ ᱥᱚᱢᱚᱭ ᱢᱮᱱᱟᱜᱼᱟ᱾ ᱛᱟᱠ ᱛᱟᱠ ᱨᱮ ᱚᱱᱟ ᱥᱚᱢᱚᱭ ᱠᱷᱚᱱ ᱞᱟᱦᱟᱨᱮ ᱡᱩᱫᱤ ᱟᱵᱚ ᱫᱚ ᱟᱭᱢᱟ ᱨᱚᱠᱚᱢ ᱵᱷᱚᱨ ᱵᱚᱱ ᱧᱟᱢ ᱞᱮᱠᱷᱟᱱ, ᱛᱚᱵᱮ ᱚᱱᱟ ᱵᱷᱚᱨ ᱛᱮ ᱦᱩᱭ ᱫᱟᱲᱮᱭᱟᱜᱼᱟ ᱥᱮ ᱵᱩᱰᱟᱹᱭ ᱫᱮᱡ ᱵᱚᱱᱟ᱾ ᱚᱱᱟ ᱵᱷᱚᱨ ᱛᱮ ᱯᱟᱥᱮᱡ ᱟᱹᱰᱤ ᱟᱭᱢᱟ ᱨᱚᱠᱚᱢ ᱵᱟᱹᱲᱤᱡᱟᱜ ᱟᱵᱚᱣᱟᱜ ᱡᱤᱭᱚᱱ ᱨᱮ ᱦᱤᱡᱩᱜᱼᱟ᱾ ᱚᱱᱟᱛᱮ ᱤᱥᱥᱚᱨ ᱵᱟᱵᱟᱭ ᱵᱟᱰᱟᱭᱟ ᱡᱮ ᱟᱵᱚ ᱛᱤᱱ ᱨᱮ ᱪᱮᱫ ᱡᱤᱱᱤᱥᱮ ᱮᱢᱟ ᱵᱚᱱᱟ, ᱟᱹᱰᱤ ᱵᱮᱥ ᱛᱮ ᱵᱟᱰᱟᱭᱟ ᱩᱱᱤ ᱫᱚ᱾ ᱟᱫᱚ ᱚᱱᱟ ᱤᱭᱟᱹᱛᱮ ᱛᱤᱦᱤᱧ ᱟᱵᱚ ᱛᱤᱱᱟᱹᱜ ᱤᱧᱟᱹᱜ ᱠᱟᱛᱷᱟ ᱵᱚᱱ ᱟᱸᱡᱚᱢᱮᱫ ᱠᱟᱱ, ᱱᱚᱝᱠᱟᱱ ᱚᱠᱛᱮ ᱨᱮ ᱛᱤᱨᱮ ᱟᱭᱢᱟ ᱨᱚᱠᱚᱢ ᱢᱩᱥᱠᱤᱞ ᱟᱵᱚ ᱠᱚ ᱛᱟᱞᱟᱨᱮ ᱢᱮᱱᱟᱜᱼᱟ, ᱟᱵᱚᱣᱟᱜ ᱡᱤᱫ, ᱟᱵᱚᱣᱟᱜ ᱦᱚᱲᱥᱩ ᱞᱮᱠᱟ ᱫᱚ ᱵᱟᱝ, ᱵᱤᱪᱠᱚᱢ ᱤᱥᱥᱚᱨᱟᱜ ᱥᱟᱱᱟ ᱞᱮᱠᱟ ᱩᱱᱤᱭᱟᱜ ᱫᱟᱲᱮ ᱨᱮᱱᱟᱜ ᱛᱤ ᱞᱟᱛᱟᱨ ᱨᱮ ᱟᱹᱰᱤ ᱱᱤᱫᱷᱟᱹᱱ ᱵᱚᱱ ᱛᱟᱦᱮᱱ ᱢᱟ᱾ ᱡᱮᱢᱚᱱ ᱚᱠᱛᱮ ᱱᱟᱹᱯᱤᱛ ᱨᱮ ᱟᱵᱚ ᱫᱚᱭ ᱩᱥᱩᱞ ᱵᱚᱱ᱾ ᱟᱨ ᱟᱯᱮᱭᱟᱜ ᱡᱚᱛᱚ ᱫᱟᱹᱱᱫᱤᱞ ᱞᱟᱫᱮ ᱜᱤᱰᱤᱭᱟᱭ ᱯᱮ᱾ 7 ᱠᱟᱹᱞᱤ ᱨᱮ ᱢᱮᱱᱫᱟ, ᱟᱯᱮᱭᱟᱜ ᱡᱚᱛᱚ ᱫᱟᱹᱱᱫᱤᱞ ᱞᱟᱫᱮ ᱜᱤᱰᱤᱭᱟᱭ ᱯᱮ, ᱮᱱᱛᱮ ᱩᱱᱤ ᱜᱮ ᱫᱟᱱ ᱢᱮᱱᱟᱜ ᱛᱟᱭᱟ ᱟᱯᱮ ᱨᱮᱭᱟᱜ᱾ ᱤᱥᱥᱚᱨ ᱵᱟᱵᱟ ᱫᱚ ᱟᱵᱚ ᱨᱮᱭᱟᱜ ᱫᱟᱱ ᱢᱮᱱᱟᱜ ᱛᱟᱭᱟ᱾ ᱟᱨ ᱚᱱᱟ ᱤᱭᱟᱹᱛᱮ ᱟᱵᱚᱣᱟᱜ ᱚᱠᱟ ᱞᱮᱠᱟᱱᱟᱜ ᱢᱩᱥᱠᱤᱞᱟᱜ ᱟᱵᱚᱣᱟᱜ ᱡᱤᱭᱚᱱ ᱨᱮ ᱢᱮᱱᱟᱜ, ᱟᱵᱚᱣᱟᱜ ᱥᱚᱢᱟᱡᱽ ᱨᱮ ᱢᱮᱱᱟᱜ, ᱤᱥᱥᱚᱨᱟᱜ ᱛᱤ ᱨᱮ ᱡᱮᱢᱚᱱ ᱵᱚᱱ ᱞᱟᱫᱮ ᱢᱟ᱾ ᱱᱤᱭᱟᱹ ᱠᱚ ᱫᱤᱱ ᱟᱵᱚ ᱛᱤ ᱨᱮᱵᱚᱱ ᱠᱚᱭᱮᱫ ᱠᱟᱱᱟ, 4MS ᱠᱚᱭ ᱡᱚᱝ ᱟᱨ ᱟᱭᱢᱟ ᱨᱚᱠᱚᱢ ᱠᱚᱭ ᱡᱚᱝ᱾ ᱤᱧ ᱫᱚ ᱡᱟᱣᱜᱮ ᱤᱥᱥᱚᱨ ᱵᱟᱵᱟ ᱤᱧ ᱠᱚᱭᱮᱭᱟ, ᱮ ᱥᱳᱱᱟ ᱤᱥᱥᱚᱨ ᱵᱟᱵᱟ, ᱟᱞᱮᱭᱟᱜ ᱵᱮᱵᱩᱡᱟᱜ ᱠᱚ ᱟᱢᱜᱮ ᱚᱪᱚᱜ ᱜᱤᱰᱤ ᱠᱟᱛᱟᱞᱮᱢ, ᱟᱞᱮᱭᱟᱜ ᱱᱤᱡᱚᱨᱟᱜ ᱠᱚ ᱟᱢᱜᱮ ᱥᱟᱺᱜᱤᱧ ᱠᱟᱛᱟᱞᱮᱢ, ᱟᱞᱮᱭᱟᱜ ᱢᱩᱥᱠᱤᱞᱟᱜ ᱠᱚ ᱟᱢᱜᱮ ᱚᱪᱚᱜ ᱜᱤᱰᱤ ᱠᱟᱛᱟᱞᱮᱢ, ᱟᱞᱮᱭᱟᱜ ᱱᱤᱡᱚᱨᱟᱜ ᱠᱚ ᱟᱢᱜᱮ ᱚᱪᱚᱜ ᱜᱤᱰᱤ ᱠᱟᱛᱟᱞᱮᱢ᱾ ᱟᱢ ᱫᱚ ᱮ ᱥᱳᱱᱟ ᱤᱥᱥᱚᱨ ᱵᱟᱵᱟ, ᱟᱢᱟᱜ ᱥᱟᱱᱟ ᱞᱮᱠᱟ ᱪᱟᱞᱟᱜ ᱞᱟᱹᱜᱤᱫ ᱟᱢᱜᱮ ᱵᱩᱡᱽ ᱠᱚ ᱢᱟᱨᱥᱟᱞ ᱠᱟᱛᱟᱞᱮᱭᱟ᱾ ᱟᱞᱮᱭᱟᱜ ᱵᱮᱵᱩᱡᱽ ᱠᱟᱬᱟ ᱢᱚᱱᱮ ᱟᱢᱜᱮᱢ ᱢᱟᱨᱥᱟᱞ ᱠᱟᱛᱟᱞᱮᱭᱟ, ᱡᱮᱢᱚᱱ ᱟᱢᱟᱜ ᱥᱟᱹᱨᱤᱭᱟᱜ ᱞᱮ ᱩᱨᱩᱢ ᱟᱨ ᱥᱟᱹᱨᱤᱭᱟᱜ ᱞᱮᱠᱟ ᱞᱮ ᱪᱟᱞᱟᱜ᱾ ᱱᱤᱫᱷᱟᱹᱱᱚᱜ ᱛᱮ ᱟᱢᱟᱜ ᱫᱟᱲᱮ ᱨᱮᱱᱟᱜ ᱛᱤ ᱞᱟᱛᱟᱨ ᱨᱮ ᱟᱞᱮ ᱡᱚᱛᱚ ᱠᱚ ᱡᱮᱢᱚᱱ ᱞᱮ ᱡᱤᱢᱟᱹᱜ ᱟᱨ ᱚᱱᱠᱟ ᱞᱮᱠᱟᱛᱮ ᱡᱮᱢᱚᱱ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱮ ᱧᱮᱞ ᱫᱟᱲᱮᱭᱟᱜ᱾ 10ᱟᱜ ᱠᱟᱹᱞᱤ ᱤᱧ ᱯᱟᱲᱦᱟᱣ ᱛᱟᱵᱚᱱᱟ᱾ ᱟᱨ ᱡᱚᱛᱚ ᱫᱟᱭᱟ ᱨᱮᱱ ᱤᱥᱥᱚᱨ, ᱚᱱᱮ ᱩᱱᱤ ᱢᱟᱹᱥᱤ ᱨᱮ ᱟᱡ ᱟᱜ ᱡᱟᱭᱡᱩᱜᱽ ᱴᱷᱚᱱᱚᱠ ᱞᱟᱹᱜᱤᱫ ᱮ ᱦᱚᱦᱚ ᱟᱠᱟᱫ ᱯᱮ, ᱛᱷᱚᱲᱟ ᱜᱷᱩᱲᱤ ᱫᱩᱠ ᱯᱮ ᱡᱚᱢ ᱞᱮ ᱛᱟᱭᱚᱢ, ᱟᱡ ᱜᱮᱭᱮ ᱥᱟᱹᱵᱤᱫ ᱯᱮᱭᱟ, ᱫᱤᱲᱦᱚ ᱯᱮᱭᱟ, ᱠᱟᱡᱟᱠ ᱯᱮᱭᱟ ᱟᱨᱮ ᱨᱮᱦᱮᱫ ᱯᱮᱭᱟ᱾ ᱢᱮᱱᱮᱫᱟᱭ, ᱡᱚᱛᱚ ᱫᱟᱭᱟ ᱨᱮᱱ ᱤᱥᱥᱚᱨ, ᱚᱱᱮ ᱩᱱᱤ ᱢᱟᱹᱥᱤ ᱨᱮ ᱟᱡ ᱟᱜ ᱡᱟᱭᱡᱩᱜᱽ ᱴᱷᱚᱱᱚᱠ ᱨᱮ ᱞᱟᱹᱜᱤᱫ ᱮ ᱦᱚᱦᱚ ᱟᱠᱟᱫ ᱯᱮ᱾ ᱛᱮᱦᱮᱧ ᱤᱧᱟᱹᱜ ᱠᱟᱛᱷᱟ ᱛᱤᱱᱟᱹᱜ ᱯᱮ ᱟᱸᱡᱚᱢ ᱮᱫᱟ, ᱤᱧ ᱦᱚᱸ ᱟᱨ ᱛᱤᱱᱟᱹᱜ ᱦᱳᱯ ᱯᱷᱚᱨ ᱥᱟᱱᱛᱟᱞ ᱨᱮ ᱟᱵᱚ ᱵᱚᱱ ᱧᱟᱢᱚᱜ ᱠᱟᱱ, ᱱᱚᱣᱟ ᱡᱩᱜᱽ ᱨᱮ ᱤᱥᱥᱚᱨ ᱵᱟᱵᱟ ᱟᱵᱚ ᱫᱚᱭ ᱦᱚᱦᱚ ᱟᱠᱟᱣᱟᱫ ᱵᱚᱱᱟ᱾ ᱱᱚᱣᱟ ᱡᱩᱜᱽ ᱨᱮ ᱤᱥᱥᱚᱨ ᱵᱟᱵᱟ ᱫᱚ ᱟᱵᱚᱭ ᱵᱟᱪᱷᱟᱣ ᱵᱷᱮᱜᱟᱨ ᱟᱠᱟᱫ ᱵᱚᱱᱟ᱾ ᱡᱟᱭᱡᱩᱜᱟᱜ ᱴᱷᱚᱱᱚᱠ ᱞᱟᱹᱜᱤᱫ ᱮ ᱦᱚᱦᱚ ᱟᱠᱟᱣᱟᱫ ᱵᱚᱱᱟ, ᱡᱮᱢᱚᱱ ᱟᱵᱚᱣᱟᱜ ᱡᱤᱭᱚᱱ ᱦᱚᱛᱮᱛᱮ ᱩᱱᱤᱭᱟᱜ ᱴᱷᱚᱱᱚᱠ ᱟᱨ ᱢᱚᱦᱤᱢᱟ ᱦᱩᱭᱩᱜ ᱛᱟᱭ, ᱡᱮᱢᱚᱱ ᱟᱵᱚᱣᱟᱜ ᱡᱤᱭᱚᱱ ᱦᱚᱛᱮᱛᱮ ᱡᱮᱢᱚᱱ ᱤᱥᱥᱚᱨ ᱵᱟᱵᱟ ᱵᱷᱚᱨ ᱱᱚᱣᱟ ᱫᱷᱟᱹᱨᱛᱤ ᱨᱮᱱ ᱢᱟᱱᱣᱟ ᱠᱚ ᱡᱮᱢᱚᱱ ᱠᱚ ᱧᱟᱢ ᱫᱟᱲᱮᱭᱟᱜ, ᱚᱱᱟ ᱞᱟᱹᱜᱤᱫ ᱟᱵᱚ ᱫᱚ ᱤᱥᱥᱚᱨ ᱵᱟᱵᱟ ᱮ ᱦᱚᱦᱚ ᱟᱠᱟᱣᱟᱫ ᱵᱚᱱᱟ᱾ ᱟᱨ ᱟᱹᱰᱤ ᱢᱟ ᱫᱷᱟᱣ ᱫᱚ ᱛᱤᱨᱮ ᱟᱵᱚᱭ ᱦᱚᱦᱚ ᱟᱠᱟᱫ ᱵᱚᱱᱟ, ᱟᱭᱢᱟ ᱨᱚᱠᱚᱢ ᱢᱩᱥᱠᱤᱞᱟᱜ ᱛᱟᱞᱟᱛᱮ ᱟᱵᱚ ᱫᱚᱵᱚᱱ ᱯᱟᱨᱚᱢᱚᱜᱼᱟ᱾ ᱢᱮᱱᱠᱷᱟᱱ ᱵᱚᱱ ᱵᱟᱰᱟᱭ ᱢᱟ, ᱢᱮᱱᱮᱫᱟᱭ, ᱛᱷᱚᱲᱟ ᱜᱷᱩᱲᱤ ᱫᱩᱠ ᱯᱮ ᱡᱚᱢ ᱞᱮ ᱛᱟᱭᱚᱢ, ᱟᱡ ᱜᱮᱭᱮ ᱥᱟᱹᱵᱤᱫ ᱯᱮᱭᱟ, ᱫᱤᱲᱚ ᱯᱮᱭᱟ, ᱠᱟᱡᱟᱠ ᱯᱮᱭᱟ ᱟᱨᱮ ᱨᱮᱦᱮᱫ ᱯᱮᱭᱟ᱾ ᱚᱱᱟ ᱤᱭᱟᱹᱛᱮ ᱤᱧ ᱫᱚ ᱡᱟᱣᱜᱤᱧ ᱢᱮᱛᱟ ᱠᱚᱣᱟ, ᱡᱩᱫᱤ ᱟᱢ ᱫᱚ ᱤᱥᱥᱚᱨ ᱵᱚᱛᱚᱨ ᱨᱮ ᱡᱤᱭᱚᱱᱮᱢ ᱠᱷᱮᱢᱟᱣ ᱮᱫᱟ, ᱡᱩᱫᱤ ᱟᱢ ᱫᱚ ᱤᱥᱥᱚᱨᱟᱜ ᱥᱟᱱᱟ ᱞᱮᱠᱟ ᱡᱤᱭᱚᱱᱮᱢ ᱠᱷᱮᱢᱟᱣ ᱮᱫᱟ, ᱡᱩᱫᱤ ᱟᱢ ᱫᱚ ᱤᱥᱥᱚᱨᱟᱜ ᱦᱩᱠᱩᱢ ᱠᱚ ᱵᱟᱢ ᱵᱮᱵᱚᱥᱩᱛᱟᱜ ᱠᱟᱱᱟ, ᱵᱟᱢ ᱵᱮᱢᱟᱱᱚᱛᱮᱫ ᱠᱟᱱᱟ, ᱮᱱ ᱨᱮᱦᱚᱸ ᱡᱩᱫᱤ ᱟᱢᱟᱜ ᱡᱤᱭᱚᱱ ᱨᱮ ᱡᱟᱦᱟᱱᱟᱜ ᱢᱩᱥᱠᱤᱞᱟᱜ ᱦᱮᱡ ᱞᱮᱱᱠᱷᱟᱱ, ᱵᱟᱰᱟᱭ ᱢᱮ, ᱚᱱᱟ ᱢᱩᱥᱠᱤᱞᱟᱜ ᱫᱚ ᱟᱢ ᱫᱚ ᱢᱤᱫᱴᱮᱱ ᱵᱷᱟᱜᱮᱭᱟᱜ ᱞᱟᱹᱜᱤᱫ ᱟᱢ ᱨᱮ ᱦᱮᱡ ᱟᱠᱟᱱᱟ᱾ ᱮᱱᱛᱮ ᱨᱮ ᱢᱮᱱ ᱮᱫᱟ ᱡᱮ ᱢᱤᱫ ᱜᱷᱩᱲᱤ ᱞᱟᱹᱜᱤᱫ ᱫᱩᱠ ᱯᱮ ᱡᱚᱢ ᱞᱮ ᱛᱟᱭᱚᱢ, ᱟᱡ ᱜᱮ ᱥᱟᱹᱵᱤᱛ ᱯᱮᱭᱟ᱾ ᱢᱩᱥᱠᱤᱞᱟᱜ ᱫᱚ ᱟᱵᱚᱭ ᱥᱟᱹᱵᱤᱛ ᱵᱚᱱᱟ, ᱫᱤᱲᱦᱚ ᱵᱚᱱᱟ, ᱠᱟᱡᱟᱠ ᱵᱚᱱᱟ, ᱟᱨᱮ ᱨᱮᱦᱮᱫ ᱵᱚᱱᱟ᱾ ᱟᱫᱚ ᱚᱱᱟ ᱤᱭᱟᱹᱛᱮ ᱛᱤᱱᱟᱹᱜ ᱟᱵᱚᱣᱟᱜ ᱡᱤᱭᱚᱱ ᱨᱮ ᱱᱚᱝᱠᱟᱱᱟᱜ ᱢᱩᱥᱠᱤᱞᱟᱜ ᱟᱵᱚ ᱵᱚᱱ ᱧᱮᱞᱮᱫ ᱠᱟᱱ, ᱚᱱᱟᱛᱮ ᱟᱞᱚᱵᱚᱱ ᱵᱷᱟᱵᱽᱱᱟᱜ ᱢᱟ, ᱚᱱᱟᱛᱮ ᱟᱞᱚᱵᱚᱱ ᱢᱚᱱ ᱠᱷᱟᱴᱚᱜ ᱢᱟ᱾ ᱮᱱᱛᱮᱫ ᱤᱥᱥᱚᱨ ᱵᱟᱵᱟ ᱫᱚ ᱟᱵᱚ ᱥᱟᱹᱵᱤᱛ ᱵᱚ ᱥᱟᱱᱟᱭᱮᱫᱮ ᱠᱟᱱᱟ, ᱫᱤᱲᱦᱚ ᱵᱚᱱ ᱥᱟᱱᱟᱭᱮᱫᱮ ᱠᱟᱱᱟ, ᱠᱟᱡᱟᱠ ᱵᱚᱱ ᱥᱟᱱᱟᱭᱮᱫᱮ ᱠᱟᱱᱟ᱾ ᱟᱡ ᱟᱜ ᱯᱟᱹᱛᱭᱟᱹᱣ ᱨᱮ ᱩᱱᱤ ᱫᱚ ᱨᱮᱦᱮᱫ ᱵᱚᱱ ᱥᱟᱱᱟᱭᱮᱫᱮ ᱠᱟᱱᱟ, ᱛᱤᱸᱜᱩ ᱠᱮᱴᱮᱡ ᱵᱚᱱ ᱥᱟᱱᱟᱭᱮᱫᱮ ᱠᱟᱱᱟ, ᱡᱮᱢᱚᱱ ᱟᱵᱚᱣᱟᱜ ᱡᱤᱭᱚᱱ ᱦᱚᱛᱮᱛᱮ ᱩᱱᱤᱭᱟᱜ ᱢᱚᱦᱤᱢᱟ ᱦᱩᱭᱩᱜ, ᱟᱵᱚᱣᱟᱜ ᱡᱤᱭᱚᱱ ᱦᱚᱛᱮᱛᱮ ᱡᱮᱢᱚᱱ ᱩᱱᱤᱭᱟᱜ ᱴᱷᱚᱱᱚᱠ ᱦᱩᱭᱩᱜ ᱛᱟᱭ, ᱚᱱᱟ ᱞᱟᱹᱜᱤᱫ ᱟᱵᱚ ᱫᱚᱵᱚᱱ ᱦᱚᱦᱚ ᱦᱚᱪᱚ ᱟᱠᱟᱱᱟ ᱱᱚᱣᱟ ᱡᱩᱜᱽ ᱨᱮᱱ ᱦᱚᱲ ᱠᱚ ᱛᱟᱞᱟ ᱠᱷᱚᱱ᱾ ᱟᱫᱚ ᱚᱱᱟ ᱤᱭᱟᱹᱛᱮ ᱛᱤᱱᱟᱹᱜ ᱛᱮᱦᱮᱧ ᱦᱳᱯ ᱯᱷᱚᱨ ᱥᱟᱱᱛᱟᱞ ᱨᱮ, ᱦᱳᱯ ᱯᱷᱚᱨ ᱥᱟᱱᱛᱟᱞ ᱪᱮᱱᱮᱞ ᱯᱮ ᱧᱮᱧᱮᱞ ᱠᱟᱱ, ᱟᱨ ᱛᱤᱱᱟᱹᱜ ᱡᱟᱣᱜᱮ 4MS ᱠᱚᱡᱚᱝ ᱨᱮ ᱟᱯᱮ ᱥᱚᱢᱚᱭ ᱯᱮ ᱮᱢᱮᱫ ᱠᱟᱱ, ᱟᱯᱮ ᱱᱚᱣᱟ ᱵᱟᱰᱟᱭ ᱯᱮ ᱡᱮ ᱤᱥᱥᱚᱨ ᱵᱟᱵᱟ ᱫᱚ ᱟᱵᱚ ᱢᱤᱫᱴᱮᱱ ᱟᱹᱰᱤ ᱛᱮ ᱟᱹᱰᱤ ᱥᱯᱮᱥᱟᱞ ᱯᱞᱟᱱ ᱞᱮᱠᱟᱛᱮ, ᱟᱹᱰᱤ ᱛᱮ ᱟᱹᱰᱤ ᱢᱤᱫᱴᱮᱱ ᱢᱚᱡᱽ ᱯᱚᱱᱛᱷᱟᱣᱟᱜ ᱞᱮᱠᱟᱛᱮ ᱟᱵᱚ ᱫᱚ ᱛᱮᱦᱮᱧ ᱮ ᱵᱟᱪᱷᱟᱣ ᱵᱷᱮᱜᱟᱨ ᱟᱠᱟᱫ ᱵᱚᱱᱟ᱾ ᱟᱨ ᱱᱚᱝᱠᱟᱱᱟᱜ ᱠᱟᱛᱷᱟ ᱮ ᱥᱚᱫᱚᱨ ᱟᱵᱚᱱ ᱠᱟᱱᱟ᱾ ᱡᱟᱣᱜᱮ ᱤᱧ ᱫᱚ ᱛᱤᱨᱮ 4MS ᱠᱚᱡᱚᱝ ᱨᱮ ᱤᱧ ᱠᱚᱭᱟ, ᱟᱹᱰᱤ ᱟᱭᱢᱟ ᱡᱤᱱᱤᱥ ᱤᱧ ᱫᱚᱧ ᱫᱤᱥᱟᱹᱭᱟ᱾ ᱟᱵᱚ ᱦᱚᱲ ᱠᱚ ᱛᱟᱞᱟᱨᱮ ᱚᱠᱟᱴᱟᱜ ᱤᱥᱥᱚᱨ ᱵᱟᱭ ᱠᱟᱹᱢᱤ ᱟᱠᱟᱫ᱾ ᱱᱤᱛ ᱦᱚᱸ ᱟᱹᱰᱤ ᱟᱭᱢᱟ ᱡᱟᱹᱛ ᱠᱚ ᱛᱟᱞᱟᱨᱮ ᱵᱟᱭᱵᱮᱞ ᱵᱟᱹᱱᱩᱜᱼᱟ, ᱢᱮᱱᱠᱷᱟᱱ ᱟᱵᱚ ᱫᱚ ᱛᱮᱦᱮᱧ ᱠᱷᱚᱱ 100 ᱵᱚᱪᱷᱚᱨ ᱞᱟᱦᱟ ᱨᱮ ᱟᱵᱚ ᱫᱚ ᱯᱩᱨᱟᱹ ᱵᱟᱭᱵᱮᱞ ᱟᱵᱚ ᱫᱚ ᱟᱯᱱᱟᱨᱟᱜ ᱯᱟᱹᱨᱥᱤ ᱛᱮᱵᱚᱱ ᱧᱟᱢ ᱠᱮᱫᱟ᱾ ᱟᱹᱰᱤ ᱟᱭᱢᱟ ᱡᱟᱹᱛ ᱱᱚᱝᱠᱟ ᱫᱷᱟᱹᱨᱛᱤ ᱨᱮ ᱢᱮᱱᱟᱜ ᱠᱚᱣᱟ ᱥᱮ ᱱᱚᱣᱟ ᱫᱤᱥᱚᱢ ᱨᱮ ᱢᱮᱱᱟᱜ ᱠᱚᱣᱟ, ᱚᱠᱚᱭ ᱛᱟᱞᱟᱨᱮ ᱢᱤᱫᱴᱮᱱ ᱦᱚᱸ ᱪᱟᱨᱪ ᱫᱚ ᱵᱟᱹᱱᱩᱜ, ᱠᱟᱹᱞᱤᱥᱤᱭᱟ ᱫᱚ ᱵᱟᱹᱱᱩᱜ, ᱢᱮᱱᱠᱷᱟᱱ ᱦᱚᱲ ᱡᱟᱦᱟᱸ ᱨᱮᱜᱮ ᱢᱮᱱᱟᱜ ᱵᱚᱱᱟ, ᱡᱟᱦᱟᱸ ᱵᱟᱝ ᱡᱟᱦᱟᱸ ᱪᱟᱨᱪ ᱚᱸᱰᱮ ᱫᱚ ᱧᱟᱢᱚᱜᱚᱜ ᱠᱟᱱᱟ, ᱡᱟᱦᱟᱸ ᱵᱟᱝ ᱡᱟᱦᱟᱸ ᱪᱟᱨᱪ ᱨᱮᱱ ᱜᱩᱛᱤ ᱟᱨ ᱠᱟᱹᱲᱢᱤ ᱫᱚ ᱟᱵᱚ ᱦᱚᱲ ᱠᱚ ᱛᱟᱞᱟ ᱨᱮᱠᱚ ᱠᱟᱹᱢᱤᱭᱮᱫᱟ, ᱥᱚᱥᱛᱚ ᱨᱮᱭᱟᱜ ᱠᱟᱛᱷᱟ ᱠᱚ ᱞᱟᱹᱭ ᱡᱟᱹᱦᱤᱨ ᱮᱫᱟ᱾ ᱱᱚᱣᱟ ᱫᱚ ᱢᱤᱫᱴᱮᱱ ᱟᱹᱰᱤ ᱢᱟᱨᱟᱝ ᱵᱷᱟᱹᱜᱽ ᱠᱟᱱᱟ᱾ ᱱᱚᱣᱟ ᱫᱚ ᱢᱤᱫᱴᱮᱱ ᱟᱹᱰᱤ ᱛᱮ ᱟᱹᱰᱤ ᱢᱟᱨᱟᱝ, ᱤᱧ ᱫᱚ ᱢᱤᱫᱴᱮᱱ ᱤᱥᱥᱚᱨ ᱥᱮᱫ ᱠᱷᱚᱱ ᱵᱚᱨᱫᱟᱱᱤᱧ ᱢᱮᱛᱟᱜᱼᱟ, ᱡᱮ ᱟᱵᱚ ᱠᱚ ᱛᱟᱞᱟᱨᱮ ᱤᱥᱥᱚᱨ ᱵᱟᱵᱟ ᱫᱚᱭ ᱟᱹᱪᱩᱨ ᱵᱟᱲᱟᱭ ᱠᱟᱱᱟ᱾ ᱟᱵᱚ ᱠᱚ ᱥᱟᱶᱛᱮ ᱤᱥᱥᱚᱨ ᱵᱟᱵᱟ ᱫᱚ ᱛᱟᱦᱮᱱ ᱞᱟᱹᱜᱤᱫ ᱮ ᱠᱩᱨᱩᱢᱩᱴᱩᱭᱮᱫ ᱠᱟᱱᱟ, ᱡᱮᱢᱚᱱ ᱟᱵᱚᱭ ᱵᱷᱚᱨ ᱟᱵᱚᱱ᱾ ᱢᱮᱱᱠᱷᱟᱱ ᱛᱟᱠ ᱛᱟᱠ ᱨᱮ ᱱᱩᱠᱩ ᱡᱤᱦᱩᱫᱤ ᱦᱚᱲ ᱠᱚ ᱞᱮᱠᱟ ᱟᱵᱚ ᱫᱚ ᱟᱵᱚᱣᱟᱜ ᱡᱤᱫ ᱨᱮᱵᱚᱱ ᱛᱟᱦᱮᱱ ᱤᱭᱟᱹᱛᱮ, ᱟᱵᱚᱣᱟᱜ ᱦᱩᱲᱥᱩ ᱨᱮᱵᱚᱱ ᱛᱟᱦᱮᱱ ᱤᱭᱟᱹᱛᱮ, ᱤᱥᱥᱚᱨ ᱵᱟᱵᱟᱣᱟᱜ ᱥᱟᱱᱟ ᱵᱤᱨᱩᱫᱽ ᱨᱮ ᱛᱟᱲᱟᱢ ᱤᱭᱟᱹᱛᱮ ᱟᱵᱚ ᱫᱚ ᱩᱱᱤᱭᱟᱜ ᱵᱷᱚᱨ ᱠᱷᱚᱱ ᱵᱚᱱ ᱮᱲᱟᱱᱚᱜ ᱠᱟᱱᱟ, ᱩᱱᱤᱭᱟᱜ ᱵᱷᱚᱨ ᱠᱷᱚᱱ ᱟᱵᱚ ᱫᱚᱵᱚᱱ ᱥᱟᱺᱜᱤᱧᱚᱜ ᱠᱟᱱᱟ᱾ ᱟᱨ ᱛᱟᱠ ᱛᱟᱠ ᱫᱚ ᱩᱱᱤᱭᱟᱜ ᱤᱫᱽᱨᱤ ᱟᱵᱚ ᱠᱚ ᱛᱟᱞᱟᱨᱮ ᱦᱮᱡ ᱯᱟᱲᱟᱜ ᱠᱟᱱᱟ᱾ ᱪᱮᱫᱟᱜ? ᱮᱱᱛᱮ ᱟᱵᱚ ᱫᱚ ᱩᱱᱤ ᱚᱠᱟᱴᱟᱜ ᱵᱟᱭ ᱠᱩᱥᱤᱭᱟᱜ, ᱚᱠᱟᱴᱟᱜ ᱮ ᱤᱫᱽᱨᱤ, ᱚᱱᱟ ᱠᱟᱹᱢᱤ ᱠᱚᱨᱮ ᱟᱵᱚ ᱫᱚ ᱟᱹᱰᱤ ᱢᱚᱱᱮ ᱵᱚᱱ ᱢᱩᱨᱩᱠᱟ᱾ ᱟᱨ ᱚᱱᱟ ᱠᱟᱱ ᱜᱮᱭᱟ ᱟᱵᱚᱣᱟᱜ ᱢᱩᱥᱠᱤᱞᱟᱜ ᱨᱮᱭᱟᱜ ᱠᱟᱨᱚᱱ ᱫᱚ᱾ ᱟᱫᱚ ᱚᱱᱟ ᱤᱭᱟᱹᱛᱮ ᱛᱤᱦᱤᱧ ᱚᱠᱚᱭ ᱤᱧᱟᱹᱜ ᱠᱟᱛᱷᱟ ᱵᱚᱱ ᱟᱸᱡᱚᱢᱮᱫ ᱠᱟᱱ ᱟᱨ ᱡᱤᱦᱩᱫᱤ ᱠᱚᱣᱟᱜ ᱚᱱᱟ ᱥᱚᱢᱚᱥᱥᱟ ᱵᱚᱱ ᱧᱮᱞ ᱠᱮᱫ, ᱡᱮ ᱩᱱᱠᱩ ᱫᱚ ᱤᱥᱥᱚᱨᱟᱜ ᱱᱟᱵᱤ ᱨᱮᱭᱟᱜ ᱠᱟᱛᱷᱟ ᱵᱟᱠᱚ ᱵᱟᱛᱟᱣ ᱞᱮᱫ ᱤᱭᱟᱹᱛᱮ ᱩᱱᱠᱩ ᱫᱚ ᱢᱩᱥᱠᱤᱞᱟᱜ ᱨᱮ ᱠᱚ ᱯᱟᱲᱟᱣ ᱤᱫᱤᱭᱮᱱᱟ᱾ ᱢᱮᱱᱠᱷᱟᱱ ᱢᱩᱥᱠᱤᱞᱟᱜ ᱠᱚ ᱛᱟᱞᱟ ᱨᱮᱦᱚᱸ ᱤᱥᱥᱚᱨ ᱵᱟᱵᱟ ᱫᱚ ᱵᱟᱭ ᱦᱤᱲᱤᱧ ᱞᱮᱫ ᱠᱚᱣᱟ᱾ ᱡᱟᱣᱜᱮ ᱟᱡᱨᱮᱱ ᱱᱟᱵᱤ ᱦᱚᱛᱮᱛᱮ ᱩᱱᱤ ᱫᱚ ᱢᱤᱫᱴᱮᱱ ᱟᱸᱥ ᱮ ᱮᱢᱟᱜ ᱠᱚᱣᱟ᱾ ᱡᱟᱣᱜᱮ ᱟᱡᱨᱮᱱ ᱱᱟᱵᱤ ᱦᱚᱛᱮᱛᱮ ᱩᱱᱤ ᱫᱚᱭ ᱪᱮᱛᱟᱣ ᱠᱮᱫ ᱠᱚᱣᱟ, ᱪᱮᱦᱟᱣ ᱠᱮᱫ ᱠᱚᱣᱟᱭ᱾ ᱟᱨ ᱚᱱᱠᱟ ᱞᱮᱠᱟᱛᱮ ᱩᱱᱠᱩ ᱤᱥᱥᱚᱨ ᱵᱟᱪᱷᱟᱣ ᱡᱟᱹᱛ ᱛᱮᱦᱮᱧ ᱫᱷᱟᱹᱵᱤᱡ ᱱᱚᱣᱟ ᱫᱷᱟᱹᱨᱛᱤ ᱨᱮ ᱢᱮᱱᱟᱜ ᱠᱚᱣᱟ᱾ ᱟᱨ ᱢᱤᱫᱴᱮᱱ ᱢᱟᱨᱟᱝ ᱵᱷᱚᱨ ᱨᱮᱭᱟᱜ ᱠᱟᱨᱚᱱ ᱠᱚ ᱦᱩᱭ ᱟᱠᱟᱱᱟ᱾ ᱤᱧ ᱢᱤᱫᱴᱮᱱ ᱟᱹᱰᱤ ᱢᱟᱨᱟᱝ ᱟᱸᱥ ᱢᱮᱱᱟᱜ ᱛᱤᱧᱟᱹ, ᱡᱟᱣᱜᱮ ᱛᱤᱨᱮ ᱤᱧ ᱫᱚ ᱵᱟᱭᱵᱮᱞ ᱨᱮᱭᱟᱜ ᱠᱟᱛᱷᱟ ᱜᱤᱧ ᱯᱟᱲᱦᱟᱣᱟ, ᱩᱱᱠᱩ ᱤᱥᱨᱟᱭᱮᱞ ᱡᱟᱹᱛ, ᱪᱟᱦᱮ ᱫᱚ ᱡᱤᱦᱩᱫᱤ ᱡᱟᱹᱛ, ᱩᱱᱠᱩ ᱡᱟᱹᱛ ᱥᱟᱶᱛᱮ ᱟᱵᱚᱨᱮᱱ ᱦᱚᱲᱤᱧ ᱤᱧ ᱫᱚᱧ ᱯᱟᱱᱛᱮ ᱠᱚᱣᱟ᱾ ᱟᱨ ᱟᱹᱰᱤ ᱢᱟ ᱫᱚᱥᱟ ᱠᱚᱧ ᱧᱮᱞᱟ, ᱢᱤᱫ ᱨᱚᱠᱚᱢ ᱫᱚᱥᱟ ᱢᱮᱱᱟᱜᱼᱟ᱾ ᱟᱵᱚᱣᱟᱜ ᱠᱟᱹᱢᱤ, ᱩᱱᱠᱩᱣᱟᱜ ᱠᱟᱹᱢᱤ, ᱟᱵᱚᱣᱟᱜ ᱢᱩᱥᱠᱤᱞᱟᱜ, ᱩᱱᱠᱩᱣᱟᱜ ᱢᱩᱥᱠᱤᱞᱟᱜ, ᱢᱤᱫ ᱨᱚᱠᱚᱢᱤᱧ ᱧᱮᱞᱟ᱾ ᱢᱮᱱᱠᱷᱟᱱ ᱵᱟᱭᱵᱮᱞ ᱨᱮᱭᱟᱜ ᱠᱟᱛᱷᱟ ᱵᱚᱱ ᱫᱤᱥᱟᱹᱭ ᱢᱟ, ᱡᱮ ᱛᱤᱱᱨᱮ ᱟᱵᱚ ᱫᱚ ᱩᱱᱤᱭᱟᱜ ᱠᱟᱛᱷᱟ, ᱩᱱᱤᱭᱟᱜ ᱟᱹᱱ ᱟᱹᱨᱤ ᱠᱚ ᱚᱠᱟᱭ ᱮᱢ ᱠᱟᱣᱟᱫ ᱵᱚᱱ, ᱚᱱᱟ ᱞᱮᱠᱟ ᱛᱮᱵᱚᱱ ᱪᱟᱞᱟᱜᱼᱟ, ᱱᱟᱵᱤ ᱠᱟᱛᱷᱟ ᱠᱚ ᱟᱵᱚ ᱫᱚᱵᱚᱱ ᱵᱟᱹᱥᱩᱛᱟᱜᱼᱟ, ᱛᱚᱵᱮ ᱟᱵᱚᱣᱟᱜ ᱵᱷᱟᱹᱞᱟᱹᱭ ᱟᱵᱚ ᱫᱚᱵᱚᱱ ᱧᱮᱞ ᱫᱟᱲᱮᱭᱟᱜᱼᱟ, ᱟᱵᱚᱣᱟᱜ ᱨᱩᱠᱷᱤᱭᱟᱹ ᱟᱵᱚ ᱫᱚᱵᱚᱱ ᱧᱮᱞ ᱫᱟᱲᱮᱭᱟᱜᱼᱟ᱾ ᱡᱟᱦᱟᱸ ᱛᱤᱱᱟᱹᱜ ᱢᱩᱥᱠᱤᱞᱟᱜ ᱢᱮᱱᱟᱜ, ᱚᱱᱟ ᱠᱚ ᱛᱟᱞᱟᱨᱮ ᱤᱥᱚᱨ ᱵᱟᱵᱟ ᱫᱚ ᱟᱵᱚᱭ ᱵᱷᱚᱨ ᱟᱵᱚᱱᱟ, ᱡᱚᱛᱚ ᱞᱮᱠᱟᱛᱮ ᱦᱟᱨᱟ ᱨᱟᱠᱟᱵ ᱵᱚᱱᱟ᱾ ᱱᱚᱣᱟ ᱢᱤᱫᱴᱮᱱ ᱡᱤᱣᱮᱫ ᱟᱸᱥ ᱢᱮᱱᱟᱜᱼᱟ᱾ ᱫᱮᱞᱟ ᱠᱚ ᱤᱥᱚᱨ ᱵᱟᱵᱟᱭ ᱜᱚᱲᱚ ᱟᱨᱮ ᱵᱷᱚᱨ ᱟᱵᱚᱱ ᱢᱟ᱾ ᱟᱨ ᱡᱮᱢᱚᱱ ᱟᱵᱚ ᱫᱚ ᱤᱥᱚᱨ ᱵᱤᱨᱩᱫᱽ ᱨᱮ, ᱵᱮᱥ ᱯᱟᱯ ᱟᱨ ᱵᱟᱹᱲᱤᱡ ᱠᱟᱹᱢᱤ ᱠᱚᱨᱮ ᱡᱮᱢᱚᱱ ᱟᱞᱚᱵᱚᱱ ᱞᱚᱵᱫᱷᱟᱜ ᱢᱟ ᱟᱨ ᱥᱟᱹᱡᱟᱹᱭ ᱟᱞᱚᱵᱚᱱ ᱦᱟᱹᱨ ᱡᱚᱝᱟᱜ ᱢᱟ᱾ ᱵᱤᱪᱠᱚᱢ ᱩᱱᱤᱭᱟᱜ ᱠᱟᱛᱷᱟ, ᱩᱱᱤᱭᱟᱜ ᱟᱹᱱ ᱟᱹᱨᱤ ᱵᱟᱛᱟᱣ ᱛᱮ, ᱩᱱᱤ ᱥᱟᱢᱟᱝ ᱨᱮ ᱱᱤᱫᱷᱟᱹᱱᱚᱜ ᱛᱮ, ᱩᱱᱤᱭᱟᱜ ᱦᱩᱠᱩᱢ ᱞᱮᱠᱟ ᱪᱟᱞᱟᱜ ᱛᱮ, ᱡᱮᱢᱚᱱ ᱟᱵᱚ ᱫᱚ ᱩᱱᱤᱭᱟᱜ ᱵᱷᱚᱨ ᱟᱵᱚ ᱟᱨ ᱟᱵᱚᱨᱮᱱ ᱦᱤᱡᱩᱜ ᱠᱟᱱ ᱯᱤᱲᱦᱤ ᱨᱮ ᱡᱮᱢᱚᱱ ᱵᱚᱱ ᱧᱮᱞ ᱫᱟᱲᱮᱭᱟᱜ ᱢᱟ᱾ ᱚᱠᱟ ᱠᱚ ᱡᱟᱭᱜᱟ ᱨᱮᱵᱚᱱ ᱛᱟᱦᱮᱱ ᱠᱟᱱ, ᱚᱱᱟ ᱠᱚ ᱡᱟᱭᱜᱟ ᱨᱮ ᱡᱚ ᱵᱟᱦᱟᱜ ᱡᱮᱢᱚᱱ ᱵᱚᱱ ᱧᱮᱞ ᱫᱟᱲᱮᱭᱟᱜ ᱢᱟ᱾ ᱟᱵᱚᱣᱟᱜ ᱛᱤ ᱨᱮᱭᱟᱜ ᱫᱷᱟᱢ ᱨᱚᱠᱚᱛ ᱨᱮ ᱡᱮᱢᱚᱱ ᱟᱵᱚ ᱫᱚᱵᱚᱱ ᱦᱟᱨᱟ ᱵᱩᱨᱩᱜ ᱡᱚᱛᱚ ᱥᱮᱫ ᱞᱮᱠᱟᱛᱮ, ᱟᱨ ᱢᱤᱫᱴᱮᱱ ᱵᱷᱚᱨᱟᱱ ᱡᱟᱹᱛ ᱞᱮᱠᱟ ᱡᱮᱢᱚᱱ ᱵᱚᱱ ᱧᱮᱞ ᱧᱟᱢᱚᱜ᱾ ᱤᱥᱚᱨ ᱵᱟ ᱟᱵᱚ ᱡᱚᱛᱚ ᱠᱚ ᱜᱚᱲᱚ ᱟᱨ ᱵᱷᱚᱨ ᱵᱚᱱ ᱢᱟ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱫᱩᱞᱟᱹᱲ ᱛᱮ ᱯᱮᱨᱮᱡ ᱥᱤᱢᱟᱹ ᱨᱮᱱ ᱟᱢ ᱵᱟ, ᱟᱹᱰᱤ ᱛᱮᱫ ᱞᱮ ᱥᱟᱨᱦᱟᱣ ᱢᱮ ᱠᱟᱱᱟ ᱟᱢᱟᱜ ᱥᱚᱥᱛᱚᱨ ᱨᱮᱭᱟᱜ ᱠᱟᱛᱷᱟ ᱧᱩᱛᱩᱢ ᱛᱮ᱾ ᱮᱱᱛᱮᱫ ᱥᱚᱥᱛᱚᱨ ᱨᱮᱭᱟᱜ ᱠᱟᱛᱷᱟ ᱦᱚᱛᱮ ᱛᱮ ᱟᱢ ᱫᱚ ᱟᱞᱮᱢ ᱫᱤᱥᱟᱹ ᱦᱚᱪᱚ ᱟᱠᱟᱫ ᱞᱮᱭᱟ ᱡᱮ ᱛᱤᱱᱨᱮ ᱟᱞᱮ ᱫᱚ ᱟᱞᱮᱭᱟᱜ ᱡᱤᱫ ᱞᱮᱠᱟᱞᱮ ᱪᱟᱞᱟᱜᱼᱟ, ᱛᱤᱨᱮ ᱟᱞᱮ ᱫᱚ ᱟᱢᱟᱜ ᱠᱟᱛᱷᱟ ᱠᱚᱞᱮ ᱦᱮᱱᱚᱥᱛᱟᱭᱟ, ᱛᱤᱨᱮ ᱟᱢᱟᱜ ᱠᱟᱛᱷᱟ ᱵᱤᱨᱩᱫᱽ ᱨᱮ ᱵᱟᱹᱲᱤᱡᱟᱜ ᱠᱚᱨᱮ ᱟᱞᱮ ᱫᱚ ᱞᱮ ᱞᱚᱵᱫᱷᱟᱣᱜᱼᱟ ᱟᱨ ᱚᱱᱟ ᱞᱮᱠᱟ ᱟᱞᱮ ᱫᱚᱞᱮ ᱪᱟᱞᱟᱜᱼᱟ, ᱟᱞᱮ ᱫᱚ ᱛᱤᱥ ᱨᱮᱜᱮ ᱟᱞᱮᱭᱟᱜ ᱡᱤᱭᱚᱱ ᱨᱮ ᱚᱠᱟ ᱞᱮ ᱟᱸᱥ ᱠᱟᱱ ᱚᱱᱟ ᱵᱷᱟᱜᱮᱭᱟᱜ ᱫᱚ ᱵᱟᱞᱮ ᱧᱮᱞ ᱫᱟᱲᱮᱭᱟᱜᱼᱟ᱾ ᱵᱤᱪᱠᱚᱢ ᱟᱢᱟᱜ ᱥᱟᱹᱡᱟᱹᱭ ᱫᱚ ᱟᱞᱮᱭ ᱠᱷᱩᱫᱟᱹᱣ ᱞᱮᱭᱟ᱾ ᱟᱢᱟᱜ ᱥᱟᱹᱡᱟᱹᱭ ᱫᱚ ᱟᱞᱮᱭᱟᱜ ᱡᱤᱭᱚᱱ ᱨᱮ ᱟᱞᱮ ᱫᱚᱞᱮ ᱧᱮᱞᱟ᱾ ᱟᱞᱮ ᱞᱮ ᱠᱚᱭᱮᱜ ᱠᱟᱱᱟ, ᱥᱚᱵ ᱡᱤᱦᱩᱫᱤ ᱠᱚ ᱪᱮᱫ ᱞᱮᱠᱟ ᱟᱠᱚᱣᱟᱜ ᱵᱟᱹᱲᱤᱡᱟᱜ ᱠᱟᱹᱢᱤ ᱠᱷᱚᱱ ᱵᱟᱠᱚ ᱞᱟᱡᱟᱣ ᱞᱮᱱ, ᱚᱱᱠᱟ ᱫᱚ ᱡᱮᱢᱚᱱ ᱟᱞᱮ ᱫᱚ ᱵᱮᱞᱟᱡᱟᱜ ᱠᱚᱫᱚ ᱵᱟᱞᱮ ᱦᱩᱭᱩᱜ᱾ ᱵᱤᱪᱠᱚᱢ ᱛᱤᱨᱮ ᱟᱢ ᱫᱚ ᱟᱢ ᱮᱢ ᱪᱮᱦᱟᱣ ᱞᱮᱭᱟ, ᱛᱤᱱᱨᱮ ᱟᱢ ᱫᱚ ᱟᱞᱮ ᱡᱚᱛᱚ ᱠᱚ ᱟᱢᱟᱜ ᱥᱚᱥᱛᱚᱨ ᱨᱮᱭᱟᱜ ᱠᱟᱛᱷᱟ ᱦᱚᱛᱮ ᱛᱮ ᱟᱞᱮ ᱫᱚᱢ ᱡᱟᱜᱽᱣᱟᱨ ᱞᱮᱭᱟ, ᱡᱮᱢᱚᱱ ᱟᱞᱮ ᱫᱚ ᱞᱮ ᱱᱤᱫᱷᱟᱹᱱᱚᱜ, ᱡᱮᱢᱚᱱ ᱟᱞᱮ ᱫᱚ ᱟᱞᱮᱭᱟᱜ ᱵᱷᱩᱞ ᱠᱚᱞᱮ ᱟᱸᱜᱚᱪ ᱟᱨ ᱟᱞᱮᱭᱟᱜ ᱵᱟᱹᱲᱤᱡᱟᱜ ᱠᱷᱚᱱ ᱡᱮᱢᱚᱱ ᱟᱞᱮ ᱫᱚᱞᱮ ᱨᱩᱣᱟᱹᱲ ᱟᱨ ᱟᱢ ᱴᱷᱮᱱ ᱟᱞᱮ ᱫᱚᱞᱮ ᱡᱟᱢᱟᱲᱚᱜ ᱠᱟᱥᱛᱟᱜ ᱢᱚᱱ ᱛᱩᱞᱩᱡ᱾ ᱟᱨ ᱚᱱᱠᱟ ᱞᱮᱠᱟᱛᱮ ᱡᱮᱢᱚᱱ ᱮ ᱵᱟ ᱟᱞᱮ ᱫᱚ ᱟᱢᱟᱜ ᱥᱟᱹᱡᱟᱹᱭ ᱠᱷᱚᱱ ᱞᱮ ᱩᱰᱩᱠ ᱫᱟᱲᱮᱭᱟᱜ, ᱟᱞᱮᱭᱟᱜ ᱢᱩᱥᱠᱤᱞᱟᱜ ᱠᱷᱚᱱ ᱞᱮ ᱩᱰᱩᱠ ᱫᱟᱲᱮᱭᱟᱜ, ᱟᱞᱮ ᱚᱠᱟᱴᱟᱜ ᱢᱩᱥᱠᱤᱞᱟᱜ ᱯᱟᱸᱡᱟ ᱵᱟᱲᱟᱭ ᱞᱮ ᱡᱚᱛᱚ ᱡᱟᱭᱜᱟ ᱨᱮ, ᱟᱞᱮᱨᱮᱱ ᱦᱚᱲ ᱠᱚ ᱚᱠᱚᱭ ᱱᱮᱯᱟᱞ ᱨᱮ ᱢᱮᱱᱟᱜ ᱠᱚᱣᱟ, ᱵᱟᱝᱞᱟᱫᱮᱥ ᱨᱮ ᱢᱮᱱᱟᱜ ᱠᱚᱣᱟ, ᱵᱷᱟᱨᱚᱛ ᱨᱮ ᱡᱩᱫᱟᱹ ᱡᱩᱫᱟᱹ ᱡᱟᱭᱜᱟ ᱨᱮ ᱢᱮᱱᱟᱜ ᱠᱚᱣᱟ, ᱟᱨ ᱮᱴᱟᱜ ᱠᱚᱨᱮ ᱢᱮᱱᱟᱜ ᱠᱚᱣᱟ, ᱡᱟᱦᱟᱸ ᱨᱮᱜᱮ ᱢᱮᱱᱟᱜ ᱠᱚ, ᱱᱚᱝᱠᱟ ᱞᱮ ᱟᱹᱭᱠᱟᱹᱣᱟ ᱡᱮ ᱢᱩᱥᱠᱤᱞᱟᱜ ᱫᱚ ᱩᱱᱠᱩ ᱛᱟᱭᱚᱢ ᱛᱟᱭᱚᱢ ᱛᱮ ᱮ ᱯᱟᱸᱡᱟ ᱤᱫᱤᱭᱮᱫ ᱠᱚᱣᱟ᱾ ᱮᱱᱛᱮ ᱚᱱᱟ ᱠᱚ ᱡᱟᱭᱜᱟ ᱨᱮᱦᱚᱸ ᱩᱱᱠᱩ ᱫᱚ ᱟᱢ ᱵᱟᱠᱚ ᱵᱚᱛᱚᱨᱟᱢ ᱠᱟᱱᱟ, ᱟᱢᱟᱜ ᱥᱟᱱᱟ ᱞᱮᱠᱟ ᱡᱤᱭᱚᱱ ᱵᱟᱠᱚ ᱠᱷᱮᱢᱟᱣᱮᱫ ᱠᱟᱱᱟ, ᱟᱨ ᱚᱱᱟ ᱤᱭᱟᱹᱛᱮ ᱩᱱᱠᱩ ᱫᱚ ᱢᱩᱥᱠᱤᱞᱟᱜ ᱠᱷᱚᱱ ᱵᱟᱠᱚ ᱩᱰᱩᱠ ᱫᱟᱲᱮᱭᱟᱜ ᱠᱟᱱᱟ᱾ ᱢᱮᱱᱠᱷᱟᱱ ᱟᱞᱮ ᱥᱚᱥᱛᱚᱨ ᱨᱮᱭᱟᱜ ᱠᱟᱛᱷᱟ ᱞᱮ ᱧᱮᱞ ᱮᱫᱟ, ᱡᱟᱦᱟᱸ ᱛᱤᱱ ᱨᱮᱜᱮ ᱟᱢᱨᱮᱱ ᱯᱨᱚᱡᱟ ᱠᱚ ᱛᱤᱨᱮ ᱟᱢ ᱠᱚ ᱵᱚᱛᱚᱨᱟᱫ ᱢᱮᱭᱟ, ᱟᱢᱟᱜ ᱦᱩᱠᱩᱢ ᱟᱹᱰᱤ ᱛᱮ ᱟᱹᱰᱤ ᱯᱟᱹᱛᱭᱟᱹᱨ ᱥᱟᱞᱟᱜ ᱠᱚ ᱢᱟᱱᱟᱣ ᱠᱮᱫᱟ᱾ ᱟᱢᱟᱜ ᱦᱩᱠᱩᱢ ᱵᱟᱛᱟᱣ ᱨᱮ ᱩᱱᱠᱩ ᱫᱚ ᱟᱹᱰᱤ ᱥᱚᱱᱛᱚᱨ ᱠᱚ ᱛᱟᱦᱮᱸᱭᱮᱱᱟ᱾ ᱟᱢ ᱫᱚ ᱩᱱᱠᱩ ᱡᱚᱛᱚ ᱞᱮᱠᱟᱛᱮᱢ ᱵᱷᱚᱨᱟᱫ ᱠᱚᱣᱟ, ᱡᱚᱛᱚ ᱞᱮᱠᱟᱛᱮᱢ ᱦᱟᱨᱟ ᱵᱩᱨᱩ ᱠᱮᱫ ᱠᱚᱣᱟ, ᱡᱳᱨᱟᱱᱮᱢ ᱦᱩᱭ ᱦᱚᱪᱚ ᱠᱮᱫ ᱠᱚᱣᱟ᱾ ᱵᱟᱹᱭᱨᱤ ᱠᱚ ᱪᱮᱛᱟᱱ ᱨᱮ ᱟᱢ ᱫᱚ ᱟᱹᱰᱤ ᱡᱳᱨᱟᱱᱮᱢ ᱦᱩᱭ ᱦᱚᱪᱚ ᱠᱮᱫ ᱠᱚᱣᱟ᱾ ᱵᱟᱹᱭᱨᱤ ᱠᱚ ᱟᱢ ᱫᱚ ᱩᱱᱠᱩ ᱛᱟᱵᱮᱨᱮᱢ ᱫᱚᱦᱚ ᱠᱮᱫ ᱠᱚᱣᱟ᱾ ᱟᱨ ᱟᱢ ᱫᱚ ᱡᱚᱛᱚ ᱞᱮᱠᱟᱱᱟᱜ ᱥᱚᱨᱚᱥ ᱵᱷᱚᱨ ᱠᱚᱛᱮ ᱟᱢ ᱫᱚ ᱩᱱᱠᱩᱢ ᱵᱷᱚᱨᱟᱫ ᱠᱚᱣᱟ᱾ ᱱᱚᱣᱟ ᱵᱷᱚᱨ ᱫᱚ ᱢᱤᱢᱤᱫ ᱟᱢᱟᱜ ᱦᱩᱠᱩᱢ ᱵᱟᱛᱟᱣ ᱠᱚ ᱞᱟᱹᱜᱤᱫ ᱟᱢ ᱫᱚᱢ ᱜᱚᱜ ᱟᱠᱟᱣᱟᱫ ᱞᱮᱭᱟ᱾ ᱟᱞᱮ ᱞᱮ ᱠᱚᱭᱮᱜ ᱠᱟᱱᱟ, ᱥᱚᱱᱚᱥ ᱵᱟᱵᱟ, ᱟᱞᱮ ᱫᱚ ᱵᱟᱝ ᱫᱚ ᱵᱟᱝᱞᱟᱫᱮᱥ, ᱵᱟᱝ ᱫᱚ ᱱᱮᱯᱟᱞ, ᱵᱟᱝ ᱫᱚ ᱵᱷᱟᱨᱚᱛ ᱨᱮ ᱡᱟᱦᱟᱸ ᱡᱟᱭᱜᱟ ᱨᱮᱜᱮ ᱢᱮᱱᱟᱜ ᱞᱮᱭᱟ, ᱡᱮᱢᱚᱱ ᱟᱞᱮ ᱡᱟᱹᱛ ᱠᱚ ᱡᱮᱢᱚᱱ ᱮ ᱵᱟᱵᱟ, ᱟᱢᱟᱜ ᱦᱩᱠᱩᱢ ᱵᱟᱛᱟᱣ ᱨᱮ ᱡᱤᱭᱚᱱ ᱞᱮ ᱠᱷᱮᱢᱟᱣ, ᱟᱢᱟᱜ ᱥᱚᱱᱚᱥ ᱥᱟᱱᱟ ᱡᱚᱝ ᱞᱮᱠᱟ ᱞᱮ ᱛᱟᱲᱟᱢ, ᱟᱨ ᱚᱱᱠᱟ ᱞᱮᱠᱟᱛᱮ ᱡᱮᱢᱚᱱ ᱟᱞᱮᱭᱟᱜ ᱡᱤᱭᱚᱱ ᱨᱮ, ᱟᱞᱮᱭᱟᱜ ᱜᱷᱟᱨᱚᱸᱡᱽ ᱨᱮ, ᱟᱞᱮᱭᱟᱜ ᱥᱚᱢᱟᱡᱽ ᱨᱮ ᱢᱤᱫᱴᱮᱱ ᱢᱟᱨᱟᱝ ᱵᱷᱚᱨ ᱞᱮ ᱧᱮᱞ ᱫᱟᱲᱮᱭᱟᱜ᱾ ᱟᱞᱮᱭᱟᱜ ᱥᱚᱢᱟᱡᱽ ᱫᱚ ᱡᱚᱛᱚ ᱞᱮᱠᱟᱱᱟᱜ ᱵᱟᱹᱲᱤᱡᱟᱜ ᱠᱷᱚᱱ ᱥᱟᱹᱫᱷᱤᱱ ᱞᱮ ᱧᱮᱞ ᱫᱟᱲᱮᱭᱟᱜ, ᱥᱚᱭᱛᱟᱱᱟᱜ ᱛᱚᱱᱚᱞ ᱠᱷᱚᱱ ᱥᱟᱹᱫᱷᱤᱱ ᱞᱮ ᱧᱮᱞ ᱫᱟᱲᱮᱭᱟᱜ, ᱟᱨ ᱟᱢᱟᱜ ᱥᱚᱱᱚᱛ ᱢᱟᱭᱟᱢ ᱛᱮ ᱥᱚᱱᱚᱛ ᱟᱠᱟᱱ ᱥᱟᱹᱫᱷᱤᱱ ᱥᱚᱱᱚᱛ ᱥᱚᱢᱟᱡᱽ ᱞᱮ ᱧᱮᱞ ᱫᱟᱲᱮᱭᱟᱜ᱾ ᱟᱢ ᱜᱮ ᱵᱟᱵᱟ ᱟᱞᱮ ᱡᱚᱛᱚ ᱠᱚᱢ ᱜᱚᱲᱚ ᱟᱞᱮᱭᱟ, ᱟᱢ ᱵᱷᱚᱨ ᱟᱞᱮᱭᱟ, ᱟᱨ ᱡᱟᱣᱜᱮ ᱯᱨᱚᱵᱷᱩ ᱡᱤᱥᱩ ᱢᱟᱹᱥᱤ ᱟᱹᱰᱤ ᱥᱚᱱᱛᱚᱨ ᱛᱮ ᱟᱢᱟᱜ ᱠᱟᱛᱷᱟ ᱞᱮᱠᱟ ᱪᱟᱞᱟᱜ ᱞᱟᱹᱜᱤᱫ ᱟᱢ ᱜᱮ ᱟᱞᱮᱭᱟᱜ ᱢᱚᱱᱮ ᱠᱚ ᱟᱢ ᱜᱮᱢ ᱠᱮᱴᱮᱡ ᱛᱟᱞᱮᱭᱟ᱾ ᱟᱢᱟᱜ ᱫᱟᱲᱮ ᱨᱮᱱᱟᱜ ᱛᱤ ᱨᱮ ᱟᱞᱮ ᱡᱚᱛᱚ ᱠᱚᱞᱮ ᱡᱤᱢᱟᱹᱜ ᱠᱟᱱ ᱛᱩᱞᱩᱡ ᱱᱚᱣᱟ ᱠᱚᱭ ᱡᱚᱝ ᱯᱨᱚᱵᱷᱩ ᱡᱤᱥᱩ ᱢᱟᱹᱥᱤ ᱧᱩᱛᱩᱢ ᱛᱮᱞᱮ ᱠᱚᱭᱮᱜ ᱠᱟᱱᱟ, ᱵᱟ, ᱟᱢ ᱜᱮ ᱟᱸᱡᱚᱢ ᱟᱨ ᱛᱟᱝ ᱠᱟᱛᱟᱞᱮᱢ᱾ ᱟᱢᱮᱱ᱾ ᱴᱷᱤᱠ ᱜᱮᱭᱟ, ᱡᱚᱛᱚ ᱠᱚ ᱡᱚᱦᱟᱨ᱾